ᱤᱧ ᱜᱤᱫᱽᱨᱟᱹ ᱵᱟᱭ ᱵᱮᱥᱚᱜ ᱠᱟᱱ ᱫᱚ, ᱤᱧ ᱫᱚ ᱵᱟᱹᱧ ᱠᱷᱟᱹᱞᱤ ᱫᱚ ᱵᱟᱹᱧ ᱪᱟᱞᱟᱜ ᱠᱟᱱᱟ, ᱤᱧ ᱜᱤᱫᱽᱨᱟᱹ᱾ ᱧᱮᱞ ᱫᱟᱲᱮᱭᱟᱜ ᱠᱟᱱ ᱜᱮᱭᱟ ᱯᱮ, ᱱᱩᱭ ᱵᱟᱹᱵᱩ ᱠᱚᱲᱟ ᱜᱚᱴᱟ ᱵᱷᱤᱰᱤᱭᱳ ᱵᱷᱟᱭᱨᱟᱞ ᱟᱠᱟᱱᱟ᱾ ᱚᱱᱠᱟ ᱜᱮ ᱱᱩᱠᱩ ᱫᱤᱥᱚᱢ ᱦᱚᱲ ᱠᱚ ᱱᱚᱜᱼᱚ ᱱᱚᱝᱠᱟ ᱱᱚᱛᱮ ᱵᱚ ᱧᱮᱞᱮᱜᱼᱟ᱾ ᱱᱚᱣᱟ ᱫᱚ ᱡᱟᱦᱟᱸ ᱱᱚᱣᱟ ᱢᱮᱱ ᱨᱳᱰ ᱫᱩᱣᱟᱹᱨ ᱠᱚ ᱧᱮᱞ ᱧᱟᱢ ᱵᱷᱤᱲ ᱠᱚᱯᱮ ᱴᱮᱢᱯᱩ ᱵᱟᱞᱟ ᱠᱚ ᱢᱮᱱ ᱢᱮ᱾ ᱟᱹᱞᱤᱧ ᱫᱚ ᱱᱚᱣᱟ ᱡᱟᱸᱜᱟ ᱟᱨ ᱱᱚᱣᱟ ᱛᱤ ᱵᱟᱱᱟᱨ ᱵᱟᱭ ᱠᱟᱹᱢᱤᱭᱮᱫᱼᱟ᱾ ᱟᱪᱪᱷᱟ, ᱵᱟᱭ ᱠᱟᱹᱢᱤᱭᱮᱫᱼᱟ᱾ 6 ᱢᱟᱹᱦᱱᱟᱹ ᱠᱷᱚᱱ᱾ ᱟᱪᱪᱷᱟ, ᱛᱤᱱᱟᱹᱜ ᱤᱭᱟᱹ ᱜᱟᱱ ᱦᱩᱭᱩᱜ ᱠᱟᱱᱟ ᱱᱚᱣᱟ ᱫᱚ? 6 ᱢᱟᱹᱦᱱᱟᱹ᱾ 6 ᱢᱟᱹᱦᱱᱟᱹ ᱠᱷᱚᱱ ᱢᱮᱱ ᱟᱠᱟᱫ ᱵᱮᱱᱟ ᱦᱮᱡ᱾ 3 ᱫᱤᱱ ᱚᱱᱟ ᱟᱨ ᱜᱚᱴᱟ ᱟᱨ ᱠᱚ ᱴᱨᱤᱴᱢᱮᱱᱴ ᱠᱚ ᱮᱢᱟ ᱠᱚ ᱠᱟᱱᱟ᱾ ᱦᱳᱭ, ᱦᱳᱭ᱾ ᱦᱮᱞᱮ ᱵᱤ ᱵᱟᱠᱚ ᱚᱨ ᱫᱟᱲᱮᱭᱟᱜ ᱠᱟᱱᱟ, ᱟᱠᱚᱣᱟᱜ ᱥᱤᱥᱴᱮᱢᱮᱴᱤᱠ ᱪᱮᱫ ᱞᱮᱠᱟ ᱢᱮᱱᱟᱜᱼᱟ, ᱦᱮᱞᱮ ᱵᱤ ᱛᱟᱨᱟ ᱠᱚᱫᱚ ᱠᱚ ᱦᱩᱭᱩᱜ ᱠᱟᱛᱮ ᱠᱚ ᱨᱩᱣᱟᱹᱲ ᱮᱱ ᱜᱮᱭᱟ᱾ ᱡᱚᱢ ᱧᱩ ᱠᱚᱫᱚ ᱛᱮᱦᱮᱧᱟᱜ ᱫᱤᱱ ᱱᱟᱦᱟᱜ ᱠᱟᱛᱷᱟ ᱵᱩᱫᱷᱵᱟᱨ, ᱥᱳᱢᱵᱟᱨ, ᱨᱚᱵᱤᱵᱟᱨ ᱱᱚᱰᱮ ᱦᱤᱡᱩᱜ ᱫᱷᱟᱹᱨᱤᱡ ᱫᱚ ᱟᱭᱥᱚ ᱫᱚ ᱵᱟᱭ ᱡᱚᱢ ᱠᱟᱜᱼᱟ᱾ ᱢᱤᱫ ᱫᱤᱱ ᱨᱮ ᱛᱤᱱᱟᱹᱜ ᱴᱤ ᱜᱟᱱ ᱯᱮᱥᱮᱱᱴᱟᱜ ᱦᱩᱭ ᱫᱟᱲᱮᱭᱟᱜᱼᱟ ᱴᱨᱤᱴᱢᱮᱱᱴ, ᱚᱱᱟ ᱜᱮ ᱟᱹᱰᱤ ᱱᱟᱯᱟᱭᱚᱜᱼᱟ᱾ ᱡᱟᱦᱟᱸ ᱛᱤᱱᱟᱹᱜ ᱜᱮ ᱫᱤᱥᱚᱢ ᱦᱚᱲ ᱠᱚ ᱱᱚᱰᱮ ᱱᱟᱜ ᱠᱚ ᱟᱹᱜᱩ ᱟᱠᱟᱫ ᱠᱚᱣᱟ, ᱩᱱᱠᱩ ᱴᱨᱤᱴᱢᱮᱱᱴ ᱜᱮ ᱵᱟᱠᱚ ᱫᱟᱲᱮᱭᱟᱠᱚ ᱠᱟᱱᱟ᱾ ᱟᱨ ᱟᱵᱚ ᱫᱤᱥᱚᱢ ᱫᱚ ᱞᱤᱧ ᱞᱟᱹᱭ ᱟᱵᱤᱱ ᱠᱟᱱᱟ, ᱱᱚᱣᱟ ᱵᱚᱝᱜᱟᱞ ᱵᱚᱰᱟᱨ ᱪᱤᱪᱲᱟᱹ᱾ ᱟᱪᱪᱷᱟ, ᱢᱟᱱᱮ ᱵᱚᱝᱜᱟᱞ ᱡᱟᱦᱟᱸ ᱵᱮᱠᱚ ᱦᱟᱴ ᱠᱚ ᱢᱮᱛᱟᱜᱼᱟ᱾ ᱵᱚᱝᱜᱟᱞ᱾ ᱟᱹᱛᱩ ᱵᱟᱲᱟ ᱞᱮᱠᱟ ᱛᱟᱞᱮ ᱫᱤ᱾ ᱚᱠᱟ ᱥᱮᱫ? ᱪᱟᱱᱰᱤᱞ ᱮᱨᱤᱭᱟ? ᱦᱳᱭ, ᱪᱟᱱᱰᱤᱞ ᱮᱨᱤᱭᱟ ᱠᱟᱱᱟ᱾ ᱚᱱᱟ ᱡᱟᱭᱜᱟ ᱴᱟᱜ ᱞᱮᱵᱮᱫ ᱦᱩᱭᱩᱜᱼᱟ ᱛᱚᱵᱮ ᱥᱮ ᱵᱟᱲᱟᱭ᱾ ᱛᱤᱱᱟᱹᱜ ᱥᱟᱺᱜᱤᱧ? ᱦᱮᱸ? ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱢᱤᱫ ᱵᱚᱱᱟᱹᱧ ᱟᱵᱚᱣᱟᱜ ᱟᱨᱚ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ᱾ ᱟᱵᱚ ᱳᱰᱤᱥᱟ ᱫᱤᱥᱚᱢ ᱠᱷᱚᱱ ᱵᱚ ᱦᱮᱡ ᱟᱠᱟᱱᱟ ᱡᱷᱟᱲᱠᱷᱚᱸᱰ ᱫᱤᱥᱚᱢ᱾ ᱩᱱᱫᱤᱱᱟᱜ ᱵᱷᱤᱰᱤᱭᱳ ᱠᱚᱨᱮ ᱧᱮᱞ ᱟᱠᱟᱫ ᱜᱮᱭᱟ ᱯᱮ, ᱟᱹᱰᱤ ᱥᱚᱠᱛᱚᱭ ᱵᱷᱟᱭᱨᱟᱞ ᱟᱠᱟᱱᱟ ᱱᱚᱰᱮᱱᱤᱡ ᱜᱩᱨᱩ ᱟᱭᱳ, ᱡᱟᱦᱟᱸ ᱱᱚᱰᱮ ᱢᱮᱱᱟᱜ ᱟᱠᱟᱫ ᱟᱹᱛᱩ ᱜᱚᱢᱤᱛᱯᱩᱨ᱾ ᱛᱚ ᱱᱚᱰᱮ ᱜᱮ ᱱᱟᱦᱟᱜ ᱵᱚ ᱦᱮᱡ ᱟᱠᱟᱱᱟ᱾ ᱟᱹᱛᱩ ᱫᱚ ᱯᱟᱲᱟᱜ ᱠᱟᱱᱟ ᱜᱚᱢᱤᱛᱯᱩᱨ, ᱛᱷᱟᱱᱟ ᱵᱞᱚᱠ ᱫᱚ ᱨᱟᱡᱽᱱᱚᱜᱚᱨ, ᱥᱟᱹᱨᱟᱹᱭᱠᱮᱞᱟ ᱠᱷᱟᱨᱥᱟᱣᱟ, ᱡᱷᱟᱲᱠᱷᱚᱸᱰ ᱫᱤᱥᱚᱢ᱾ ᱛᱚ ᱱᱚᱜᱼᱚ ᱱᱚᱝᱠᱟ ᱟᱵᱚ ᱦᱚᱸ ᱯᱩᱨᱟᱹᱯᱩᱨᱤ ᱱᱟᱦᱟᱜ ᱵᱚ ᱥᱮᱴᱮᱨ ᱩᱛᱟᱹᱨ ᱟᱠᱟᱱᱟ᱾ ᱱᱚᱣᱟ ᱢᱮᱱ ᱨᱳᱰ ᱥᱩᱨ ᱨᱮᱜᱮ ᱢᱮᱱᱟᱜ ᱟᱠᱟᱫᱼᱟ ᱜᱚᱢᱤᱛᱯᱩᱨ ᱫᱚ᱾ ᱱᱚᱜᱼᱚ ᱱᱚᱛᱮ ᱨᱮᱜᱮ ᱚᱲᱟᱜ ᱫᱩᱣᱟᱹᱨ ᱟᱹᱛᱩ ᱠᱚᱫᱚ ᱢᱮᱱᱟᱜ ᱟᱠᱟᱫᱼᱟ᱾ ᱟᱨ ᱜᱟᱹᱰᱤ ᱢᱚᱴᱚᱨ ᱠᱚᱫᱚ ᱟᱹᱰᱤ ᱜᱟᱱ ᱜᱮ ᱱᱟᱦᱟᱜ ᱛᱤᱸᱜᱩ ᱟᱠᱟᱱᱟ, ᱢᱟᱱᱮ ᱟᱹᱰᱤ ᱜᱟᱱ ᱜᱮ ᱱᱟᱦᱟᱜ ᱫᱤᱥᱚᱢ ᱦᱚᱲ ᱠᱚᱫᱚ ᱠᱚ ᱦᱮᱡ ᱟᱠᱟᱱᱟ ᱱᱚᱰᱮ ᱨᱟᱱ ᱢᱩᱨᱜᱟᱹᱱ ᱟᱨ ᱵᱟᱝ ᱵᱚᱸᱜᱟ ᱵᱩᱨᱩ ᱵᱟᱠᱷᱨᱟ ᱛᱮ᱾ ᱟᱨ ᱡᱟᱦᱟᱸ ᱱᱚᱣᱟ ᱢᱮᱱᱟᱜ ᱟᱠᱟᱫ ᱟᱹᱛᱩ, ᱱᱚᱣᱟ ᱫᱚ ᱴᱟᱴᱟ ᱪᱟᱭᱵᱟᱥᱟ ᱢᱮᱱ ᱨᱳᱰ ᱨᱮ ᱢᱮᱱᱟᱜ ᱟᱠᱟᱫᱼᱟ᱾ ᱚᱱᱟ ᱴᱟᱴᱟ ᱦᱟᱛᱟ ᱥᱮᱫ ᱠᱷᱚᱱ ᱫᱚ ᱨᱟᱭᱤᱴ ᱥᱟᱭᱤᱰ ᱨᱮ ᱯᱟᱲᱟᱜ ᱠᱟᱱᱟ᱾ ᱴᱟᱴᱟ ᱥᱮᱫ ᱠᱷᱚᱱ ᱫᱚ ᱚᱱᱠᱟ ᱫᱚ ᱠᱤᱞᱳᱢᱤᱴᱟᱨ ᱫᱚ ᱦᱩᱭᱩᱜ ᱠᱟᱱᱟ ᱤᱱᱟᱹ 30 ᱠᱤᱞᱳᱢᱤᱴᱟᱨ, ᱟᱨ ᱡᱟᱹᱫᱩᱜᱩᱲᱟ ᱥᱮᱫ ᱠᱷᱚᱱ ᱫᱚ 33 ᱠᱤᱞᱳᱢᱤᱴᱟᱨ, ᱟᱨ ᱡᱟᱦᱟᱸ ᱱᱚᱣᱟ ᱪᱟᱭᱵᱟᱥᱟ ᱥᱮᱫ ᱠᱷᱚᱱ, ᱚᱱᱛᱮ ᱠᱷᱚᱱᱟᱜ ᱤᱱᱟᱹ 32-33 ᱜᱮ ᱯᱟᱲᱟᱜ ᱠᱟᱱᱟ᱾ ᱟᱨ ᱨᱟᱭᱨᱚᱝᱯᱩᱨ ᱥᱮᱫ ᱠᱷᱚᱱᱟᱜ ᱵᱚ ᱦᱤᱡᱩᱜ ᱠᱷᱟᱱ ᱫᱚ 60 ᱠᱤᱞᱳᱢᱤᱴᱟᱨ, ᱨᱟᱭᱨᱚᱝᱯᱩᱨ ᱠᱷᱚᱱ ᱦᱟᱛᱟ 50 ᱠᱤᱞᱳᱢᱤᱴᱟᱨ, ᱟᱨ ᱦᱟᱛᱟ ᱠᱷᱚᱱᱟᱜ ᱱᱚᱣᱟ ᱯᱚᱥᱪᱤᱢ ᱥᱟᱭᱤᱰ 10 ᱠᱤᱞᱳᱢᱤᱴᱟᱨ ᱯᱟᱲᱟᱜ ᱠᱟᱱᱟ ᱱᱚᱰᱮ ᱱᱟᱦᱟᱜ, ᱦᱟᱛᱟ ᱠᱷᱚᱱ ᱱᱚᱰᱮ ᱤᱭᱟᱹ ᱫᱚ, ᱱᱚᱣᱟ ᱜᱳᱵᱤᱱᱫᱽᱯᱩᱨ ᱫᱚ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮ ᱧᱮᱞ ᱛᱟᱵᱚᱱ ᱯᱮ ᱚᱠᱟ ᱞᱮᱠᱟ ᱵᱚᱸᱜᱟ ᱵᱩᱨᱩ ᱠᱚ ᱟᱨ ᱵᱟᱝ ᱱᱟᱦᱟᱜ ᱨᱟᱱ ᱢᱩᱨᱜᱟᱹᱱ ᱠᱚ ᱪᱮᱫ ᱞᱮᱠᱟ ᱪᱟᱹᱞᱩ ᱟᱠᱟᱱᱟ ᱜᱩᱨᱩ ᱟᱭᱳ ᱚᱲᱟᱜ ᱤᱫᱤ ᱠᱟᱛᱮ ᱱᱟᱦᱟᱜ ᱤᱧ ᱧᱮᱞ ᱦᱚᱪᱚᱭᱮᱫ ᱵᱚᱱᱟ ᱱᱚᱣᱟ ᱛᱮᱦᱮᱧᱟᱜ ᱵᱷᱤᱰᱤᱭᱳ ᱨᱮ, ᱟᱨ ᱟᱡ ᱥᱟᱞᱟᱜ ᱜᱟᱯᱟᱞ ᱢᱟᱨᱟᱣ ᱞᱟᱹᱜᱤᱫ ᱱᱟᱦᱟᱜ ᱞᱤᱧ ᱪᱮᱥᱴᱟᱭᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱫᱮᱨᱤ ᱠᱟᱛᱮ ᱱᱤᱛᱚᱜ ᱫᱚ ᱚᱱᱟ ᱜᱩᱨᱩ ᱟᱭᱳ ᱚᱲᱟᱜ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ A few moments later. ᱟᱨ ᱱᱚᱜᱼᱚᱭ ᱱᱚᱝᱠᱟ ᱧᱮᱞ ᱫᱟᱲᱮᱭᱟᱜ ᱠᱟᱱ ᱜᱮᱭᱟ ᱯᱮ, ᱜᱟᱹᱰᱤ ᱢᱚᱴᱚᱨ ᱠᱚ ᱜᱚᱴᱟ ᱦᱚᱨ ᱫᱷᱟᱨᱮ ᱠᱚᱨᱮ ᱛᱤᱸᱜᱩ ᱟᱠᱟᱱᱟ, ᱜᱚᱴᱟ ᱦᱟᱱᱟ ᱜᱟᱹᱰᱤ ᱠᱚ ᱱᱚᱣᱟ ᱜᱟᱹᱰᱤ ᱠᱚ ᱡᱚᱛᱚ ᱱᱚᱣᱟ ᱠᱚᱫᱚ ᱱᱩᱠᱩ ᱡᱟᱦᱟᱸ ᱛᱤᱱᱟᱹᱜ ᱠᱚ ᱟᱡᱟᱨ ᱵᱮᱢᱟᱨ ᱨᱩᱣᱟᱹ ᱦᱟᱹᱥᱩ ᱠᱷᱚᱱᱟᱜ ᱠᱚ ᱯᱟᱲᱟᱣ ᱟᱠᱟᱱᱟ, ᱩᱱᱠᱩ ᱠᱚ ᱦᱮᱡ ᱟᱠᱟᱱᱟ᱾ ᱱᱚᱜᱼᱚ ᱱᱚᱣᱟ ᱠᱚᱨᱮ ᱜᱟᱹᱰᱤ ᱢᱚᱴᱚᱨ ᱠᱚ ᱛᱤᱸᱜᱩ ᱟᱠᱟᱱᱟ, ᱱᱚᱝᱠᱟ ᱛᱮᱯᱮ ᱧᱮᱞ ᱫᱟᱲᱮᱭᱟᱜ ᱠᱟᱱᱟ᱾ ᱡᱟᱦᱟᱸ ᱱᱚᱣᱟ ᱢᱮᱱ ᱨᱳᱰ ᱢᱮᱱᱟᱜ ᱟᱠᱟᱫ, ᱱᱚᱣᱟ ᱢᱮᱱ ᱨᱳᱰ ᱱᱚᱣᱟ ᱫᱷᱟᱨᱮ ᱠᱚᱛᱮ ᱜᱚᱴᱟ ᱜᱟᱹᱰᱤ ᱢᱚᱴᱚᱨ ᱜᱮ ᱛᱤᱸᱜᱩ ᱟᱠᱟᱱᱟ, ᱢᱟᱱᱮ ᱯᱮᱥᱮᱱᱴ ᱠᱚ ᱱᱟᱜ ᱠᱚ ᱟᱹᱜᱩ ᱟᱠᱟᱫ ᱠᱚᱣᱟ᱾ ᱱᱚᱣᱟ ᱠᱚᱨᱮ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱚᱝᱠᱟ᱾ ᱢᱟᱱᱮ ᱡᱟᱦᱟᱸ ᱞᱮᱠᱟ ᱚᱱᱟ ᱵᱷᱤᱰᱤᱭᱳ ᱵᱷᱟᱭᱨᱟᱞ ᱟᱠᱟᱱᱟ, ᱚᱱᱠᱟ ᱜᱮ ᱱᱩᱠᱩ ᱫᱤᱥᱚᱢ ᱦᱚᱲ ᱠᱚ ᱱᱚᱜᱼᱚ ᱱᱚᱝᱠᱟ ᱵᱟᱲᱟᱭ ᱧᱟᱢ ᱠᱟᱛᱮ ᱱᱤᱛᱚᱜ ᱫᱚ ᱥᱮᱴᱮᱨ ᱟᱠᱟᱱᱟ ᱠᱚ ᱱᱚᱰᱮ ᱱᱚᱣᱟ ᱜᱳᱢᱤᱫᱯᱩᱨ ᱟᱹᱛᱩ ᱛᱮ᱾ ᱱᱚᱜᱼᱚ ᱱᱚᱝᱠᱟ ᱧᱮᱞ ᱫᱟᱲᱮᱭᱟᱠᱚ ᱠᱟᱱ ᱜᱮᱭᱟ ᱱᱟᱦᱟᱜ ᱯᱮ, ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱥᱚᱠᱛᱚ ᱠᱚ ᱦᱮᱡ ᱟᱠᱟᱱᱟ ᱫᱤᱥᱚᱢ ᱯᱮᱲᱟ ᱠᱚᱫᱚ᱾ ᱱᱚᱜᱼᱚᱭ ᱱᱚᱝᱠᱟ ᱯᱩᱨᱟᱹ ᱱᱚᱰᱮ ᱢᱟᱱᱮ ᱡᱟᱦᱟᱸ ᱢᱮᱱ ᱨᱳᱰ ᱢᱮᱱᱟᱜ ᱟᱠᱟᱫᱼᱟ, ᱚᱱᱟ ᱢᱮᱱ ᱨᱳᱰ ᱫᱷᱟᱨᱮ ᱠᱚᱛᱮ ᱯᱩᱨᱟᱹ ᱜᱟᱹᱰᱤ ᱠᱚ ᱛᱤᱸᱜᱩ ᱟᱠᱟᱫᱼᱟ᱾ ᱱᱚᱰᱮ ᱫᱚ ᱪᱷᱚᱠᱚ ᱢᱮᱱᱟᱜ ᱟᱠᱟᱫᱼᱟ, ᱱᱚᱰᱮ ᱱᱚᱣᱟ ᱢᱮᱱᱟᱜ ᱟᱠᱟᱫ, ᱱᱚᱣᱟ ᱠᱚᱨᱮ ᱢᱮᱱᱟᱜ ᱟᱠᱟᱫ ᱠᱚᱣᱟ ᱱᱩᱠᱩ ᱯᱮᱲᱟ ᱦᱚᱲ ᱠᱚ ᱜᱚᱴᱟ ᱱᱚᱣᱟ ᱠᱚᱨᱮ᱾ ᱟᱨ ᱡᱟᱦᱟᱸ ᱱᱚᱣᱟ ᱥᱟᱭᱤᱰ ᱵᱚ ᱧᱮᱞᱟ, ᱱᱚᱣᱟ ᱫᱚ ᱨᱟᱡᱽᱱᱚᱜᱚᱨ ᱥᱟᱭᱤᱰ᱾ ᱟᱨ ᱡᱟᱦᱟᱸ ᱱᱚᱛᱮ ᱵᱚ ᱧᱮᱞᱮᱜᱼᱟ, ᱱᱚᱣᱟ ᱫᱚ ᱡᱟᱦᱟᱸ ᱱᱚᱣᱟ ᱢᱮᱱ ᱨᱳᱰ, ᱱᱚᱣᱟ ᱜᱟᱹᱰᱤ ᱠᱚ ᱦᱤᱡᱩᱜ ᱠᱟᱱᱟ, ᱱᱚᱣᱟ ᱫᱚ ᱦᱟᱱᱛᱮ ᱦᱟᱛᱟ ᱴᱟᱴᱟ ᱥᱟᱭᱤᱰ᱾ ᱱᱚᱛᱮ ᱦᱚᱸ ᱚᱱᱠᱟ ᱜᱮ ᱜᱟᱹᱰᱤ ᱢᱚᱴᱚᱨ ᱠᱚᱫᱚ ᱜᱚᱴᱟ ᱠᱚ ᱛᱤᱸᱜᱩ ᱠᱚᱜᱼᱟ᱾ ᱟᱹᱰᱤ ᱥᱚᱠᱛᱚ ᱜᱮ ᱫᱤᱥᱚᱢ ᱦᱚᱲ ᱠᱚᱫᱚ ᱠᱚ ᱦᱮᱡ ᱟᱠᱟᱱᱟ᱾ ᱱᱚᱜᱼᱚᱭ ᱛᱟᱨᱟ ᱧᱮᱞ ᱫᱟᱲᱮᱭᱟᱜ ᱠᱟᱱ ᱜᱮᱭᱟ ᱯᱮ, ᱜᱳᱢᱤᱫᱯᱩᱨ, ᱜᱳᱵᱤᱱᱫᱯᱩᱨ᱾ ᱟᱨ ᱟᱹᱛᱩ ᱫᱚ ᱚᱱᱮ ᱚᱱᱛᱮ ᱨᱮ ᱢᱮᱱᱟᱜ ᱟᱠᱟᱫ, ᱱᱚᱜᱼᱚ ᱱᱚᱝᱠᱟᱛᱮ ᱠᱩᱞᱦᱤ ᱫᱚ ᱢᱮᱱᱟᱜ ᱟᱠᱟᱫ, ᱱᱚᱜᱼᱚ ᱱᱚᱝᱠᱟ ᱛᱟᱨᱟ ᱠᱚᱫᱚ ᱱᱚᱜᱼᱚ ᱱᱚᱝᱠᱟ ᱚᱰᱚᱠᱮᱜᱼᱟ ᱠᱚ ᱜᱟᱹᱰᱤ ᱠᱚ ᱠᱚᱢᱯᱞᱤᱴ ᱠᱟᱛᱮ ᱱᱟᱦᱟᱜ ᱠᱚ ᱨᱩᱣᱟᱹᱲ ᱠᱟᱱᱟ ᱯᱟᱞᱮ ᱱᱚᱜ᱾ ᱫᱮᱞᱟ ᱟᱵᱚ ᱦᱚᱸ ᱚᱱᱛᱮ ᱜᱮ ᱱᱟᱦᱟᱜ ᱵᱚ ᱥᱮᱱᱚᱜᱼᱟ᱾ ᱟᱨ ᱱᱚᱜᱼᱚ ᱱᱚᱝᱠᱟ ᱵᱷᱤᱲ ᱠᱚᱫᱚ ᱟᱹᱰᱤ ᱥᱚᱠᱛᱚ ᱜᱮ ᱵᱷᱤᱲ, ᱯᱩᱨᱟᱹ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱱᱩᱠᱩ ᱫᱚ ᱨᱩᱣᱟᱹᱲ ᱠᱟᱱᱟ ᱠᱚ ᱱᱤᱛᱚᱜ ᱫᱚ, ᱱᱩᱠᱩ ᱫᱚ ᱟᱬᱜᱟᱛ ᱠᱚᱨᱮ ᱠᱷᱚᱱ ᱠᱚ ᱦᱮᱡ ᱠᱟᱱᱟ ᱠᱚ ᱞᱟᱹᱭᱮᱫᱼᱟ, ᱛᱟᱨᱟ ᱤᱱᱟᱹ ᱧᱤᱫᱟᱹ ᱦᱟᱱᱮ ᱥᱤᱢᱨᱟᱜ ᱦᱟᱱᱮ 2ᱴᱟ ᱥᱮᱫ ᱠᱷᱚᱱ ᱠᱚ ᱦᱮᱡ ᱠᱟᱱᱟ ᱛᱟᱨᱟ ᱫᱚ᱾ ᱚᱱᱟ ᱠᱚᱨᱮ ᱢᱮᱱᱟᱜ ᱟᱠᱟᱫ ᱠᱚᱣᱟ᱾ ᱟᱨ ᱱᱚᱜᱼᱚ ᱱᱚᱝᱠᱟ ᱠᱩᱞᱦᱤ ᱫᱚ ᱢᱮᱱᱟᱜ ᱟᱠᱟᱫᱼᱟ᱾ ᱛᱚ ᱫᱮᱞᱟ ᱚᱱᱛᱮ ᱜᱮ ᱱᱟᱦᱟᱜ ᱤᱧ ᱤᱫᱤᱭᱮᱫ ᱵᱚᱱᱟ᱾ ᱢᱟ ᱱᱚᱣᱟ ᱠᱚᱨᱮ ᱢᱮᱱᱟᱜ ᱟᱠᱟᱫ ᱠᱚᱣᱟ᱾ ᱱᱩᱭ ᱛᱚᱨᱟ ᱧᱮᱞ ᱫᱟᱲᱮᱭᱟᱜ ᱠᱟᱱᱟ ᱯᱮ, ᱱᱩᱭ ᱢᱤᱫᱴᱟᱝ ᱯᱮᱥᱮᱱᱴ ᱠᱚ ᱟᱹᱜᱩ ᱟᱠᱟᱫᱮᱭᱟ᱾ ᱦᱮᱸ? ᱱᱚᱰᱮᱧ ᱦᱮᱡ ᱧᱚᱜ ᱠᱟᱱᱟ, ᱜᱳᱵᱤᱱᱫᱯᱩᱨ ᱨᱮ ᱢᱮᱱᱟᱹᱧᱟ᱾ ᱯᱩᱨᱟᱹ ᱦᱟᱱᱛᱮ ᱠᱚᱦᱚᱸ ᱜᱚᱴᱟ ᱜᱟᱹᱰᱤ ᱢᱚᱴᱚᱨ ᱠᱚᱛᱮ ᱠᱚ ᱦᱮᱡ ᱟᱠᱟᱱᱟ᱾ ᱱᱚᱜᱼᱚ ᱱᱚᱝᱠᱟ᱾ ᱟᱨ ᱱᱚᱜᱼᱚᱭ ᱱᱚᱰᱮ ᱜᱮ ᱛᱟᱹᱠᱤᱱ ᱚᱲᱟᱜ ᱫᱩᱣᱟᱹᱨ ᱫᱚ ᱱᱚᱜᱼᱚᱭ ᱱᱚᱰᱮ ᱢᱮᱱᱟᱜ ᱟᱠᱟᱫᱼᱟ᱾ ᱱᱚᱣᱟ ᱠᱚᱨᱮ ᱜᱚᱴᱟ ᱢᱮᱱᱟᱜ ᱟᱠᱟᱫ ᱠᱚᱣᱟ᱾ ᱫᱤᱥᱚᱢ ᱦᱚᱲ ᱠᱚᱠᱚ ᱦᱮᱡ ᱟᱠᱟᱱᱟ, ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ᱾ ᱟᱨ ᱯᱤᱸᱰᱟᱹ ᱠᱚᱨᱮ ᱠᱚ ᱫᱩᱲᱩᱵ ᱟᱠᱟᱱᱟ ᱜᱚᱴᱟ᱾ ᱡᱟᱭᱜᱟ ᱠᱚ ᱱᱚᱰᱮ ᱥᱚᱴᱮᱡ ᱤᱫᱤ ᱛᱮ ᱛᱟᱨᱟ ᱠᱚᱫᱚ ᱦᱟᱱᱟ ᱫᱟᱨᱮ ᱵᱩᱴᱟᱹ ᱠᱚᱨᱮ, ᱚᱱᱟ ᱵᱩᱥᱩᱵ ᱤᱭᱟᱹ ᱠᱚᱨᱮ ᱠᱚ ᱱᱚᱣᱟ ᱠᱚ ᱫᱩᱲᱩᱵ ᱵᱟᱲᱟ ᱟᱠᱟᱱᱟ ᱠᱚ ᱚᱱᱛᱮ ᱠᱚᱨᱮ᱾ ᱟᱨ ᱚᱱᱛᱮ ᱠᱚᱫᱚ ᱟᱹᱰᱤ ᱵᱷᱤᱲ ᱜᱮ ᱵᱩᱡᱷᱟᱹᱜ ᱠᱟᱱᱟ ᱵᱷᱤᱛᱤᱨ ᱥᱮᱫ ᱠᱚᱫᱚ᱾ ᱱᱚᱜᱼᱚᱭ ᱱᱚᱝᱠᱟ ᱱᱤᱛᱚᱜ ᱫᱚ ᱯᱩᱨᱟᱹᱯᱩᱨᱤ ᱦᱟᱸᱜ ᱵᱚ ᱥᱮᱴᱮᱨ ᱩᱛᱟᱹᱨ ᱟᱠᱟᱱᱟ, ᱡᱟᱦᱟᱸ ᱱᱚᱰᱮ ᱢᱮᱱᱟᱜ ᱟᱠᱟᱫ ᱜᱩᱨᱩ ᱟᱭᱳ ᱛᱟᱹᱠᱤᱱᱟᱜ ᱚᱲᱟᱜ᱾ ᱱᱚᱰᱮ ᱜᱮ ᱦᱟᱸᱜ ᱫᱩᱣᱟᱹᱨ ᱫᱚ ᱟᱨ ᱚᱲᱟᱜ ᱫᱚ ᱛᱟᱹᱠᱤᱱ ᱱᱚᱜᱼᱚᱭ ᱱᱚᱣᱟ᱾ ᱟᱨ ᱡᱟᱦᱟᱸ ᱱᱚᱣᱟ ᱢᱮᱱᱟᱜ ᱟᱠᱟᱫᱼᱟ, ᱱᱚᱣᱟ ᱜᱚᱢᱤᱛ ᱟᱹᱛᱩ, ᱡᱟᱦᱟᱸ ᱢᱮᱱᱟᱜ ᱟᱠᱟᱫ ᱱᱚᱣᱟ ᱜᱚᱢᱤᱛ ᱟᱹᱛᱩ, ᱱᱚᱣᱟ ᱫᱚ ᱡᱟᱦᱟᱸ ᱢᱮᱱᱟᱜ ᱟᱠᱟᱫ ᱢᱮᱨᱚᱲ ᱥᱩᱨ ᱨᱮ ᱦᱮᱸᱥᱟᱜ ᱫᱟᱨᱮ, ᱦᱮᱸᱥᱟᱜ ᱫᱟᱨᱮ ᱠᱷᱚᱱ ᱱᱟᱥᱮᱱᱟᱜ ᱥᱮᱱ ᱧᱚᱜ ᱠᱟᱛᱮ ᱱᱚᱰᱮ ᱢᱮᱱᱟᱜ ᱟᱠᱟᱫ ᱨᱟᱭᱤᱴ ᱥᱟᱭᱤᱰ ᱨᱮᱜᱮ ᱚᱲᱟᱜ, ᱮᱛᱚᱦᱚᱵ ᱚᱲᱟᱜ ᱜᱮ ᱛᱟᱹᱠᱤᱱ ᱟᱹᱠᱤᱱᱟᱜ ᱫᱚ, ᱱᱩᱠᱤᱱ ᱜᱩᱨᱩ ᱟᱭᱳ ᱛᱟᱹᱠᱤᱱᱟᱜ᱾ ᱟᱨ ᱱᱚᱜᱼᱚ ᱱᱚᱝᱠᱟ ᱫᱤᱥᱚᱢ ᱦᱚᱲ ᱠᱚᱫᱚ ᱟᱹᱰᱤ ᱥᱚᱠᱛᱚ ᱠᱚ ᱦᱮᱡ ᱟᱠᱟᱱᱟ, ᱱᱚᱣᱟ ᱠᱚᱨᱮ ᱠᱚ ᱫᱩᱲᱩᱵ ᱟᱠᱟᱱᱟ, ᱯᱮ ᱧᱮᱞ ᱫᱟᱲᱮᱭᱟᱠᱚ ᱜᱚᱴᱟ ᱚᱱᱟ ᱯᱤᱸᱰᱟᱹ ᱠᱚᱨᱮ ᱟᱨ ᱜᱚᱴᱟ ᱚᱱᱟ ᱫᱟᱨᱮ ᱵᱩᱴᱟᱹ ᱠᱚᱨᱮ ᱱᱚᱜᱼᱚ ᱱᱚᱣᱟ ᱱᱚᱛᱮ ᱠᱚᱨᱮ ᱢᱮᱱᱟᱜ ᱟᱠᱟᱫ ᱠᱚᱣᱟ ᱜᱚᱴᱟ ᱜᱮ᱾ ᱟᱹᱰᱤ ᱟᱬᱜᱟᱛ ᱠᱷᱚᱱ ᱜᱮ ᱱᱟᱦᱟᱜ ᱠᱚ ᱦᱮᱡ ᱟᱠᱟᱱᱟ᱾ ᱴᱷᱤᱠ ᱜᱮᱭᱟ, ᱟᱵᱚ ᱦᱚᱸ ᱱᱤᱛᱚᱜ ᱚᱱᱟ ᱵᱷᱤᱛᱤᱨ ᱥᱮᱫ ᱱᱟᱦᱟᱜ ᱵᱚ ᱵᱚᱞᱚᱱᱟ᱾ ᱟᱫᱚ ᱚᱱᱛᱮ ᱪᱮᱫ ᱞᱮᱠᱟ ᱪᱟᱹᱞᱩ ᱟᱠᱟᱱᱟ ᱠᱟᱹᱢᱤ ᱦᱚᱨᱟ ᱠᱚ, ᱵᱚᱸᱜᱟ ᱵᱩᱨᱩ ᱠᱚ ᱟᱨ ᱵᱟᱝ ᱨᱟᱱ ᱢᱩᱨᱜᱟᱹᱱ ᱠᱚᱨᱮᱱᱟᱜ ᱠᱚ, ᱛᱚ ᱫᱮᱞᱟ, ᱟᱫᱚ ᱚᱱᱟ ᱵᱷᱤᱛᱤᱨ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ ᱱᱚᱜᱼᱚ ᱱᱟ ᱠᱚᱨᱮ ᱜᱚᱴᱟ ᱠᱚ ᱫᱩᱲᱩᱵ ᱵᱟᱲᱟ ᱟᱠᱟᱱᱟ, ᱱᱚᱜᱼᱚ ᱱᱚᱝᱠᱟ ᱱᱟᱦᱟᱜ ᱠᱚ ᱦᱮᱡ ᱟᱠᱟᱱᱟ᱾ ᱟᱹᱰᱤ ᱡᱤᱞᱤᱧ ᱡᱤᱞᱤᱧ ᱠᱷᱚᱱ ᱜᱮ ᱫᱤᱥᱚᱢ ᱦᱚᱲ ᱠᱚᱫᱚ ᱱᱚᱣᱟ ᱠᱚᱨᱮ ᱢᱮᱱᱟᱜ ᱟᱠᱟᱫ ᱠᱚᱣᱟ, ᱯᱤᱸᱰᱟᱹ ᱠᱚ ᱫᱩᱲᱩᱵ ᱟᱠᱟᱱᱟ᱾ ᱛᱚ ᱫᱮᱞᱟ ᱱᱤᱛᱚᱜ ᱫᱚ ᱚᱱᱟ ᱚᱱᱛᱮ ᱵᱷᱤᱛᱤᱨ ᱥᱮᱫ ᱜᱮ ᱱᱟᱦᱟᱜ ᱵᱚ ᱵᱚᱞᱚᱱ ᱠᱟᱱᱟ ᱟᱵᱚ ᱦᱚᱸ᱾ ᱱᱚᱜᱼᱚᱭ ᱱᱚᱝᱠᱟ ᱢᱮᱱᱟᱜ ᱟᱠᱟᱫᱼᱟ ᱚᱲᱟᱜ ᱫᱩᱣᱟᱹᱨ ᱠᱚ, ᱧᱮᱞ ᱧᱟᱢ ᱯᱮ᱾ ᱜᱚᱴᱟ ᱱᱚᱣᱟ ᱞᱟᱛᱟᱨ ᱠᱚᱫᱚ ᱱᱚᱣᱟ ᱡᱚᱛᱟ ᱠᱚ ᱜᱚᱴᱟ ᱱᱚᱰᱮ ᱠᱷᱚᱱᱟᱜ ᱠᱚ ᱯᱮᱨᱮᱡ ᱟᱠᱟᱱᱟ ᱯᱟᱞᱮᱱᱚᱜ᱾ ᱟᱹᱰᱤ ᱥᱚᱠᱛᱚ ᱜᱮ ᱵᱷᱤᱲ ᱠᱚᱯᱮ ᱧᱮᱞ ᱫᱟᱲᱮᱭᱟᱜ ᱠᱟᱱ ᱜᱮᱭᱟ᱾ ᱟᱹᱰᱤ ᱥᱚᱠᱛᱚ ᱠᱚ ᱦᱮᱡ ᱟᱠᱟᱱᱟ᱾ ᱡᱚᱠᱷᱚᱱ ᱜᱟᱹᱰᱤ ᱢᱚᱴᱚᱨ ᱧᱮᱞ ᱠᱟᱛᱮ ᱱᱟᱜ ᱯᱮ ᱴᱷᱤᱠᱟᱹ ᱫᱟᱲᱮᱭᱟᱜ ᱠᱟᱱ ᱜᱮᱭᱟ, ᱦᱚᱲ ᱫᱚ ᱟᱹᱰᱤ ᱛᱮᱫ ᱜᱮ᱾ ᱚᱸᱰᱮ ᱥᱟᱦᱚᱵ ᱦᱚᱸ ᱵᱟᱠᱚ ᱥᱟᱦᱚᱵ ᱠᱟᱱᱟ ᱱᱚᱰᱮ᱾ ᱧᱮᱞ ᱫᱟᱲᱮᱭᱟᱜ ᱠᱟᱱ ᱜᱮᱭᱟ ᱯᱮ᱾ कहाँ से आए हो? रामचंद्रपुर से आया हूँ। यहाँ बहुत भीड़ है। बहुत भीड़ है। सब कुछ ठीक है, सब कुछ बहुत बहुत दूर से आया हुआ है। अच्छा। यहाँ 3 दिन में सबका ठीक हो रहा है। कितना बजे आए हुए हैं? हम आए हुए हैं 7:30 बजे। 7:30 बजे? हाँ। अच्छा, अभी टाइम हो रहा है 10:30 बजे। हाँ, 7:30 बजे। तो अभी तक कुछ नहीं हुआ है? अभी तो मेरा कोई रिप्लाई नहीं है। अच्छा। मोटा मोटी 6 से 10 बजेगा बोल रहे हैं। टोकन भी नहीं मिला। अच्छा, अच्छा, टोकन भी नहीं मिला है। नहीं मिला। अच्छा, ठीक है, वेट करो। हाँ, आप आए हुए हैं ना, तो हाँ, हाँ, वेट अच्छा करके ही जाएंगे। हाँ, नहीं रहेंगे, कहीं नहीं जाएंगे, वेट कर रहे हैं। माँ का कृपा है, माँ सबको अच्छा कर रहा है, मेरा भी अच्छा होने के लिए हाँ, हाँ। हम कृपा से आए हैं। धन्यवाद। अच्छा। ᱟᱹᱰᱤ ᱥᱚᱠᱛᱚ ᱵᱷᱤᱲ᱾ ᱢᱮᱱ ᱠᱟᱛᱮ ᱫᱚ ᱵᱟᱝᱜᱮ ᱱᱚᱰᱮ ᱦᱩᱭ ᱟᱠᱟᱱᱟ᱾ ᱡᱟᱦᱟᱸᱭ ᱱᱤᱛᱚᱜ ᱦᱮᱡ ᱟᱠᱟᱱᱟ, ᱩᱱᱤ ᱦᱚᱨᱚᱵᱚᱨᱚᱜ ᱠᱟᱱᱟ᱾ ᱱᱚᱰᱮ ᱫᱚ ᱚᱱᱟ ᱢᱚᱱᱫᱤᱨ ᱵᱚᱸᱜᱟ ᱫᱚ ᱵᱟᱝ ᱠᱟᱱᱟ᱾ ᱪᱮᱫ ᱮᱢ ᱢᱮᱛᱟ ᱠᱚᱣᱟ, ᱢᱩᱥᱠᱤᱞ ᱜᱮᱭᱟ᱾ ᱦᱮᱸ, ᱵᱟᱯᱮ ᱵᱩᱡᱷᱟᱹᱣ ᱠᱷᱟᱱ ᱫᱚ᱾ ᱵᱟᱭ ᱜᱟᱱᱚᱜᱼᱟ᱾ ᱫᱟᱲᱮᱭᱟᱜ ᱠᱷᱟᱱ ᱫᱚ ᱟᱨ ᱪᱮᱫ ᱠᱟᱛᱷᱟ? ᱚᱱᱠᱟ ᱫᱚ ᱵᱟᱭ ᱜᱟᱱᱚᱜᱼᱟ, ᱟᱯᱮ ᱫᱚ ᱴᱷᱟᱹᱠᱩᱨ ᱵᱚᱸᱜᱟ ᱫᱚ ᱵᱟᱭ ᱜᱟᱱᱚᱜᱼᱟ ᱱᱚᱰᱮ ᱫᱚ᱾ ᱱᱚᱣᱟ ᱫᱚ ᱵᱚᱸᱜᱟ ᱫᱚ ᱵᱟᱝ ᱠᱟᱱᱟ᱾ ᱚᱱᱟ ᱦᱚᱨᱚᱵᱚᱨᱚ ᱫᱚ ᱵᱟᱭ ᱜᱟᱱᱚᱜᱼᱟ᱾ ᱚᱱᱟ ᱦᱚᱨᱚᱵᱚᱨᱚ ᱫᱚ ᱵᱟᱭ ᱜᱟᱱᱚᱜ ᱠᱟᱱᱟ᱾ ᱟᱨ ᱡᱩᱫᱤ ᱵᱮᱥ ᱤᱧ ᱫᱚ ᱢᱟᱲᱟᱝ ᱚᱜ ᱟᱹᱧ, ᱥᱮᱛᱟᱜ ᱠᱷᱚᱱ ᱜᱮ ᱛᱟᱨᱟ ᱦᱮᱡ ᱮᱱᱟ᱾ ᱟᱞᱮ ᱢᱮᱱᱟᱜ ᱞᱮ ᱜᱚᱴᱟ ᱥᱤᱧ ᱧᱤᱫᱟᱹ ᱛᱟᱦᱮᱱ ᱨᱮᱸᱜᱮᱡ ᱛᱮ᱾ ᱟᱭᱳ ᱵᱟᱵᱟ ᱛᱟᱠᱚ ᱟᱥᱟ ᱛᱮᱜᱮ ᱫᱚ ᱫᱟᱜ ᱦᱚᱸ ᱵᱟᱭ ᱛᱮᱛᱟᱝ ᱞᱮ, ᱫᱟᱠᱟ ᱦᱚᱸ ᱵᱟᱭ ᱨᱮᱸᱜᱮᱡ᱾ ᱟᱯᱮ ᱫᱚ ᱫᱟᱠᱟ ᱵᱟᱯᱮ ᱡᱚᱢ ᱫᱟᱲᱮᱭᱟᱜᱼᱟ᱾ ᱚᱱᱟ ᱫᱤᱱ ᱞᱟᱜᱟᱜᱼᱟ, ᱚᱱᱟ ᱫᱤᱱ ᱞᱟᱜᱟᱜᱼᱟ, ᱚᱱᱟ ᱜᱮᱛᱚ ᱨᱟᱥᱛᱟ᱾ ᱚᱱᱟ ᱜᱮ ᱨᱟᱥᱛᱟ, ᱵᱟᱵᱟ᱾ ᱚᱱᱟ ᱦᱚᱨᱚᱜ ᱠᱟᱛᱮ ᱥᱮ ᱚᱠᱚᱭ ᱠᱚᱭᱚᱜ ᱢᱮᱭᱟᱭ? ᱚᱠᱚᱭ ᱧᱮᱞ ᱢᱮᱭᱟ? ᱱᱚᱰᱮ ᱜᱮ ᱦᱟᱸᱜ ᱞᱮ ᱯᱟᱱᱛᱮ ᱧᱟᱢ ᱠᱚᱫᱚ᱾ ᱟᱹᱵᱤᱱ ᱴᱷᱮᱱ ᱜᱮ ᱟᱥᱟ ᱵᱷᱚᱨᱥᱟ ᱫᱚ᱾ ᱧᱮᱞ ᱫᱟᱲᱮᱭᱟᱭ ᱠᱟᱱ ᱜᱮᱭᱟ ᱯᱮ, ᱯᱮᱥᱮᱱᱴ ᱛᱤᱱᱟᱹᱜ ᱫᱟᱭᱟ ᱜᱮ ᱧᱮᱞᱚᱜ ᱠᱟᱱᱟᱭ᱾ ᱱᱚᱜᱼᱚ ᱱᱚᱝᱠᱟ ᱟᱹᱰᱤ ᱫᱟᱭᱟ ᱯᱮᱥᱮᱱᱴ, ᱱᱚᱜᱼᱚ ᱱᱚᱝᱠᱟ ᱟᱹᱰᱤ ᱧᱮᱞ ᱫᱟᱲᱮᱭᱟᱭ ᱠᱟᱱ ᱜᱮᱭᱟ ᱯᱮ, ᱟᱹᱰᱤ ᱫᱟᱭᱟ ᱜᱮ ᱧᱮᱞᱚᱜ ᱠᱟᱱᱟᱭ ᱧᱮᱞ ᱠᱚᱛᱮ ᱦᱚᱸ᱾ ᱱᱚᱜᱼᱚ ᱱᱚᱝᱠᱟ ᱱᱚᱰᱮ ᱟᱥᱟ ᱵᱷᱚᱨᱥᱟ ᱠᱟᱛᱮ ᱱᱚᱜᱼᱚ ᱱᱚᱝᱠᱟ ᱱᱚᱰᱮ ᱠᱚ ᱦᱮᱡ ᱥᱮᱴᱮᱨᱚᱜ ᱠᱟᱱᱟ᱾ ᱯᱩᱨᱟᱹ ᱞᱚᱢᱵᱟ, ᱯᱩᱨᱟᱹ ᱞᱚᱢᱵᱟ᱾ ᱛᱤ ᱫᱚ ᱟᱛᱟᱝ ᱢᱮ᱾ ᱦᱮᱸ, ᱦᱮᱸ᱾ ᱧᱮᱞ ᱫᱟᱲᱮᱭᱟᱜ ᱠᱟᱱ ᱜᱮᱭᱟ ᱯᱮ, ᱱᱩᱭ ᱵᱟᱹᱵᱩ ᱠᱚᱲᱟ ᱜᱚᱴᱟᱭ ᱜᱷᱟ ᱯᱮᱨᱮᱡ ᱟᱠᱟᱱᱟ᱾ ᱛᱤᱱᱟᱹᱜ ᱟᱹᱰᱤ ᱠᱚᱥᱴᱚ ᱨᱮ ᱢᱮᱱᱟᱜ ᱟᱠᱟᱫᱮᱭᱟ᱾ ᱜᱚᱴᱟ ᱢᱮᱫᱦᱟ ᱠᱚ, ᱜᱚᱴᱟ ᱦᱚᱲᱢᱚ, ᱜᱚᱴᱟ ᱡᱟᱸᱜᱟ ᱟᱹᱰᱤ ᱫᱟᱭᱟ ᱜᱮ ᱧᱮᱞᱚᱜ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱰᱮ ᱦᱮᱡ ᱟᱠᱟᱱᱟᱭ ᱱᱤᱦᱟᱹᱛᱤ ᱱᱟᱯᱟᱭ ᱠᱟᱛᱮ, ᱵᱮᱥ ᱠᱟᱛᱮ ᱜᱮ ᱱᱟᱦᱟᱜ ᱮ ᱨᱩᱣᱟᱹᱲᱟ᱾ ᱞᱚᱜᱮ ᱱᱟᱦᱟᱜ ᱮ ᱵᱮᱥᱚᱜᱼᱟ᱾ ᱡᱚᱠᱷᱚᱱ ᱟᱥᱟ ᱵᱷᱚᱨᱥᱟ ᱠᱟᱛᱮ ᱱᱟᱦᱟᱜ ᱦᱮᱡ ᱟᱠᱟᱱᱟ᱾ ᱟᱨ ᱯᱮ ᱮᱲᱮ ᱠᱚᱣᱟ, ᱮᱸᱰᱮᱠᱷᱟᱱ ᱫᱚ ᱮᱲᱮ ᱵᱟᱭ ᱜᱟᱱᱚᱜᱼᱟ, ᱮᱲᱮ ᱫᱚ ᱵᱟᱭ ᱜᱟᱱᱚᱜᱼᱟ, ᱵᱚᱸᱜᱟ ᱵᱩᱨᱩ ᱮᱲᱮ ᱠᱟᱛᱷᱟ ᱵᱟᱭ ᱜᱟᱱᱚᱜᱼᱟ᱾ ᱱᱚᱰᱮ ᱫᱚ ᱵᱟᱹᱴᱤ ᱞᱚᱞᱚᱜᱼᱟ᱾ ᱟᱪᱪᱷᱟ᱾ ᱦᱳᱭ, ᱟᱹᱨᱩᱵ ᱞᱟᱹᱜᱤᱫ ᱦᱟᱸᱜ᱾ ᱮᱢ ᱞᱟᱹᱜᱤᱫ᱾ ᱵᱟᱠᱚ ᱯᱩᱨᱟ᱾ ᱫᱷᱚᱨᱢᱚ ᱢᱟᱨᱟᱝ ᱵᱩᱨᱩ ᱡᱟᱦᱮᱨ ᱟᱭᱳ᱾ ᱛᱚᱵᱮ ᱛᱟᱵᱮᱨ ᱦᱚᱪᱚᱭ ᱵᱤᱱ᱾ ᱫᱟᱲᱮᱭᱟᱜᱼᱟᱭ᱾ ᱦᱮᱸ? ᱱᱚᱰᱮ, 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 ᱪᱮᱛᱟᱱ ᱥᱮᱫ ᱱᱚᱝᱠᱟ ᱟᱛᱟᱝ ᱧᱚᱜ ᱦᱚᱪᱚᱭᱟ᱾ ᱮᱢᱟ, ᱢᱟᱭᱳ, ᱡᱟᱦᱟᱸ ᱨᱮᱜᱮ ᱠᱤᱱ ᱦᱟᱹᱨᱭᱟᱹ ᱯᱟᱴᱮ, ᱢᱮᱲᱦᱮᱫ ᱡᱟᱸᱜᱟ, ᱢᱮᱲᱦᱮᱫ ᱛᱤ᱾ ᱜᱚᱸᱰᱟᱢᱟᱨᱟ᱾ ᱤᱭᱟᱹ ᱦᱚᱲ᱾ ᱟᱹᱵᱤᱱᱟᱜ ᱚᱲᱟᱜ ᱫᱚ ᱚᱠᱟᱨᱮ? ᱟᱹᱞᱤᱧᱟᱜ ᱦᱟᱴ ᱵᱟᱜᱟᱲᱟ᱾ ᱦᱟᱴ ᱵᱟᱜᱟᱲᱟ, ᱦᱟᱱᱮ ᱡᱟᱦᱟᱸ ᱦᱟᱴ ᱵᱟᱜᱟᱲᱟ ᱫᱚ ᱦᱟᱱᱮ ᱦᱳᱭ᱾ ᱵᱟᱫᱟᱢ ᱯᱟᱦᱟᱲ ᱱᱚᱣᱟ ᱥᱟᱭᱤᱰ? ᱵᱟᱫᱟᱢ ᱯᱟᱦᱟᱲ ᱱᱚᱣᱟ ᱥᱟᱭᱤᱰ᱾ ᱟᱹᱰᱤ ᱡᱤᱞᱤᱧ ᱠᱷᱚᱱ ᱜᱮ ᱱᱟᱜ ᱵᱤᱱ ᱦᱮᱡ ᱟᱠᱟᱱᱟ᱾ ᱚ, ᱛᱤᱨᱮ ᱚᱱᱠᱟ ᱫᱚ ᱱᱟᱜ ᱵᱤᱱ ᱦᱮᱡ ᱟᱠᱟᱱᱟ? ᱚᱱᱠᱟ ᱚᱲᱟᱜ ᱠᱷᱚᱱ ᱞᱮ ᱚᱰᱚᱠ ᱟᱠᱟᱱᱟ 2ᱴᱟ ᱜᱟᱱ᱾ ᱧᱤᱫᱟᱹ 2ᱴᱟ? ᱱᱚᱰᱮ ᱛᱤᱨᱮ ᱵᱚ ᱥᱮᱴᱮᱨ ᱟᱠᱟᱱᱟ? ᱥᱮᱴᱮᱨ ᱟᱠᱟᱱᱟ ᱵᱚ ᱤᱱᱟᱹ 7-8 ᱵᱟᱡᱮ ᱞᱮᱠᱟ᱾ 7-8 ᱵᱟᱡᱮ ᱞᱮᱠᱟ? ᱚ ᱦᱚᱸ, ᱛᱚ ᱦᱩᱭᱱᱟ ᱪᱮ ᱵᱟᱝᱜᱮ ᱵᱚᱸᱜᱟ ᱵᱩᱨᱩ ᱠᱚ? ᱟᱹᱣᱨᱤ ᱦᱩᱭᱩᱜᱼᱟ, ᱟᱹᱰᱤ ᱵᱷᱤᱲᱚᱜ᱾ ᱟᱹᱣᱨᱤ ᱦᱩᱭᱩᱜ ᱜᱮᱭᱟ? ᱟᱹᱣᱨᱤ ᱦᱩᱭᱩᱜᱼᱟ, ᱟᱞᱮ ᱦᱮᱱᱟᱜ ᱞᱮᱭᱟ 217 ᱥᱤᱨᱤᱭᱟᱞ ᱨᱮ᱾ ᱛᱚ ᱢᱟᱱᱮ ᱱᱚᱢᱵᱚᱨ ᱟᱠᱟᱫ ᱯᱮᱭᱟ ᱠᱚ, ᱱᱚᱢᱵᱚᱨ ᱞᱮᱠᱟ᱾ ᱱᱚᱝᱠᱟ ᱟᱹᱰᱤ ᱟᱬᱜᱟᱛ ᱨᱮᱱᱟᱜ ᱠᱚ ᱦᱮᱡ ᱥᱮᱴᱮᱨ ᱟᱠᱟᱱ ᱨᱮᱦᱚᱸ ᱱᱩᱠᱩ ᱟᱞᱮ ᱥᱮᱫ ᱠᱷᱚᱱ ᱱᱚᱝᱠᱟ ᱱᱤᱛᱚᱜ ᱫᱷᱟᱹᱵᱤᱡ ᱛᱮ ᱟᱹᱣᱨᱤ ᱛᱟᱠᱚ ᱥᱮᱴᱮᱨᱚᱜᱼᱟ᱾ 217 ᱱᱚᱢᱵᱚᱨ ᱤᱭᱟᱹ ᱨᱮ ᱢᱮᱱᱟᱜ ᱟᱠᱟᱫ ᱠᱚᱣᱟ, ᱢᱟᱱᱮ ᱡᱚᱠᱷᱚᱱ ᱱᱚᱝᱠᱟᱱᱟᱜ ᱯᱮ ᱦᱮᱡ ᱟᱠᱟᱱ ᱜᱮᱭᱟ ᱱᱚᱰᱮ ᱟᱭᱳᱣᱟᱜ ᱚᱸᱰᱮ ᱵᱚᱸᱜᱟ ᱛᱷᱟᱱ ᱛᱮ, ᱱᱟᱯᱟᱭ ᱠᱟᱛᱷᱟ ᱜᱮ ᱱᱟᱜ᱾ ᱱᱟᱯᱟᱭ ᱵᱮᱥᱚᱜ ᱞᱟᱹᱜᱤᱫ ᱛᱮᱵᱚᱱ ᱦᱮᱡ ᱟᱠᱟᱱᱟ, ᱡᱮᱢᱚᱱ ᱵᱮᱥ ᱠᱟᱛᱮ ᱵᱚᱱ ᱨᱩᱣᱟᱹᱲ᱾ ᱦᱳᱭ, ᱦᱳᱭ᱾ ᱪᱮᱫ ᱞᱮᱠᱟ ᱛᱮ ᱦᱟᱸᱜ ᱵᱤᱱ ᱵᱟᱲᱟᱭ ᱠᱮᱜᱼᱟ ᱱᱚᱰᱮ ᱱᱟᱜ, ᱱᱚᱰᱮ ᱱᱚᱝᱠᱟ ᱱᱟᱜ? ᱟᱫᱚ ᱱᱚᱜᱼᱚᱭ ᱱᱚᱣᱟ ᱵᱷᱤᱰᱤᱭᱳ ᱨᱮ ᱧᱮᱞ ᱠᱟᱛᱮ ᱜᱮ᱾ ᱚ, ᱵᱷᱤᱰᱤᱭᱳ ᱨᱮ ᱧᱮᱞ ᱠᱟᱛᱮ ᱜᱮ ᱱᱟᱜ ᱯᱮ ᱦᱮᱡ ᱟᱠᱟᱱᱟ᱾ ᱦᱮᱡ ᱟᱠᱟᱱᱟ, ᱟᱸᱡᱚᱢ ᱠᱟᱛᱮ ᱜᱮ᱾ ᱦᱳᱭ᱾ ᱱᱤᱭᱟᱹ ᱫᱷᱟᱣ ᱜᱮ ᱯᱨᱚᱛᱷᱚᱢ᱾ ᱚ, ᱱᱤᱭᱟᱹ ᱫᱷᱟᱣ ᱜᱮ ᱯᱨᱚᱛᱷᱚᱢ᱾ ᱛᱚ, ᱢᱟᱱᱮ ᱱᱚᱝᱠᱟ ᱟᱡᱟᱨ ᱵᱮᱢᱟᱨ ᱤᱭᱟᱹ ᱛᱮᱯᱮ ᱦᱮᱡ ᱟᱠᱟᱱᱟ ᱪᱮ ᱵᱟᱝ? ᱪᱮᱫ ᱦᱳᱭ, ᱦᱚᱲᱢᱚ ᱨᱮᱭᱟᱜ ᱵᱮᱢᱟᱨ ᱜᱮ ᱫᱚᱥ ᱠᱚ᱾ ᱨᱳᱜᱽ ᱯᱟᱞᱮᱱ ᱢᱮᱱᱟᱜᱼᱟ ᱪᱮ ᱵᱟᱝᱟ, ᱦᱚᱲᱢᱚ ᱨᱮᱭᱟᱜ ᱵᱮᱢᱟᱨ᱾ ᱚᱱᱟ ᱫᱚ ᱱᱟᱦᱟᱜ ᱟᱭᱳᱭ ᱧᱟᱢᱟ, ᱛᱚᱵᱮ ᱮᱱᱟᱝ ᱥᱮ ᱵᱚ ᱴᱷᱤᱠᱟᱹ ᱫᱟᱲᱮᱭᱟᱜᱼᱟ ᱫᱚᱥ ᱠᱚ᱾ ᱱᱮᱛᱟᱨ ᱫᱚ ᱯᱟᱞᱮ ᱟᱹᱵᱤᱱ ᱜᱮ ᱯᱮᱥᱮᱱᱴ ᱫᱚ ᱪᱮ ᱚᱠᱚᱭ ᱢᱮᱱᱟᱜ ᱟᱠᱟᱫ ᱵᱤᱱᱟ? ᱦᱮᱱᱟᱭᱟ᱾ ᱟᱹᱰᱤ ᱫᱤᱱ ᱫᱷᱟᱨᱟ ᱠᱷᱚᱱ ᱜᱮ ᱯᱟᱞᱮᱱ ᱚᱱᱠᱟ ᱟᱡᱟᱨ ᱵᱮᱢᱟᱨ? ᱦᱳᱭ, ᱦᱩᱭ ᱜᱚᱫ ᱮᱱᱟ ᱤᱱᱟᱹ 6 ᱢᱟᱥ ᱜᱟᱱ᱾ 6 ᱢᱟᱥ ᱜᱟᱱ, ᱢᱟᱱᱮ ᱵᱮᱥ ᱫᱚ ᱱᱟᱜ ᱵᱟᱭ ᱵᱮᱥᱚᱜ ᱠᱟᱱᱟ? ᱵᱟᱭ ᱵᱮᱥᱚᱜ ᱠᱟᱱᱟ, ᱢᱟᱱᱮ ᱵᱮᱥᱤ ᱜᱟᱱ ᱵᱟᱡᱟᱨ ᱨᱟᱱ ᱠᱚ ᱡᱚᱢ ᱵᱟᱲᱟ ᱠᱟᱛᱮ ᱦᱚᱸ ᱵᱟᱭ ᱵᱮᱥᱚᱜ ᱠᱟᱱᱟ᱾ ᱚᱱᱟ ᱠᱷᱟᱹᱛᱤᱨ ᱛᱮ ᱱᱚᱰᱮ ᱞᱮ ᱟᱹᱜᱩ ᱠᱮᱫᱮᱭᱟ᱾ ᱦᱳᱭ, ᱦᱳᱭ, ᱡᱚᱠᱷᱚᱱ ᱦᱟᱸᱜ ᱚᱱᱟ ᱵᱷᱤᱰᱤᱭᱳ ᱨᱮ, ᱡᱟᱦᱟᱸ ᱵᱷᱤᱰᱤᱭᱳ ᱛᱟᱭ ᱵᱷᱟᱭᱨᱟᱞ ᱟᱠᱟᱱᱟ ᱟᱭᱳ, ᱚᱱᱟ ᱨᱮ ᱟᱡ ᱟᱭᱳ ᱠᱷᱩᱫ ᱮ ᱢᱮᱱ ᱟᱠᱟᱫ ᱜᱮᱭᱟ᱾ ᱦᱳᱭ, ᱡᱟᱦᱟᱸ ᱛᱤᱱᱟᱹᱜ ᱠᱚ ᱦᱤᱡᱩᱜ ᱟᱠᱚ, ᱦᱳᱭ᱾ ᱚᱱᱟ ᱵᱮᱥ ᱠᱟᱛᱮ ᱜᱮᱠᱚ ᱨᱩᱣᱟᱹᱲᱟ᱾ ᱦᱳᱭ, ᱵᱮᱥ ᱠᱟᱛᱮ ᱜᱮᱠᱚ ᱨᱩᱣᱟᱹᱲᱟ᱾ ᱚᱱᱟ ᱢᱮᱱᱛᱮ ᱦᱟᱸᱜ ᱟᱞᱮ ᱦᱚᱸᱞᱮ ᱟᱹᱜᱩ ᱦᱮᱡ ᱟᱠᱟᱱᱟ ᱯᱮ ᱟᱯᱮ ᱦᱚᱸ ᱱᱤᱦᱟᱹᱛᱤ, ᱟᱭᱳ ᱱᱟᱦᱟᱜ ᱚᱠᱟ ᱞᱮᱠᱟᱭ ᱞᱟᱹᱭ ᱟᱯᱮᱭᱟ, ᱛᱤᱱᱟᱹᱜ ᱫᱤᱱᱮ ᱞᱟᱹᱭ ᱟᱯᱮᱭᱟ ᱦᱤᱡᱩᱜ ᱯᱮ, ᱦᱳᱭ᱾ ᱚᱱᱟ ᱦᱤᱥᱟᱹᱵ ᱛᱮ ᱟᱯᱮ ᱦᱚᱸ ᱦᱮᱡ ᱦᱩᱭ ᱟᱯᱮᱭᱟ᱾ ᱢᱟᱱᱟᱣ ᱵᱟᱛᱟᱣ ᱠᱷᱚᱱᱟᱜ ᱪᱮᱫ ᱞᱮᱠᱟ ᱢᱮᱱᱟᱜ ᱟᱠᱟᱫ ᱵᱟᱹᱪᱩᱜ ᱟᱠᱟᱫ, ᱚᱱᱟ ᱱᱟᱦᱟᱜ ᱵᱟᱵᱚ ᱞᱟᱹᱭ ᱠᱮ ᱠᱟᱱᱟ, ᱦᱳᱭ᱾ ᱦᱳᱭ, ᱦᱚᱲᱟᱜ ᱤᱭᱟᱹ ᱜᱮ ᱦᱚᱞᱟ ᱵᱟᱹᱵᱩ ᱛᱟᱹᱠᱤᱱ ᱦᱮᱡ ᱞᱮᱱ ᱫᱚ, ᱚᱱᱟ ᱵᱩᱡᱷᱟᱹᱣ ᱞᱟᱹᱭ ᱦᱩᱭᱩᱜᱼᱟ᱾ ᱯᱮ ᱫᱤᱱ ᱦᱩᱭᱩᱜᱼᱟ, ᱯᱮ ᱫᱷᱟᱣ᱾ ᱯᱮ ᱫᱷᱟᱣ ᱦᱤᱡᱩᱜ ᱦᱩᱭᱩᱜᱼᱟ᱾ ᱟᱨ ᱨᱚᱵᱤᱵᱟᱨ ᱠᱚᱫᱚ ᱥᱳᱢᱵᱟᱨ ᱫᱤᱱ ᱠᱚ ᱦᱳᱭ, ᱥᱳᱢᱵᱟᱨ ᱨᱚᱵᱤᱵᱟᱨ ᱯᱟᱞᱮᱱ ᱱᱟᱜ᱾ ᱦᱳᱭ, ᱥᱳᱢᱵᱟᱨ ᱟᱨ ᱟᱨᱦᱚᱸ ᱚᱱᱟ ᱫᱤᱱ ᱠᱚᱨᱮ ᱦᱮᱡ ᱦᱩᱭᱩᱜᱼᱟ᱾ ᱟᱹᱰᱤ ᱡᱷᱟᱹᱞ ᱠᱷᱚᱱ ᱵᱚ ᱦᱤᱡᱩᱜ ᱠᱟᱱ ᱫᱚ, ᱵᱷᱟᱲᱟ ᱠᱚᱦᱚᱸ ᱟᱹᱰᱤ ᱜᱟᱱ ᱯᱟᱲᱟᱣ ᱜᱚᱫᱚᱜ ᱠᱟᱱᱟ᱾ ᱦᱳᱭ, ᱟᱹᱰᱤ ᱵᱷᱟᱲᱟ ᱜᱟᱹᱰᱤ ᱛᱮᱜᱮ ᱱᱟᱜ ᱯᱮ ᱦᱮᱡ ᱟᱠᱟᱱᱟ? ᱦᱳᱭ, ᱵᱷᱟᱲᱟ ᱜᱟᱹᱰᱤ ᱛᱮᱜᱮ᱾ ᱢᱟᱱᱮ ᱪᱟᱨ ᱪᱟᱠᱟ ᱜᱟᱹᱰᱤ ᱛᱮ ᱥᱮ? ᱦᱳᱭ, ᱪᱟᱨ ᱪᱟᱠᱟ ᱜᱟᱹᱰᱤ ᱛᱮ᱾ ᱦᱳᱭ᱾ ᱩᱱᱟᱹᱜ ᱡᱤᱞᱤᱧ ᱠᱷᱚᱱ ᱱᱟᱜ ᱦᱮᱡ ᱟᱠᱟᱱᱟ ᱯᱮ ᱟᱯᱮ ᱦᱚᱸ᱾ ᱴᱟᱠᱟ ᱯᱩᱭᱥᱟᱹ ᱠᱷᱚᱨᱪᱟ ᱟᱛᱮ ᱱᱚᱜᱼᱚᱭ ᱱᱚᱝᱠᱟ ᱢᱤᱫᱴᱮᱱ ᱟᱥᱟ ᱫᱚᱦᱚ ᱠᱟᱛᱮ ᱵᱟᱝᱟ ᱥᱮᱱᱚᱜ ᱠᱟᱱᱟ ᱵᱚ ᱟᱭᱳ ᱴᱷᱮᱱ, ᱦᱳᱭ᱾ ᱢᱟᱱᱮ ᱵᱮᱥᱚᱜ ᱢᱟᱜᱮ ᱛᱟᱦᱞᱮ ᱟᱞᱮᱭᱤᱡ ᱦᱚᱲ ᱠᱤᱝᱵᱟ, ᱦᱳᱭ, ᱟᱹᱵᱤᱱ ᱨᱮᱱ ᱠᱤᱝᱵᱟ ᱡᱟᱦᱟᱸᱭ ᱜᱮ, ᱡᱚᱛᱚ ᱦᱚᱲ ᱜᱮ ᱵᱮᱥᱚᱜ ᱢᱟᱵᱚ, ᱚᱱᱟ ᱟᱥᱟ ᱠᱟᱛᱮ ᱜᱮ ᱱᱟᱜ ᱵᱚ ᱦᱮᱡ ᱥᱮᱴᱮᱨ ᱟᱠᱟᱱᱟ᱾ ᱚᱱᱟ ᱟᱥᱟ ᱠᱟᱛᱮ ᱜᱮ ᱠᱟᱛᱮ ᱢᱟ ᱵᱟᱵᱚ ᱦᱤᱡᱩᱜᱼᱟ᱾ ᱦᱳᱭ, ᱦᱳᱭ, ᱦᱳᱭ᱾ ᱱᱚᱰᱮ ᱠᱷᱚᱱᱟᱜ ᱞᱟᱹᱭ ᱵᱟᱲᱟ ᱧᱚᱜ ᱠᱮᱜᱼᱟ ᱱᱟᱜ ᱪᱮᱫ ᱟᱹᱰᱤ ᱡᱤᱞᱤᱧ ᱠᱷᱚᱱᱟᱜ ᱪᱮᱫ ᱚᱱᱟ ᱪᱤᱝᱲᱤ ᱯᱩᱠᱷᱨᱤ ᱠᱚ ᱞᱟᱹᱭ ᱠᱮᱜᱼᱟ᱾ ᱦᱳᱭ, ᱚᱱᱟ ᱵᱟᱫᱟᱢ ᱯᱟᱦᱟᱲ, ᱦᱟᱴ ᱵᱟᱫᱽᱨᱟ ᱥᱩᱨ ᱨᱮ ᱢᱮᱱᱟᱜ ᱟᱠᱟᱫᱼᱟ, ᱚᱸᱰᱮ ᱠᱷᱚᱱᱟᱜ ᱜᱮ ᱦᱮᱡ ᱟᱠᱟᱱᱟ᱾ ᱟᱹᱰᱤ ᱟᱭᱢᱟ ᱥᱟᱨᱦᱟᱣ ᱱᱟᱜ ᱵᱚ ᱪᱟᱞᱟᱜ ᱠᱟᱱᱟ᱾ ᱫᱚ, ᱵᱟᱹᱵᱩ ᱧᱮᱞ᱾ ᱦᱳᱭ, ᱫᱚ᱾ ᱚᱸᱰᱮ ᱱᱟᱜ ᱠᱚ ᱵᱚᱞᱚ᱾ ᱛᱤᱨ ᱥᱩᱨ ᱨᱮ ᱥᱤᱸᱫᱩᱨ ᱫᱚ ᱮᱢ ᱦᱚᱴᱚ ᱠᱟᱜ ᱢᱮ᱾ ᱴᱷᱤᱠ ᱜᱮᱭᱟ, ᱚᱱᱠᱟ ᱜᱮ ᱟᱨᱦᱚᱸ ᱱᱚᱛᱮ ᱨᱮ ᱱᱩᱭ ᱯᱮᱲᱟ ᱦᱚᱲ ᱱᱟᱦᱟᱜ ᱵᱚ ᱧᱟᱢ ᱧᱚᱜ ᱟᱠᱟᱫᱮᱭᱟ ᱱᱚᱰᱮ, ᱪᱮᱫ ᱜᱟᱯᱟᱞᱢᱟᱨᱟᱣ ᱧᱚᱜᱚᱜᱼᱟ ᱠᱚ᱾ ᱟᱪᱪᱷᱟ, ᱜᱚᱢᱠᱮ, ᱟᱹᱵᱤᱱᱟᱜ ᱚᱲᱟᱜ ᱫᱚ ᱚᱠᱟᱨᱮ? ᱟᱹᱞᱤᱧᱟᱜ ᱚᱲᱟᱜ ᱫᱚ ᱜᱤᱨᱟᱹᱭ, ᱳᱰᱤᱥᱟ᱾ ᱜᱤᱨᱟᱹᱭ? ᱧᱩᱛᱩᱢ ᱛᱟᱹᱞᱤᱧ ᱫᱚ ᱫᱚᱠᱠᱷᱤᱱ ᱢᱩᱨᱢᱩ᱾ ᱟᱪᱪᱷᱟ, ᱱᱩᱭ ᱛᱟᱵᱚᱱ ᱡᱟᱦᱟᱸ ᱥᱮ ᱟᱵᱚ ᱥᱩᱨ ᱨᱮᱜᱮ ᱢᱮᱱᱟᱜ ᱟᱠᱟᱫ ᱛᱤᱨᱤᱝ ᱵᱞᱚᱠ ᱜᱮ ᱯᱟᱲᱟᱜ ᱠᱟᱱᱟ᱾ ᱜᱤᱨᱟᱹᱭ ᱠᱷᱚᱱᱟᱜ ᱱᱚᱰᱮ ᱱᱟᱦᱟᱜ ᱠᱚ ᱦᱮᱡ ᱥᱮᱴᱮᱨ ᱟᱠᱟᱱᱟ, ᱱᱚᱰᱮ ᱜᱩᱨᱩ ᱟᱭᱳ ᱴᱷᱮᱱ᱾ ᱛᱤᱱ ᱡᱚᱦᱚᱜ ᱱᱟᱦᱟᱜ ᱚᱱᱠᱟ ᱫᱚ ᱱᱟᱦᱟᱜ ᱠᱚ ᱥᱮᱴᱮᱨ ᱟᱠᱟᱱᱟ? ᱥᱮᱴᱮᱨ ᱟᱠᱟᱱᱟ ᱚᱸᱰᱮ 6 ᱵᱟᱡᱮ ᱞᱮ ᱥᱮᱴᱮᱨ ᱟᱠᱟᱱᱟ᱾ 6 ᱵᱟᱡᱮ, ᱥᱮᱛᱟᱜ 6 ᱵᱟᱡᱮ? ᱥᱮᱛᱟᱜ 6 ᱵᱟᱡᱮ᱾ ᱟᱪᱪᱷᱟ, ᱟᱨ ᱱᱤᱛᱚᱜ ᱱᱟᱦᱟᱜ ᱴᱟᱭᱤᱢ ᱤᱱᱟᱹ 12ᱴᱟ 1ᱴᱟ ᱜᱟᱱ ᱦᱩᱭᱩᱜ ᱠᱟᱱ ᱜᱮᱭᱟ, ᱛᱚ ᱦᱩᱭ ᱵᱟᱲᱟᱭᱮᱱᱟ ᱪᱮ ᱵᱟᱝ ᱠᱟᱹᱢᱤ ᱦᱚᱨᱟ ᱠᱚ, ᱵᱚᱸᱜᱟ ᱵᱩᱨᱩ ᱱᱚᱣᱟ ᱢᱟ ᱴᱳᱠᱚᱱ ᱥᱤᱥᱴᱮᱢ ᱦᱩᱭ ᱟᱠᱟᱱᱟ ᱛᱚ, ᱮᱱᱠᱷᱟᱱ ᱤᱧᱟᱹᱜ ᱴᱳᱠᱚᱱ ᱥᱤᱨᱤᱭᱟᱞ ᱟᱹᱰᱤ ᱰᱷᱮᱨ ᱜᱮᱭᱟ᱾ ᱟᱪᱪᱷᱟ, ᱛᱤᱱᱟᱹᱜ ᱛᱟᱹᱵᱤᱱ ᱢᱮᱱᱟᱜ ᱟᱠᱟᱫ ᱟᱹᱵᱤᱱᱟᱜ? 167᱾ ᱢᱟᱱᱮ 167᱾ 67 ᱢᱮᱱᱟᱜ ᱟᱠᱟᱫᱼᱟ᱾ ᱟᱪᱪᱷᱟ, ᱱᱤᱛᱚᱜ ᱛᱤᱱᱟᱹᱜ ᱫᱷᱟᱹᱵᱤᱡ ᱥᱮᱱᱚᱜ ᱠᱟᱱᱟ? ᱱᱤᱛᱚᱜ 22 ᱥᱤᱨᱤᱭᱟᱞ ᱪᱟᱹᱞᱩ ᱟᱠᱟᱱᱟ᱾ 22 ᱥᱮᱱᱚᱜ ᱠᱟᱱᱟ᱾ ᱛᱚ ᱟᱹᱰᱤ ᱛᱤᱱ ᱠᱷᱚᱱ ᱚᱱᱠᱟ ᱫᱚ ᱵᱚᱸᱜᱟ ᱵᱩᱨᱩ ᱠᱚᱫᱚ ᱱᱟᱦᱟᱜ ᱠᱚ ᱮᱦᱚᱵ ᱟᱠᱟᱫᱼᱟ? ᱮᱦᱚᱵ ᱠᱟᱜ ᱠᱚ 7 ᱵᱟᱡᱮ ᱠᱷᱚᱱᱟᱜ᱾ 7 ᱵᱟᱡᱮ ᱠᱷᱚᱱ? 7 ᱵᱟᱡᱮ ᱠᱷᱚᱱ ᱱᱟᱦᱟᱜ ᱠᱚ ᱮᱛᱚᱦᱚᱵ ᱟᱠᱟᱫᱼᱟ᱾ ᱱᱤᱛᱚᱜ ᱫᱷᱟᱹᱵᱤᱡ ᱛᱮ 22 ᱴᱤ ᱜᱟᱱ ᱜᱮ ᱥᱮᱱᱚᱜ ᱠᱟᱱᱟ᱾ ᱛᱚ ᱚᱠᱟ ᱞᱮᱠᱟ ᱫᱷᱟᱨᱟ ᱥᱤᱥᱴᱮᱢ ᱥᱮᱱᱚᱜ ᱠᱟᱱᱟ, ᱚᱱᱟ ᱢᱟ ᱱᱟᱦᱟᱜ ᱵᱟᱹᱞᱤᱧ ᱞᱟᱹᱭ ᱠᱟᱱᱟ᱾ ᱚᱠᱟ ᱞᱮᱠᱟ ᱫᱷᱟᱨᱟ ᱟᱹᱞᱤᱧ ᱱᱚᱰᱮ ᱢᱤᱫ ᱫᱷᱟᱣ ᱨᱮ ᱮᱱᱟᱝ ᱠᱷᱚᱱ ᱢᱮᱱᱟᱜ ᱟᱠᱟᱫ ᱵᱤᱱᱟ? 7-8 ᱡᱚᱱ ᱠᱚ ᱟᱫᱮᱨᱮᱫ ᱠᱚᱣᱟ᱾ ᱜᱚᱴᱟ ᱨᱮᱠᱚ ᱴᱨᱤᱴᱢᱮᱱᱴ ᱠᱚ ᱮᱢᱟ ᱠᱚ ᱠᱟᱱᱟ᱾ ᱦᱳᱭ, ᱦᱳᱭ᱾ ᱦᱮᱞᱮ ᱵᱤ ᱵᱟᱠᱚ ᱚᱨ ᱫᱟᱲᱮᱭᱟᱜ ᱠᱟᱱᱟ, ᱟᱠᱚᱣᱟᱜ ᱥᱤᱥᱴᱮᱢᱮᱴᱤᱠ ᱪᱮᱫ ᱞᱮᱠᱟ ᱢᱮᱱᱟᱜᱼᱟ, ᱦᱮᱞᱮ ᱵᱤ ᱛᱟᱨᱟ ᱠᱚᱫᱚ ᱠᱚ ᱦᱩᱭ ᱵᱟᱲᱟ ᱠᱟᱛᱮ ᱠᱚ ᱨᱩᱣᱟᱹᱲᱮᱱ ᱜᱮᱭᱟ᱾ ᱦᱳᱭ, ᱦᱳᱭ᱾ ᱟᱨ ᱛᱟᱨᱟ ᱠᱚᱫᱚ ᱢᱮᱱᱟᱜ ᱞᱮᱜᱮᱭᱟ ᱱᱚᱜᱼᱚᱭ ᱱᱟᱦᱟᱜ᱾ ᱦᱳᱭ, ᱱᱤᱛᱚᱜ ᱟᱹᱰᱤ ᱜᱟᱱ ᱴᱟᱭᱤᱢ ᱦᱩᱭ ᱟᱹᱰᱤ ᱜᱟᱱ ᱴᱟᱭᱤᱢ ᱦᱩᱭ ᱟᱠᱟᱱ ᱨᱮᱦᱚᱸ ᱞᱮ ᱛᱟᱺᱜᱤ ᱟᱠᱟᱫ ᱜᱮᱭᱟ᱾ ᱡᱮᱦᱮᱛᱩ ᱫᱩᱠ ᱡᱟᱞᱟ ᱛᱮᱞᱮ ᱦᱮᱡ ᱟᱠᱟᱱᱟ᱾ ᱦᱳᱭ, ᱫᱩᱠ ᱡᱟᱞᱟ ᱛᱮ ᱱᱚᱰᱮ ᱟᱭᱳ ᱴᱷᱮᱱᱟᱜ ᱯᱮ ᱦᱮᱡ ᱟᱠᱟᱱ ᱜᱮᱭᱟ᱾ ᱜᱚᱰ ᱛᱟᱵᱮᱨᱚᱜ ᱠᱟᱱᱟ᱾ ᱱᱟᱯᱟᱭ ᱠᱟᱛᱮ ᱜᱮ ᱱᱟᱦᱟᱜ ᱟᱯᱮ ᱦᱚᱸ ᱱᱟᱦᱟᱜ ᱯᱮ ᱨᱩᱣᱟᱹᱲ ᱜᱮ᱾ ᱦᱳᱭ, ᱟᱡ ᱱᱟᱦᱟᱜ ᱞᱟᱹᱭ ᱟᱥᱟᱭᱮᱫᱼᱟ ᱞᱤᱧ, ᱟᱹᱞᱤᱧ ᱜᱤᱫᱽᱨᱟᱹ ᱱᱟᱯᱟᱭ ᱠᱟᱛᱮ ᱜᱮᱞᱤᱧ ᱤᱫᱤ ᱨᱩᱣᱟᱹᱲᱮᱭᱟ ᱢᱮᱱᱛᱮ ᱞᱤᱧ ᱟᱥᱟᱭᱮᱫᱼᱟ᱾ ᱟᱹᱵᱤᱱᱤᱡ ᱜᱤᱫᱽᱨᱟᱹ ᱜᱮ ᱱᱟᱦᱟᱜ ᱯᱮᱥᱮᱱᱴ ᱫᱚ ᱱᱟᱦᱟᱜ᱾ ᱦᱳᱭ᱾ ᱟᱪᱪᱷᱟ, ᱛᱚ ᱚᱱᱠᱟ ᱢᱟᱨᱟᱝ ᱫᱷᱟᱨᱟ ᱜᱮ ᱯᱟᱞᱮ ᱟᱡᱟᱨ ᱵᱮᱢᱟᱨ ᱛᱟᱵᱮᱱ ᱥᱮ ᱚᱱᱠᱟ ᱫᱚ ᱱᱚᱨᱢᱟᱞ ᱫᱷᱟᱨᱟ? ᱟᱹᱞᱤᱧ ᱜᱤᱫᱽᱨᱟᱹ ᱫᱚ ᱢᱮᱫ ᱵᱟᱭ ᱧᱮᱧᱮᱞᱟ᱾ ᱟᱪᱪᱷᱟ, ᱢᱮᱫ ᱵᱟᱭ ᱧᱮᱧᱮᱞᱟ᱾ ᱢᱟᱱᱮ ᱱᱚᱝᱠᱟ ᱟᱡᱟᱨ ᱵᱮᱢᱟᱨ ᱠᱚᱛᱮ ᱪᱮ ᱱᱚᱝᱠᱟ ᱟᱡᱟᱨ ᱵᱮᱢᱟᱨ ᱠᱚᱫᱚ ᱚᱱᱟ ᱦᱚᱸ ᱯᱟᱞᱮᱱ ᱜᱮᱪᱚᱝ, ᱰᱚᱠᱴᱚᱨ ᱫᱚ ᱟᱡᱟᱨ ᱠᱚ ᱢᱮᱛᱟᱜᱼᱟ ᱟᱨ ᱟᱵᱚ ᱫᱚ ᱦᱤᱥᱟᱹ ᱥᱩᱭᱟᱹ ᱵᱚ ᱢᱮᱛᱟᱜᱼᱟ᱾ ᱦᱳᱭ, ᱚᱱᱟ ᱠᱚ ᱛᱟᱦᱮᱱ ᱜᱮᱪᱚᱝ, ᱚᱱᱟ ᱢᱟ ᱱᱟᱦᱟᱜ ᱵᱟᱵᱚ ᱧᱮᱞ ᱠᱮ ᱠᱟᱱᱟ᱾ ᱟᱵᱚ ᱢᱟ ᱡᱟᱦᱟᱸ ᱞᱮᱠᱟ ᱱᱚᱣᱟ ᱡᱤᱱᱤᱥ ᱠᱚᱢᱟ ᱡᱚᱠᱷᱚᱱ ᱵᱟᱭ ᱧᱮᱞ ᱠᱟᱱᱟ, ᱢᱟᱱᱮ ᱡᱟᱦᱟᱱᱟᱜ ᱵᱟᱝ ᱡᱟᱦᱟᱱᱟᱜ ᱢᱮᱱᱟᱜ ᱜᱮᱭᱟ᱾ ᱢᱮᱱᱟᱜ ᱜᱮᱭᱟ᱾ ᱱᱤᱦᱟᱹᱛᱤ᱾ ᱟᱨ ᱡᱚᱠᱷᱚᱱ ᱢᱟᱱᱮ ᱰᱟᱠᱛᱚᱨ ᱚᱲᱟᱜ ᱯᱟᱥᱴᱟ ᱫᱚ ᱱᱟᱦᱟᱜ ᱵᱤᱱ ᱥᱮᱱ ᱵᱟᱲᱟ ᱰᱟᱠᱛᱚᱨ ᱚᱲᱟᱜ ᱥᱮᱱ ᱵᱟᱲᱟ ᱞᱮᱱᱟ ᱞᱤᱧ᱾ ᱚᱸᱰᱮ ᱟᱡᱟᱜ ᱰᱟᱠᱛᱚᱨᱟᱜ ᱞᱟᱹᱭ ᱠᱟᱛᱮ ᱚᱱᱟ ᱴᱤᱭᱩᱢᱚᱨ ᱦᱩᱭ ᱞᱮᱱ ᱛᱟᱭᱟ᱾ ᱟᱪᱪᱷᱟ᱾ ᱴᱤᱭᱩᱢᱚᱨ ᱚᱱᱟ ᱥᱟᱨᱡᱟᱨᱤ ᱟᱠᱟᱫ ᱞᱮ 2024 ᱨᱮ᱾ 2024, 2023 ᱨᱮ᱾ 23 ᱨᱮ᱾ ᱛᱚ ᱠᱤᱢᱥ ᱞᱤᱧ ᱤᱫᱤ ᱞᱮᱫᱟ ᱵᱷᱩᱵᱽᱱᱮᱥᱚᱨ᱾ ᱚᱸᱰᱮ ᱥᱟᱨᱡᱟᱨᱤ ᱠᱟᱛᱮ ᱰᱚᱠᱴᱚᱨ ᱠᱚᱢᱟ MRI report ᱮᱢ ᱠᱟᱛᱮ ᱚᱱᱠᱟ ᱢᱟ ᱪᱟᱵᱟᱭᱮᱱᱟ ᱠᱚ ᱢᱮᱱᱮᱫᱼᱟ᱾ ᱯᱷᱮᱨ ᱟᱫᱚ ᱪᱮᱫ ᱠᱷᱟᱹᱛᱤᱨ ᱢᱮᱫ ᱵᱟᱭ ᱧᱮᱧᱮᱞ ᱠᱟᱱᱟ, ᱚᱱᱟ ᱦᱚᱸᱠᱚ ᱢᱮᱱᱟ ᱟᱹᱠᱷᱤ ᱵᱷᱚᱞᱚ ᱚᱪᱷᱤ, ᱵᱷᱚᱞᱚ ᱦᱤᱡᱩᱜᱼᱟ᱾ ᱚᱱᱟ ᱯᱚᱨᱮ ᱛᱮ ᱛᱟᱢ ᱱᱤᱛᱚᱜ ᱫᱚ ᱴᱨᱤᱴᱢᱮᱱᱴ ᱫᱚᱞᱤᱧ ᱠᱚᱢ ᱟᱠᱟᱫᱼᱟ, ᱱᱤᱛᱚᱜ ᱱᱚᱛᱮ ᱢᱤᱫ ᱫᱷᱟᱣ ᱞᱤᱧ ᱡᱳᱨ ᱟᱠᱟᱫᱼᱟ᱾ ᱦᱳᱭ, ᱡᱚᱠᱷᱚᱱ ᱢᱟᱱᱮ ᱵᱟᱭ ᱧᱮᱧᱮᱞ ᱠᱟᱱ ᱜᱮᱭᱟ ᱯᱟᱞᱮ᱾ ᱛᱚ ᱛᱮᱦᱮᱧ ᱫᱚ ᱮᱛᱚᱦᱚᱵ ᱡᱮᱠᱷᱟ ᱜᱮᱵᱤᱱ ᱦᱮᱡ ᱟᱠᱟᱱᱟ? ᱛᱮᱦᱮᱧ ᱮᱛᱚᱦᱚᱵ ᱡᱮᱠᱷᱟ ᱞᱤᱧ᱾ ᱥᱳᱢᱵᱟᱨ ᱞᱤᱧ ᱦᱮᱡ ᱞᱮᱱ ᱫᱚ, ᱥᱳᱢᱵᱟᱨ ᱨᱮ ᱜᱩᱨᱩ ᱟᱭᱳ ᱢᱮᱛᱟᱫ ᱞᱤᱧᱟ, ᱥᱳᱢᱵᱟᱨ ᱫᱤᱱ ᱢᱟ ᱵᱟᱹᱧ ᱡᱷᱟᱲ ᱠᱚᱣᱟ, ᱵᱩᱫᱷᱵᱟᱨ ᱟᱨ ᱥᱚᱱᱤᱵᱟᱨ, ᱨᱳᱵᱵᱟᱨ᱾ ᱨᱳᱵᱵᱟᱨ ᱫᱚ ᱯᱮ ᱫᱤᱱ ᱜᱮ᱾ ᱯᱮ ᱫᱤᱱ ᱜᱮ᱾ ᱚᱱᱟ ᱠᱷᱟᱹᱛᱤᱨ ᱥᱳᱢᱵᱟᱨ ᱞᱤᱧ ᱨᱩᱣᱟᱹᱲ ᱠᱟᱛᱮ ᱛᱮᱦᱮᱧ ᱞᱤᱧ ᱦᱮᱡ ᱟᱠᱟᱱᱟ᱾ ᱦᱳᱭ, ᱡᱚᱠᱷᱚᱱ ᱟᱡ ᱦᱚᱸ ᱱᱟᱦᱟᱜ ᱢᱟᱱᱮ ᱵᱷᱤᱰᱤᱭᱳ ᱠᱚᱨᱮ ᱦᱚᱸ ᱞᱟᱹᱭ ᱟᱠᱟᱫ ᱜᱮᱭᱟ, ᱛᱚ ᱟᱹᱵᱤᱱ ᱫᱚ ᱵᱷᱤᱰᱤᱭᱳ ᱧᱮᱞ ᱠᱟᱛᱮ ᱜᱮ ᱱᱟᱦᱟᱜ ᱵᱤᱱ ᱦᱮᱡ ᱟᱠᱟᱱᱟ ᱥᱮ ᱱᱚᱝᱠᱟ ᱱᱟᱦᱟᱜ ᱚᱠᱚᱭ ᱠᱚ ᱞᱟᱹᱭ ᱟᱠᱟᱫ? ᱤᱭᱩᱴᱩᱵᱽ ᱠᱚᱨᱮ ᱟᱹᱞᱤᱧ ᱞᱤᱧ ᱠᱚᱭᱚᱜᱟ ᱛᱚ, ᱤᱱᱟᱹ ᱠᱷᱟᱱ ᱤᱭᱩᱴᱩᱵᱽ ᱨᱮ ᱧᱮᱞ ᱠᱟᱛᱮ ᱜᱮᱞᱤᱧ ᱦᱮᱡ ᱟᱠᱟᱱᱟ᱾ ᱦᱮᱡ ᱟᱠᱟᱱᱟ ᱵᱤᱱ, ᱦᱳᱭ, ᱱᱟᱯᱟᱭ ᱠᱟᱛᱷᱟ ᱠᱟᱱ ᱜᱮᱭᱟ᱾ ᱦᱳᱭ, ᱡᱚᱠᱷᱚᱱ ᱟᱡ ᱠᱷᱩᱫ ᱟᱭᱳ ᱱᱟᱦᱟᱜ ᱠᱷᱩᱫ ᱟᱡ ᱮ ᱞᱟᱹᱭ ᱟᱠᱟᱫ, ᱞᱟᱹᱭ ᱟᱠᱟᱫ, ᱵᱮᱥ ᱞᱤᱧ ᱫᱤᱥᱚᱢ ᱦᱚᱲ ᱥᱟᱢᱟᱝ ᱨᱮ ᱢᱮᱱ ᱟᱠᱟᱫ ᱟᱭ᱾ ᱟᱨ ᱪᱮᱞᱮᱧᱡᱽ ᱞᱮᱠᱟ ᱦᱚᱸᱭ ᱢᱮᱱ ᱟᱠᱟᱫᱼᱟ ᱛᱚ, ᱚᱱᱟ ᱤᱭᱟᱹᱛᱮ ᱟᱹᱞᱤᱧ ᱱᱚᱰᱮ ᱞᱤᱧ ᱟᱹᱜᱩ ᱟᱠᱟᱫ ᱠᱚᱣᱟ᱾ ᱦᱳᱭ, ᱦᱳᱭ, ᱡᱚᱠᱷᱚᱱ ᱟᱡ ᱱᱟᱦᱟᱜ ᱳᱯᱮᱱ ᱪᱮᱞᱮᱧᱡᱽ ᱮ ᱮᱢ ᱟᱠᱟᱫᱼᱟ, ᱚᱱᱟ ᱢᱟ ᱥᱟᱫᱷᱟᱨᱚᱱ ᱠᱟᱛᱷᱟ ᱢᱟ ᱵᱟᱝ ᱠᱟᱱᱟ᱾ ᱱᱤᱦᱟᱹᱛᱤ ᱢᱟᱱᱮ ᱦᱤᱡᱩᱜ ᱠᱟᱱᱟ ᱠᱚ ᱡᱟᱦᱟᱸ ᱛᱤᱱᱟᱹᱜ ᱜᱮ ᱫᱤᱥᱚᱢ ᱦᱚᱲ ᱠᱚ, ᱡᱚᱛᱚ ᱜᱮ ᱱᱟᱦᱟᱜ ᱵᱮᱥ ᱠᱚᱣᱟ᱾ ᱵᱮᱥ ᱠᱚᱣᱟ᱾ ᱦᱳᱭ, ᱟᱹᱵᱤᱱ ᱚᱱᱟ ᱟᱥᱟ ᱠᱟᱛᱮ ᱜᱮ ᱱᱟᱦᱟᱜ ᱵᱤᱱ ᱦᱮᱡ ᱥᱮᱴᱮᱨ ᱟᱠᱟᱱᱟ᱾ ᱟᱹᱜᱩ ᱟᱠᱟᱫ ᱜᱮᱭᱟᱞᱤᱧ, ᱚᱱᱟᱛᱮ ᱵᱮᱥᱚᱜ ᱢᱟᱭ ᱢᱟᱨᱮ ᱞᱤᱧ ᱢᱮᱱᱮᱫᱼᱟ ᱞᱤᱧ᱾ ᱦᱳᱭ, ᱦᱳᱭ᱾ ᱱᱤᱦᱟᱹᱛᱤ ᱡᱚᱠᱷᱚᱱ ᱟᱭᱳ ᱱᱟᱦᱟᱜ ᱮ ᱢᱮᱱ ᱟᱠᱟᱫ ᱜᱮᱭᱟ, ᱮᱱᱠᱷᱟᱱ ᱱᱟᱦᱟᱜ ᱵᱤᱱ ᱦᱮᱡ ᱥᱮᱴᱮᱨ ᱟᱠᱟᱱ ᱜᱮᱭᱟ ᱟᱹᱵᱤᱱ ᱦᱚᱸ, ᱟᱨ ᱱᱤᱦᱟᱹᱛᱤ ᱱᱟᱦᱟᱜ ᱵᱤᱱ ᱵᱮᱥᱚᱜ ᱜᱮᱭᱟ᱾ ᱦᱳᱭ, ᱟᱫᱚ ᱱᱟᱦᱟᱜ ᱛᱤᱱᱟᱹᱜ ᱫᱤᱱ ᱱᱟᱦᱟᱜ ᱮ ᱦᱮᱡ ᱦᱚᱪᱚᱭᱮᱫ ᱵᱤᱱᱟ ᱟᱹᱵᱤᱱ, ᱚᱱᱟ ᱢᱟ ᱱᱟᱦᱟᱜ ᱚᱱᱟ ᱫᱚ ᱟᱡ ᱪᱮᱛᱟᱱ ᱨᱮ ᱠᱟᱛᱷᱟ ᱠᱟᱱᱟ᱾ ᱟᱡ ᱪᱮᱛᱟᱱ ᱨᱮᱱᱟᱜ ᱠᱟᱛᱷᱟ ᱠᱟᱱᱟ᱾ ᱦᱳᱭ, ᱟᱨ ᱪᱮᱫ ᱞᱮᱠᱟᱱᱟᱜ, ᱪᱮᱫ ᱠᱚ ᱡᱚᱢ ᱧᱩ ᱠᱚ ᱵᱟᱨᱚᱱ ᱠᱚ, ᱪᱮ ᱪᱮᱫ ᱠᱷᱚᱱᱟᱜ ᱢᱟᱹᱱᱥᱤᱠ ᱯᱷᱟᱹᱱᱥᱤᱠ ᱠᱚ ᱪᱮᱫ ᱞᱮᱠᱟᱱᱟᱜ ᱠᱚ ᱦᱩᱭᱩᱜᱼᱟ, ᱪᱮᱫ ᱞᱮᱠᱟᱱᱟᱜ ᱤᱱᱟᱹ ᱥᱳᱢᱵᱟᱨ ᱦᱤᱞᱳᱜ ᱢᱟᱭ ᱢᱮᱱᱮᱫᱼᱟ, ᱢᱤᱫᱴᱮᱡ ᱟᱨᱟᱜ ᱥᱟᱺᱰᱤ ᱟᱨ ᱢᱤᱫᱴᱤᱡ ᱜᱟᱰᱨᱟ᱾ ᱦᱮᱸ᱾ ᱠᱮᱴᱮᱡ ᱫᱷᱟᱨᱟᱜ ᱠᱷᱟᱱ ᱫᱚ ᱢᱟᱹᱱᱥᱤᱠ ᱦᱩᱭᱩᱜᱼᱟ, ᱟᱨ ᱱᱚᱨᱢᱟᱞ ᱫᱷᱟᱨᱟᱜ ᱠᱷᱟᱱ ᱫᱚ ᱚᱱᱠᱟ ᱛᱮᱦᱚᱸ ᱯᱷᱚᱲᱚ ᱢᱩᱲᱚ ᱠᱟᱛᱮ ᱪᱚᱲᱟᱜᱼᱟ᱾ ᱦᱮᱸ, ᱯᱷᱚᱲᱚ ᱢᱩᱲᱚ ᱠᱟᱛᱮ ᱦᱚᱸ ᱪᱚᱲᱟᱜᱼᱟ᱾ ᱟᱪᱪᱷᱟ᱾ ᱦᱳᱭ, ᱱᱟᱯᱟᱭ᱾ ᱡᱚᱢ ᱧᱩ ᱠᱚᱫᱚ ᱛᱮᱦᱮᱧᱟᱜ ᱫᱤᱱ ᱱᱟᱦᱟᱜ ᱠᱟᱛᱷᱟ ᱵᱩᱫᱷᱵᱟᱨ, ᱥᱳᱢᱵᱟᱨ, ᱨᱚᱵᱤᱵᱟᱨ ᱱᱚᱰᱮ ᱦᱤᱡᱩᱜ ᱫᱷᱟᱹᱨᱤᱡ ᱫᱚ ᱟᱭᱥᱚ ᱫᱚ ᱵᱟᱭ ᱡᱚᱢᱟ᱾ ᱟᱭᱥᱚ ᱠᱚᱫᱚ ᱵᱟᱝ ᱜᱮ ᱵᱟᱝ᱾ ᱟᱪᱪᱷᱟ, ᱟᱨ ᱚᱠᱟ ᱞᱮᱠᱟ ᱞᱟᱹᱭᱮᱫ ᱢᱮ, ᱡᱟᱦᱟᱸ ᱚᱱᱟ ᱢᱟᱱᱮ ᱪᱮᱫ ᱠᱚᱛᱮ ᱧᱮᱞᱮᱫᱼᱟᱭ, ᱤᱭᱟᱹ ᱠᱚᱛᱮ, ᱟᱜᱟᱨᱵᱟᱹᱛᱤ ᱥᱤᱸᱫᱩᱨ ᱠᱚᱛᱮ, ᱥᱩᱱᱩᱢ ᱠᱚᱛᱮ? ᱦᱳᱭ, ᱟᱜᱟᱨᱵᱟᱹᱛᱤ ᱛᱮᱜᱮ ᱧᱮᱞᱮᱫᱼᱟᱭ᱾ ᱟᱨ ᱴᱨᱤᱴᱢᱮᱱᱴ ᱫᱚ ᱛᱟᱭ ᱥᱤᱸᱫᱩᱨ ᱜᱮ ᱱᱟᱦᱟᱜ ᱛᱟᱭ ᱢᱮᱱᱟᱜᱼᱟ, ᱥᱤᱸᱫᱩᱨ, ᱟᱜᱟᱨᱵᱟᱹᱛᱤ, ᱛᱩᱲᱤ ᱡᱟᱝ ᱟᱨ ᱛᱩᱞᱥᱤ ᱥᱟᱠᱟᱢ᱾ ᱤᱱᱟᱹ ᱛᱮᱜᱮ? ᱤᱱᱟᱹ ᱛᱮᱜᱮ᱾ ᱡᱟᱦᱟᱱᱟᱜ ᱚᱱᱠᱟ ᱨᱮᱦᱮᱫ ᱥᱮᱸᱫᱮᱫ ᱨᱟᱱ ᱠᱚ, ᱚᱱᱟ ᱠᱚ ᱨᱮᱦᱮᱫ ᱥᱮᱸᱫᱮᱫ ᱫᱚ ᱵᱟᱭ ᱮᱢᱟ᱾ ᱵᱟᱭ ᱮᱢᱟ᱾ ᱟᱪᱪᱷᱟ, ᱢᱟᱱᱮ ᱱᱩᱠᱩ ᱟᱡᱟᱨ ᱵᱮᱢᱟᱨ ᱞᱟᱹᱜᱤᱫ ᱦᱚᱸ? ᱟᱡᱟᱨ ᱵᱮᱢᱟᱨ ᱞᱟᱹᱜᱤᱫ ᱦᱚᱸ᱾ ᱟᱪᱪᱷᱟ᱾ ᱟᱹᱞᱤᱧ ᱮᱱᱟᱝ ᱠᱷᱚᱱ ᱢᱮᱱᱟᱜ ᱞᱤᱧᱟ ᱱᱚᱰᱮ᱾ ᱦᱳᱭ᱾ ᱞᱤᱧ ᱧᱮᱞᱮᱫ ᱠᱚᱫᱚ ᱟᱡᱟᱨ ᱵᱮᱢᱟᱨ ᱞᱟᱹᱜᱤᱫ ᱫᱚ ᱵᱟᱭ ᱮᱢᱟ᱾ ᱦᱚᱸ᱾ ᱚᱱᱟ ᱛᱮᱜᱮ ᱡᱷᱟᱲ ᱯᱷᱩᱸᱠᱮᱫ ᱠᱚᱣᱟ, ᱚᱱᱟ ᱛᱮᱜᱮ ᱢᱟᱹᱞᱤᱥᱮᱫ ᱠᱚᱣᱟ ᱥᱤᱸᱫᱩᱨ ᱛᱮᱜᱮ᱾ ᱦᱳᱭ, ᱚᱱᱟ ᱥᱤᱸᱫᱩᱨ ᱠᱚᱛᱮ, ᱚᱱᱟ ᱛᱩᱲᱤ ᱡᱟᱝ ᱠᱚᱛᱮ ᱜᱮ᱾ ᱦᱳᱭ, ᱛᱩᱲᱤ ᱡᱟᱝ᱾ ᱚᱱᱟ ᱛᱩᱞᱥᱤ ᱥᱟᱠᱟᱢ ᱠᱚᱛᱮ ᱜᱮ᱾ ᱦᱳᱭ᱾ ᱤᱱᱟᱹ ᱠᱚᱛᱮ ᱜᱮ ᱱᱟᱦᱟᱜ ᱡᱚᱛᱚᱱᱟᱜ ᱮ ᱵᱮᱥᱮᱫ ᱠᱚᱣᱟ᱾ ᱵᱮᱥᱮᱫ ᱠᱚᱣᱟ᱾ ᱱᱚᱣᱟ ᱱᱚᱝᱠᱟ ᱟᱹᱰᱤ ᱱᱟᱯᱟᱭ ᱜᱮᱠᱤᱱ ᱞᱟᱹᱭ ᱠᱮᱜᱼᱟ᱾ ᱡᱟᱦᱟᱸ ᱛᱤᱱᱟᱹᱜ ᱜᱮ ᱱᱟᱦᱟᱜ ᱵᱚᱱ ᱧᱮᱞᱮᱜᱼᱟ, ᱦᱳᱭᱛᱳ ᱡᱟᱦᱟᱸ ᱛᱤᱱᱟᱹᱜ ᱜᱮ ᱫᱩᱠ ᱵᱤᱯᱚᱫ ᱨᱮ ᱢᱮᱱᱟᱜ ᱟᱠᱟᱫ ᱵᱚᱱᱟ, ᱫᱤᱥᱚᱢ ᱦᱚᱲ ᱠᱚ ᱱᱤᱦᱟᱹᱛᱤ ᱥᱮᱴᱮᱨᱚᱜ ᱢᱟ᱾ ᱟᱨ ᱱᱩᱠᱤᱱ ᱱᱟᱦᱟᱜ ᱠᱤᱱ ᱦᱮᱡ ᱥᱮᱴᱮᱨ ᱟᱠᱟᱱᱟ᱾ ᱟᱹᱠᱤᱱ ᱦᱚᱸ ᱳᱯᱮᱱ ᱪᱮᱞᱮᱧᱡᱽ ᱱᱟᱦᱟᱜ ᱠᱤᱱ ᱮᱢ ᱟᱠᱟᱫᱼᱟ, ᱟᱭᱳ ᱛᱟᱹᱠᱤᱱ ᱡᱚᱛᱚ ᱜᱮ ᱱᱟᱦᱟᱜ ᱠᱤᱱ ᱵᱮᱥ ᱵᱚᱱᱟ᱾ ᱚᱱᱟ ᱠᱷᱟᱹᱛᱤᱨ ᱱᱟᱦᱟᱜ ᱡᱚᱛᱚ ᱜᱮ ᱱᱟᱦᱟᱜ ᱛᱮᱦᱮᱧ ᱱᱟᱦᱟᱜ ᱠᱤᱱ ᱥᱮᱴᱮᱨ ᱟᱠᱟᱱᱟ᱾ ᱮᱱᱟᱝ ᱦᱚᱸ ᱱᱟᱦᱟᱜ ᱤᱧ ᱫᱮᱠᱷᱟᱣ ᱵᱚᱱ ᱜᱮᱭᱟ ᱵᱷᱤᱲ ᱠᱚ ᱪᱮᱫ ᱞᱮᱠᱟ, ᱜᱚᱴᱟ ᱦᱚᱨ ᱫᱷᱟᱨᱮ ᱠᱚᱛᱮ ᱜᱟᱹᱰᱤ ᱢᱚᱴᱚᱨ ᱠᱚᱛᱮ ᱱᱟᱦᱟᱜ ᱠᱚ ᱦᱮᱡ ᱟᱠᱟᱱᱟ᱾ ᱟᱨ ᱱᱩᱠᱩ ᱦᱚᱸ ᱱᱟᱦᱟᱜ ᱠᱚ ᱦᱮᱡ ᱟᱠᱟᱱᱟ᱾ ᱟᱹᱵᱤᱱ ᱫᱚ ᱪᱟᱨ ᱪᱟᱠᱟ ᱛᱮᱜᱮ ᱱᱟᱦᱟᱜ ᱵᱤᱱ ᱦᱮᱡ ᱟᱠᱟᱱᱟ ᱥᱮ ᱱᱚᱝᱠᱟ ᱵᱟᱭᱤᱠ? ᱢᱚᱴᱚᱨ ᱥᱟᱭᱠᱮᱞ ᱛᱮᱞᱤᱧ ᱦᱮᱡ ᱟᱠᱟᱱᱟ᱾ ᱢᱚᱴᱚᱨ ᱥᱟᱭᱠᱮᱞ ᱛᱮ? ᱛᱤᱱᱟᱹᱜ ᱥᱟᱺᱜᱤᱧ ᱜᱟᱱ ᱠᱷᱚᱱ ᱵᱤᱱ ᱦᱮᱡ ᱟᱠᱟᱱᱟ? ᱚᱱᱠᱟ ᱫᱚ ᱯᱩᱱ ᱦᱚᱲ ᱞᱮ ᱦᱮᱡ ᱟᱠᱟᱱᱟ, ᱵᱟᱨᱭᱟ ᱢᱚᱴᱚᱨ ᱥᱟᱭᱠᱮᱞ ᱛᱮ᱾ ᱦᱳᱭ, ᱟᱨ ᱱᱚᱰᱮ ᱢᱟ ᱱᱟᱦᱟᱜ ᱵᱚᱱ ᱧᱮᱞᱮᱫ ᱜᱮᱭᱟ, ᱚᱲᱟᱜ ᱠᱚᱦᱚᱸ ᱛᱟᱦᱮᱱᱟ ᱩᱱᱟᱹᱜ ᱥᱩᱵᱤᱫᱷᱟ ᱵᱟᱹᱪᱩᱜ ᱟᱠᱟᱫᱼᱟ ᱛᱟᱦᱮᱸ ᱞᱮᱠᱟ ᱦᱚᱸ᱾ ᱛᱚ ᱧᱮᱞᱟᱵᱚ ᱛᱤᱱᱟᱹᱜ ᱥᱚᱢᱵᱷᱚᱵᱚᱜ ᱠᱟᱱᱟ᱾ ᱦᱳᱭ, ᱦᱳᱭ, ᱟᱨ ᱵᱟᱠᱷᱟᱱ ᱵᱚ ᱨᱩᱣᱟᱹᱲᱟ ᱱᱟᱦᱟᱜ᱾ ᱦᱳᱭ, ᱟᱹᱰᱤ ᱠᱚᱢ ᱜᱮ ᱱᱟᱦᱟᱜ ᱡᱚᱠᱷᱚᱱ ᱥᱤᱨᱤᱭᱟᱞ ᱢᱟ ᱥᱮᱱ ᱟᱠᱟᱱᱟ᱾ ᱛᱚ 22-23 ᱜᱟᱱ ᱱᱟᱦᱟᱜ ᱥᱮᱱ ᱟᱠᱟᱱᱟ, ᱟᱨ ᱟᱹᱵᱤᱱᱟᱜ ᱞᱟᱹᱭ ᱠᱮᱜᱼᱟ ᱱᱟᱦᱟᱜ 100 ᱯᱞᱟᱥ ᱢᱮᱱᱟᱜ ᱟᱠᱟᱫᱼᱟ, 150 ᱯᱞᱟᱥ ᱢᱮᱱᱟᱜ ᱟᱠᱟᱫᱼᱟ᱾ ᱦᱳᱭ, ᱛᱤᱨᱮ ᱱᱟᱦᱟᱜ ᱠᱚᱢᱯᱞᱤᱴᱚᱜ ᱠᱟᱱᱟ, ᱚᱱᱟ ᱦᱚᱸ ᱱᱟᱦᱟᱜ ᱵᱟᱵᱚ ᱞᱟᱹᱭ ᱠᱮ ᱠᱟᱱᱟ᱾ ᱴᱷᱤᱠ ᱜᱮᱭᱟ, ᱱᱚᱜᱼᱚ ᱱᱚᱝᱠᱟ ᱱᱟᱦᱟᱜ ᱱᱩᱠᱩ ᱥᱟᱞᱟᱜ ᱵᱚ ᱜᱟᱯᱟᱞᱢᱟᱨᱟᱣ ᱧᱚᱜ ᱮᱱᱟ᱾ ᱟᱹᱰᱤ ᱟᱭᱢᱟ ᱥᱟᱨᱦᱟᱣ ᱱᱟᱦᱟᱜ ᱵᱚ ᱪᱟᱞ᱾ ᱵᱟᱭ ᱵᱚᱞᱚᱱᱟ, ᱵᱟᱭ ᱵᱚᱞᱚᱱᱟ᱾ ᱵᱟᱭ ᱵᱚᱞᱚᱱᱟ᱾ ᱤᱭᱟᱹ ᱠᱟᱛᱮ ᱫᱚ ᱜᱟᱱᱚᱜᱼᱟ, ᱚᱱᱟ ᱟᱫᱚ ᱟᱡ ᱵᱟᱭ ᱜᱟᱱᱚᱜᱼᱟ ᱥᱮ᱾ ᱦᱳᱭ, ᱟᱡ ᱫᱚ ᱦᱚᱵᱚᱨᱮ ᱯᱮ, ᱯᱟᱨᱠᱚᱢ ᱤᱭᱟᱹᱭ ᱯᱮ, ᱟᱡ ᱫᱚ ᱦᱚᱵᱚᱨ ᱯᱮ, ᱜᱟᱱᱚᱜ ᱜᱮᱭᱟ ᱥᱮ? ᱟᱪᱪᱷᱟ, ᱢᱟᱥᱮ ᱩᱱᱠᱩ ᱫᱩᱲᱩᱵ ᱢᱤᱫ ᱱᱚᱰᱮ ᱥᱟᱭᱤᱰᱚᱜ ᱢᱮᱥᱮ ᱱᱚᱰᱮ᱾ ᱚᱱᱟ ᱠᱷᱟᱱᱛᱟ ᱢᱮᱥᱟ ᱜᱮ ᱛᱩᱞᱤ ᱯᱮ, ᱯᱟᱨᱠᱚᱢ ᱤᱭᱟᱹᱭ ᱯᱮ᱾ ᱦᱮᱸ? ᱜᱟᱱᱚᱜᱼᱟ ᱠᱚ ᱞᱟᱹᱭ᱾ ᱜᱤᱫᱽᱨᱟᱹ ᱢᱟᱥᱮ ᱨᱩᱣᱟᱹᱜ ᱠᱟᱱᱟᱭ, ᱩᱱᱤ ᱢᱟᱥᱮ ᱵᱮᱥᱚᱜ ᱪᱮ ᱵᱟᱝᱟ? ᱤᱧ ᱜᱤᱫᱽᱨᱟᱹ ᱵᱟᱭ ᱵᱮᱥᱚᱜ ᱠᱟᱱ ᱫᱚ, ᱤᱧ ᱫᱚ ᱵᱟᱭ ᱠᱷᱟᱹᱞᱤ ᱫᱚ ᱵᱟᱹᱧ ᱧᱮᱞ ᱠᱟᱱᱟ, ᱤᱧ ᱜᱤᱫᱽᱨᱟᱹ ᱵᱮᱥᱚᱜ ᱢᱟ, ᱵᱮᱥ ᱞᱤᱧ ᱛᱟᱦᱮᱱ ᱢᱟ᱾ ᱩᱱᱤ ᱡᱩᱫᱤ ᱵᱮᱥᱚᱜ ᱪᱮ ᱵᱟᱝᱟ? ᱵᱮᱥᱚᱜ ᱢᱟ, ᱵᱮᱥᱚᱜ ᱢᱟ ᱤᱧ ᱜᱤᱫᱽᱨᱟᱹ᱾ ᱵᱮᱥᱚᱜ ᱢᱟ, ᱩᱥᱟᱹᱨᱟ ᱵᱮᱥᱚᱜ ᱢᱟᱭ᱾ ᱠᱟᱨᱟᱣ ᱥᱟᱞᱟ ᱠᱚ ᱵᱟᱹᱲᱤᱡ ᱟᱠᱟᱫᱮᱭᱟ᱾ ᱠᱟᱛᱷᱟ ᱟᱭᱟᱜ ᱞᱤᱱ ᱛᱮᱠᱚ ᱤᱫᱤᱭᱮ ᱠᱟᱱᱟ, ᱦᱚᱲᱟᱜ ᱞᱤᱱ ᱛᱮᱠᱚ ᱤᱫᱤᱭᱮ ᱠᱟᱱᱟ᱾ ᱪᱮᱫᱟᱜ ᱠᱚ ᱤᱫᱤᱭᱮᱭᱟ? ᱚᱦᱚᱸ ᱵᱟᱠᱚ ᱤᱫᱤ ᱫᱟᱲᱮᱭᱟᱭᱟ᱾ ᱮᱠᱫᱚᱢ ᱵᱟᱠᱚ ᱤᱫᱤᱭᱮᱭᱟ᱾ ᱟᱞᱮ ᱱᱚᱰᱮ, ᱟᱞᱮ ᱞᱮ ᱛᱤᱸᱜᱩ ᱟᱠᱟᱱᱟ᱾ ᱟᱞᱮ ᱞᱮ ᱛᱤᱸᱜᱩ ᱟᱠᱟᱱᱟ ᱥᱟᱹᱠᱷᱤ ᱥᱚᱵᱷᱟ᱾ ᱤᱧ ᱫᱚ, ᱤᱧᱟᱹᱜ ᱚᱲᱟᱜ ᱫᱚ ᱨᱟᱹᱯᱩᱫ ᱛᱤᱧᱟ᱾ ᱤᱧᱟᱹᱜ ᱚᱲᱟᱜ ᱫᱚ ᱨᱟᱹᱯᱩᱫ ᱮᱫᱟ ᱠᱚ᱾ ᱥᱚᱝᱥᱟᱨ ᱠᱚ ᱨᱟᱹᱯᱩᱫ ᱮᱫ ᱛᱤᱧᱟ᱾ ᱤᱧᱟᱹᱜ ᱜᱤᱫᱽᱨᱟᱹ ᱡᱟᱹᱯᱤᱫ ᱵᱟᱭ ᱫᱟᱲᱮᱭᱟᱜ ᱠᱟᱱ ᱛᱤᱧᱟ᱾ ᱵᱮᱥᱚᱜᱼᱟᱭ᱾ ᱢᱟ ᱟᱜᱟᱨᱵᱟᱹᱛᱤ ᱵᱟᱠᱚ ᱯᱟᱲᱦᱟᱣ ᱞᱮᱭᱟ, ᱢᱮᱱ ᱵᱟᱭᱟ ᱢᱮᱱᱛᱮ᱾ ᱢᱤᱫᱴᱮᱱ ᱫᱚ ᱵᱚᱸᱜᱟ ᱵᱩᱨᱩ ᱠᱚ᱾ ᱟᱢ ᱜᱮᱢ ᱞᱟᱹᱭᱮᱫᱼᱟ, ᱚᱠᱚᱭ ᱵᱟᱭ ᱯᱟᱲᱦᱟᱣ ᱟᱠᱟᱫ ᱯᱮᱭᱟ? ᱟᱹᱜᱩ᱾ ᱵᱟᱞᱮ ᱵᱟᱰᱟᱭᱟ᱾ ᱦᱮᱸ? ᱵᱟᱞᱮ ᱵᱟᱰᱟᱭᱟ, ᱵᱟᱞᱮ᱾ ᱟᱠᱚ ᱛᱮᱜᱮ ᱠᱚ ᱞᱟᱹᱜᱩ ᱠᱟᱜ, ᱟᱞᱮ ᱫᱚ ᱛᱷᱚᱲᱤ ᱞᱮ ᱵᱟᱰᱟᱭᱟ᱾ ᱟᱠᱚ ᱛᱮᱜᱮ ᱠᱚ ᱩᱰᱩᱠ ᱟᱠᱟᱱ ᱫᱚ᱾ ᱟᱞᱮ ᱯᱮ ᱮᱢᱟ ᱞᱮ ᱛᱚᱵᱮ ᱛᱚᱞᱮ ᱯᱟᱲᱦᱟᱣ ᱯᱮᱭᱟ᱾ ᱟᱞᱮ ᱫᱚ ᱵᱟᱞᱮ ᱵᱟᱲᱟᱭᱟ᱾ ᱡᱟᱦᱟᱸ ᱞᱤᱧ ᱪᱮᱫ ᱠᱟᱜᱼᱟ, ᱜᱩᱨᱩ ᱟᱭᱳ ᱠᱷᱚᱱᱟᱜ ᱟᱨ ᱵᱟᱹᱞᱤᱧ ᱪᱮᱛᱟᱱᱚᱜᱼᱟ, ᱵᱟᱞᱮ ᱵᱟᱲᱟᱭᱟ᱾ ᱢᱮᱱ ᱵᱤᱱ᱾ ᱩᱱᱤ ᱜᱤᱫᱽᱨᱟᱹ ᱫᱚ ᱮᱱᱮᱡ ᱠᱟᱱᱟᱭ᱾ ᱵᱟᱝᱜᱮ, ᱩᱱᱤ ᱦᱟᱹᱵᱤ ᱠᱟᱫᱮ ᱜᱤᱫᱽᱨᱟᱹ ᱪᱮᱫ ᱟᱹᱛᱩ ᱨᱤᱱᱤᱡ ᱠᱟᱱᱟᱭ? ᱢᱟᱱᱰᱨᱟ᱾ ᱦᱮᱸ? ᱟᱪᱪᱷᱟ, ᱱᱚᱰᱮ ᱱᱟᱦᱟᱜ ᱵᱚᱱ ᱧᱮᱞᱮ ᱠᱟᱱᱟ ᱛᱟᱵᱚᱱ ᱱᱟᱹᱠᱤᱱ ᱯᱮ ᱦᱚᱲ ᱱᱚᱰᱮ ᱱᱟᱦᱟᱜ ᱠᱚ ᱟᱹᱜᱩ ᱟᱠᱟᱫ ᱠᱤᱱᱟ ᱱᱚᱣᱟ ᱨᱮ ᱫᱩᱲᱩᱵ ᱠᱟᱛᱮ, ᱦᱮᱸ ᱥᱮ, ᱟᱨ ᱱᱟᱹᱠᱤᱱ ᱜᱚᱢᱠᱮ ᱛᱟᱹᱠᱤᱱ ᱱᱟᱹᱠᱤᱱ ᱟᱹᱜᱩ ᱟᱠᱟᱫ ᱠᱤᱱᱟ᱾ ᱟᱪᱪᱷᱟ ᱜᱚᱢᱠᱮ, ᱟᱹᱵᱤᱱᱟᱜ ᱚᱲᱟᱜ ᱫᱚ ᱚᱠᱟᱨᱮ? ᱦᱮᱸ? ᱟᱹᱵᱤᱱᱤᱡ ᱫᱟᱫᱟ ᱠᱟᱱᱟᱭ? ᱦᱳᱭ, ᱦᱚᱞᱩᱫᱵᱚᱱᱤ ᱯᱩᱨᱥᱩᱰᱤ, ᱟᱞᱮ ᱫᱚ ᱰᱩᱝᱨᱤ ᱴᱚᱞᱟ᱾ ᱟᱪᱪᱷᱟ, ᱰᱩᱝᱨᱤ ᱴᱚᱞᱟ᱾ ᱦᱳᱭ, ᱥᱤᱫᱩ ᱠᱟᱹᱱᱦᱩ ᱪᱚᱠ ᱥᱩᱨ ᱨᱮ᱾ ᱟᱪᱪᱷᱟ, ᱛᱤᱨᱮᱵᱚ ᱦᱮᱡ ᱟᱠᱟᱱᱟ? ᱥᱮᱛᱟᱜ ᱨᱮᱜᱮ᱾ ᱥᱮᱛᱟᱜ ᱛᱤᱱ ᱡᱚᱠᱷᱚᱱ ᱵᱚ ᱥᱮᱴᱮᱨ ᱟᱠᱟᱱᱟ? ᱥᱮᱛᱟᱜ ᱫᱚ ᱚᱱᱠᱟ ᱫᱚ 8:30 ᱵᱟᱡᱮ ᱨᱮ ᱟᱭᱳ ᱦᱚᱲ ᱟᱹᱜᱩ ᱛᱚᱨᱟ ᱠᱟᱛᱮ ᱚᱸᱰᱮ ᱠᱷᱚᱱ᱾ ᱟᱪᱪᱷᱟ, ᱟᱪᱪᱷᱟ, ᱛᱚ ᱦᱩᱭᱱᱟ ᱵᱚᱸᱜᱟ ᱵᱩᱨᱩ ᱠᱟᱹᱢᱤ ᱠᱚᱫᱚ ᱦᱩᱭᱱᱟ? ᱢᱤᱫ ᱡᱟᱠᱷᱟ ᱫᱚ ᱦᱩᱭᱮᱱᱟ ᱟᱹᱞᱤᱧᱟᱜ ᱫᱚ᱾ ᱟᱪᱪᱷᱟ, ᱢᱟᱱᱮ ᱛᱮᱦᱮᱧ ᱜᱮ ᱱᱟᱜ ᱮᱛᱚᱦᱚᱵ ᱯᱮ ᱦᱮᱡ ᱟᱠᱟᱱᱟ? ᱦᱳᱭ, ᱛᱮᱦᱮᱧ ᱜᱮ᱾ ᱯᱷᱟᱥᱴ ᱛᱮᱦᱮᱧ ᱜᱮ᱾ ᱟᱪᱪᱷᱟ, ᱛᱮᱦᱮᱧ ᱜᱮ ᱯᱷᱟᱥᱴ᱾ ᱦᱳᱭ᱾ ᱡᱟᱦᱳ, ᱵᱚᱸᱜᱟ ᱵᱩᱨᱩ ᱠᱚ ᱦᱩᱭ ᱟᱠᱟᱱᱟ, ᱦᱮᱸ ᱥᱮ, ᱱᱟᱯᱟᱭ ᱛᱮᱜᱮ ᱦᱩᱭᱱᱟ, ᱦᱮᱸ ᱥᱮ᱾ ᱳᱭ ᱡᱚᱠᱷᱚᱱ ᱟᱭᱳ ᱴᱷᱮᱱ ᱱᱟᱜ ᱦᱮᱡ ᱥᱮᱴᱮᱨ ᱟᱠᱟᱱᱟ ᱵᱤᱱ, ᱱᱤᱦᱟᱹᱛᱤ ᱱᱟᱯᱟᱭ ᱠᱟᱛᱮ ᱜᱮ ᱱᱟᱜ ᱨᱩᱣᱟᱹᱲ ᱵᱤᱱ, ᱢᱮᱱ ᱫᱚ ᱱᱟᱜ ᱞᱚᱜᱮ ᱱᱟᱜ ᱵᱮᱥᱚᱜᱚᱜ ᱵᱤᱱ᱾ ᱦᱳᱭ, ᱦᱳᱭ, ᱢᱟᱱᱮ ᱯᱮᱥᱮᱱᱴ ᱫᱚ ᱱᱟᱜ ᱟᱹᱵᱤᱱ ᱜᱮ ᱱᱟᱜ ᱤᱭᱟᱹ ᱫᱚ᱾ ᱟᱹᱞᱤᱧ ᱫᱚ ᱱᱚᱣᱟ ᱡᱟᱸᱜᱟ ᱟᱨ ᱱᱚᱣᱟ ᱛᱤ ᱵᱟᱱᱟᱨ ᱵᱟᱭ ᱠᱟᱹᱢᱤᱭᱮᱫᱼᱟ᱾ ᱟᱪᱪᱷᱟ, ᱱᱟᱜ ᱵᱟᱭ ᱠᱟᱹᱢᱤᱭᱮᱫᱼᱟ᱾ ᱦᱳᱭ, 6 ᱢᱟᱹᱦᱱᱟᱹ ᱠᱷᱚᱱ᱾ ᱟᱪᱪᱷᱟ, ᱛᱤᱱᱟᱹᱜ ᱤᱭᱟᱹ ᱜᱟᱱ ᱦᱩᱭᱩᱜ ᱠᱟᱱᱟ ᱱᱚᱣᱟ ᱫᱚ? 6 ᱢᱟᱹᱦᱱᱟᱹ᱾ 6 ᱢᱟᱹᱦᱱᱟᱹ ᱠᱷᱚᱱ᱾ ᱟᱪᱪᱷᱟ, ᱢᱟᱲᱟᱝ ᱠᱚᱫᱚ ᱵᱮᱥ ᱜᱮᱭᱟ, ᱴᱷᱤᱠ ᱜᱮᱭᱟ? ᱵᱟᱥ, ᱟᱹᱵᱤᱱ ᱞᱮᱠᱟ ᱜᱮ᱾ ᱟᱪᱪᱷᱟ, ᱯᱩᱨᱟᱹ ᱢᱟᱱᱮ ᱦᱟᱴᱟ ᱠᱟᱴᱟ ᱯᱩᱨᱟᱹ ᱢᱟᱱᱮ ᱤᱭᱟᱹ ᱜᱮ, ᱫᱟᱲᱮ ᱜᱮ᱾ ᱮᱱ ᱦᱤᱞᱳᱜ 4 ᱛᱟᱹᱨᱤᱠᱷ ᱦᱤᱞᱳᱜ ᱜᱚᱴᱟ ᱫᱤᱱ ᱞᱤᱧ ᱠᱟᱹᱢᱤ ᱠᱮᱜᱼᱟ, ᱜᱚᱴᱟ ᱧᱤᱫᱟᱹ 9 ᱵᱟᱡᱮ ᱫᱷᱟᱹᱨᱤᱡ᱾ ᱟᱪᱪᱷᱟ, ᱛᱚ ᱱᱚᱣᱟ ᱢᱟᱲᱟᱝ ᱚᱱᱠᱟ ᱮᱴᱟᱜ ᱠᱚᱨᱮ ᱚᱡᱷᱟ ᱚᱲᱟᱜ ᱠᱚ, ᱰᱟᱠᱛᱚᱨ ᱚᱲᱟᱜ ᱠᱚ ᱥᱮᱱ ᱵᱟᱲᱟ ᱦᱩᱭ ᱞᱮᱱᱟ? ᱦᱩᱭ ᱞᱮᱱᱟ᱾ ᱰᱟᱠᱛᱚᱨ ᱚᱲᱟᱜ ᱠᱚ? ᱦᱩᱭ ᱞᱮᱱᱟ, ᱪᱟᱞᱟᱣ ᱞᱮᱱᱟ ᱰᱟᱠᱛᱚᱨ ᱚᱲᱟᱜ ᱠᱚ᱾ ᱟᱪᱪᱷᱟ, ᱨᱟᱱ ᱠᱚᱫᱚ ᱱᱟᱦᱟᱜ ᱵᱤᱱ ᱡᱚᱢ ᱵᱟᱲᱟ ᱞᱮᱫ ᱜᱮᱭᱟ ᱛᱚᱵᱮ? ᱠᱟᱱ ᱜᱮᱭᱟ ᱱᱤᱛᱚᱜ ᱦᱚᱸ᱾ ᱟᱪᱪᱷᱟ, ᱟᱨ ᱤᱭᱟᱹ, ᱰᱟᱠᱛᱚᱨ ᱨᱮᱱᱟᱜ᱾ ᱟᱪᱪᱷᱟ, ᱛᱚ ᱮᱴᱟᱜ ᱚᱡᱷᱟ ᱚᱲᱟᱜ ᱠᱚ? ᱮᱴᱟᱜ ᱚᱡᱷᱟ ᱚᱲᱟᱜ ᱦᱚᱸ ᱛᱚ ᱪᱟᱞᱟᱣ ᱦᱩᱭ ᱞᱮᱱᱟ᱾ ᱟᱪᱪᱷᱟ, ᱪᱮᱫ ᱠᱚᱠᱚ ᱞᱟᱹᱭ ᱵᱟᱲᱟ ᱠᱮᱜᱼᱟ ᱚᱱᱟ ᱠᱚᱨᱮ? ᱚᱱᱠᱟ ᱠᱚᱜᱮ, ᱫᱚᱥ ᱠᱚᱜᱮ᱾ ᱫᱚᱥ ᱠᱚᱜᱮ? ᱦᱳᱭ᱾ ᱟᱪᱪᱷᱟ, ᱢᱟᱱᱮ ᱪᱟᱵᱟ ᱜᱮ ᱱᱟᱦᱟᱜ ᱵᱟᱠᱚ ᱪᱟᱵᱟ ᱫᱟᱲᱮᱭᱟᱜ ᱠᱟᱱᱟ ᱛᱟᱦᱮᱱᱟ᱾ ᱦᱳᱭ, ᱦᱳᱭ, ᱢᱟᱱᱮ ᱟᱹᱵᱤᱱᱟᱜ ᱵᱟᱹᱵᱤᱱ ᱴᱷᱤᱠᱚᱜ ᱠᱟᱱᱟ, ᱦᱳᱭ᱾ ᱟᱪᱪᱷᱟ, ᱱᱚᱰᱮ ᱱᱟᱦᱟᱜ ᱵᱚ ᱦᱮᱡ ᱟᱠᱟᱱ ᱫᱚ, ᱱᱚᱰᱮ ᱫᱚ ᱚᱠᱚᱭ ᱞᱟᱹᱭᱟᱫ ᱵᱚᱱᱟ ᱪᱮ ᱱᱚᱣᱟ ᱵᱷᱤᱰᱤᱭᱳ ᱡᱟᱦᱟᱸ ᱵᱷᱟᱭᱨᱟᱞ ᱟᱠᱟᱱᱟ? ᱚ ᱦᱚᱸ, ᱚᱱᱟ ᱵᱷᱤᱰᱤᱭᱳ ᱧᱮᱞ ᱛᱮᱜᱮ? ᱢᱟᱲᱟᱝ ᱡᱟᱦᱟᱸ ᱵᱷᱤᱰᱤᱭᱳ ᱞᱟᱜᱟᱣ ᱞᱮᱱᱟ, ᱚᱱᱟ ᱧᱮᱞ ᱛᱮᱜᱮ᱾ ᱟᱪᱪᱷᱟ, ᱟᱪᱪᱷᱟ᱾ ᱦᱳᱭ, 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 ᱡᱚᱠᱷᱚᱱ ᱟᱭᱳ ᱱᱟᱜ ᱠᱷᱩᱫ ᱟᱡ ᱮ ᱢᱮᱱ ᱟᱠᱟᱜᱼᱟ, ᱦᱳᱭ, ᱵᱮᱥ ᱯᱮ ᱜᱤᱭᱟᱹᱧ ᱢᱮᱱᱛᱮ᱾ ᱵᱮᱥᱚᱜ ᱜᱤᱭᱟᱹᱧ, ᱵᱮᱥ ᱯᱮ ᱜᱤᱭᱟᱹᱧ, ᱡᱟᱦᱟᱸ ᱞᱮᱠᱟᱛᱮ ᱨᱮᱦᱚᱸᱧ ᱵᱮᱥ ᱯᱮ ᱜᱮᱭᱟ᱾ ᱟᱪᱪᱷᱟ᱾ ᱤᱧ ᱴᱷᱮᱱ ᱯᱮ ᱥᱮᱴᱮᱨ ᱞᱮᱱᱠᱷᱟᱱ ᱵᱮᱥ ᱠᱟᱛᱮ ᱯᱮ ᱨᱩᱣᱟᱹᱲᱟ᱾ ᱦᱳᱭ, ᱦᱳᱭ᱾ ᱛᱚ ᱟᱨ ᱛᱤᱱᱟᱹᱜ ᱫᱤᱱ ᱦᱟᱸᱜ ᱮ ᱢᱮᱱ ᱟᱠᱟᱫ ᱵᱤᱱᱟ ᱦᱮᱡ? ᱯᱮ ᱫᱤᱱ, ᱚᱱᱟ ᱟᱨ ᱵᱟᱨᱥᱤᱧ ᱦᱟᱸᱜ, ᱥᱳᱢᱵᱟᱨ, ᱨᱚᱵᱤᱵᱟᱨ᱾ ᱟᱪᱪᱷᱟ, ᱟᱨ ᱵᱟᱨᱥᱤᱧ ᱦᱟᱸᱜ ᱵᱤᱱ ᱦᱤᱡᱩᱜᱼᱟ, ᱥᱚᱱᱤᱵᱟᱨ, ᱨᱚᱵᱤᱵᱟᱨ, ᱦᱮᱸ ᱥᱮ? ᱦᱳᱭ, ᱴᱷᱤᱠ ᱜᱮᱭᱟ, ᱟᱹᱵᱤᱱ ᱦᱟᱸᱜ ᱵᱤᱱ ᱦᱮᱡ ᱟᱠᱟᱱ, ᱱᱤᱦᱟᱹᱛ ᱵᱤᱱ ᱵᱮᱥᱚᱜ ᱜᱮᱭᱟ, ᱡᱚᱠᱷᱚᱱ ᱟᱭᱳ ᱠᱷᱩᱫ ᱱᱟᱦᱟᱜ ᱮ ᱢᱮᱱ ᱟᱠᱟᱫ ᱜᱮᱭᱟ᱾ ᱦᱳᱭ, ᱦᱳᱭ, ᱦᱳᱭ᱾ ᱟᱪᱪᱷᱟ, ᱛᱚ ᱟᱨ ᱪᱮᱫ ᱠᱚᱭ ᱞᱟᱹᱭ ᱟᱠᱟᱫ ᱵᱚᱱᱟ, ᱡᱚᱢ ᱧᱩ ᱠᱚ ᱪᱮᱫ ᱠᱚ ᱵᱟᱨᱚᱱ ᱠᱚ ᱚᱠᱟ ᱞᱮᱠᱟ? ᱵᱤᱥᱮᱥ ᱵᱟᱭ ᱜᱟᱞᱢᱟᱨᱟᱣ ᱦᱩᱭ ᱞᱮᱱᱟ ᱚᱱᱟ ᱵᱷᱤᱲ ᱨᱮᱫᱚ᱾ ᱟᱫᱚ ᱚᱱᱟ ᱟᱨᱚ ᱡᱟᱦᱟᱸ ᱫᱟᱹᱭ ᱦᱚᱲ ᱢᱮᱱᱟᱭᱟ, ᱩᱱᱤ ᱱᱚᱰᱮ ᱨᱤᱱᱤᱡ ᱠᱟᱱ ᱜᱮᱭᱟ ᱱᱟᱦᱟᱜ᱾ ᱟᱪᱪᱷᱟ᱾ ᱞᱟᱹᱭᱟ ᱱᱟᱦᱟᱜ᱾ ᱟᱪᱪᱷᱟ, ᱩᱱᱤ ᱱᱟᱦᱟᱜ ᱮ ᱞᱟᱹᱭ ᱟᱵᱚᱱᱟ᱾ ᱦᱳᱭ, ᱦᱳᱭ᱾ ᱦᱳᱭ, ᱚᱠᱟ ᱞᱮᱠᱟ ᱱᱟᱦᱟᱜ ᱡᱚᱢ ᱧᱩ ᱠᱚ, ᱪᱮᱫ ᱠᱚ ᱜᱟᱱᱚᱜᱼᱟ, ᱵᱟᱭ ᱜᱟᱱᱚᱜᱼᱟ, ᱟᱹᱥ ᱠᱚ ᱪᱮᱫ ᱞᱮᱠᱟ ᱱᱟᱦᱟᱜ, ᱦᱳᱭ᱾ ᱟᱪᱪᱷᱟ᱾ ᱟᱫᱚ ᱱᱤᱛᱚᱜ ᱫᱚ ᱡᱟᱦᱟᱸ ᱡᱟᱵ ᱛᱟᱠ ᱢᱟᱱᱮ ᱟᱹᱞᱤᱧ ᱫᱚ ᱵᱟᱹᱞᱤᱧ ᱠᱩᱞᱤ ᱠᱟᱫᱟ, ᱟᱭᱳ ᱢᱟ ᱵᱟᱹᱞᱤᱧ ᱧᱟᱯᱟᱢ ᱫᱟᱲᱮᱭᱟᱫᱟ ᱠᱟᱱᱟ᱾ ᱦᱳᱭ, ᱦᱳᱭ, ᱦᱳᱭ᱾ ᱚᱥᱩᱵᱤᱫᱷᱟ᱾ ᱟᱪᱪᱷᱟ, ᱴᱷᱤᱠ ᱜᱮᱭᱟ, ᱱᱟᱯᱟᱭᱚᱜᱼᱟ ᱱᱟᱦᱟᱜ ᱵᱤᱱ, ᱦᱳᱭ᱾ ᱠᱟᱹᱢᱤ ᱪᱟᱞᱟᱜ ᱞᱮᱠᱟ ᱠᱟᱹᱢᱤ ᱠᱮᱭᱟ ᱵᱚᱱ᱾ ᱦᱮᱸ, ᱴᱷᱤᱠ᱾ ᱟᱨ ᱜᱟᱯᱟ ᱢᱮᱭᱟᱝ ᱠᱚᱫᱚ ᱵᱮᱥ ᱞᱮᱠᱟ ᱱᱟᱦᱟᱜ ᱵᱚᱱ ᱤᱭᱟᱹᱭᱟ᱾ ᱴᱷᱤᱠ, ᱱᱚᱜᱼᱚᱭ ᱱᱚᱝᱠᱟ ᱱᱟᱦᱟᱜ ᱛᱟᱵᱚᱱ ᱱᱩᱠᱤᱱ ᱴᱟᱴᱟ ᱥᱮᱫ ᱠᱷᱚᱱᱟᱜ ᱠᱤᱱ ᱦᱮᱡ ᱟᱠᱟᱱᱟ, ᱱᱩᱠᱤᱱ ᱦᱚᱸ ᱱᱟᱯᱟᱭᱚᱜᱼᱟ ᱱᱟᱦᱟᱜ ᱠᱤᱱ ᱱᱚᱰᱮ ᱟᱭᱳ ᱴᱷᱮᱱ ᱱᱟᱦᱟᱜ ᱠᱤᱱ ᱦᱮᱡ ᱥᱮᱴᱮᱨ ᱟᱠᱟᱱᱟ᱾ ᱱᱚᱜᱼᱚᱭ ᱱᱚᱝᱠᱟ ᱱᱟᱦᱟᱜ ᱢᱤᱫ ᱵᱟᱨ ᱯᱚᱫ ᱱᱟᱦᱟᱜ ᱠᱤᱱ ᱞᱟᱹᱭ ᱵᱟᱲᱟ ᱧᱚᱜ ᱠᱮᱜᱼᱟ᱾ ᱥᱟᱨᱦᱟᱣ ᱠᱤᱱᱟ ᱵᱚ ᱟᱵᱚ ᱯᱟᱦᱴᱟ ᱥᱮᱫ ᱠᱷᱚᱱ᱾ ᱴᱮᱢᱯᱩ ᱵᱟᱞᱟ ᱠᱚ ᱢᱮᱱ ᱢᱮ᱾ ᱴᱷᱤᱠ ᱜᱮᱭᱟ, ᱟᱨᱦᱚᱸ ᱚᱱᱠᱟᱜᱮ ᱱᱚᱛᱮ ᱱᱟᱜ ᱢᱮᱱᱟᱜ ᱠᱤᱱᱟ ᱱᱩᱠᱤᱱ ᱯᱮᱲᱟ ᱦᱚᱲ, ᱱᱩᱠᱤᱱ ᱥᱟᱶ ᱱᱟᱜ ᱵᱚ ᱜᱟᱯᱟᱞ ᱢᱟᱨᱟᱣ ᱠᱟᱱᱟ᱾ ᱟᱹᱵᱤᱱᱟᱜ ᱚᱲᱟᱜ ᱫᱚ ᱚᱠᱟᱨᱮ? ᱤᱧ ᱫᱚ ᱡᱟᱢᱫᱟ ᱵᱞᱚᱠ ᱪᱤᱴᱟᱹᱝᱥᱤ᱾ ᱡᱟᱢᱫᱟ ᱵᱞᱚᱠ ᱪᱟᱹᱴᱟᱹᱱᱤ ᱥᱮᱫ᱾ ᱡᱟᱭᱦᱳᱠ, ᱟᱹᱰᱤ ᱡᱤᱞᱤᱧ ᱠᱷᱚᱱ ᱜᱮ ᱱᱟᱜ ᱵᱤᱱ ᱦᱮᱡ ᱟᱠᱟᱱᱟ ᱱᱚᱰᱮ ᱱᱚᱣᱟ ᱜᱳᱵᱤᱱᱫᱯᱩᱨ ᱛᱮ᱾ ᱛᱚ ᱱᱚᱰᱮ ᱫᱚ ᱚᱠᱟ ᱞᱮᱠᱟ ᱱᱟᱜ ᱠᱚ ᱞᱟᱹᱭᱟᱫ ᱵᱤᱱᱟ ᱪᱮ ᱚᱠᱟ ᱢᱟᱫᱽᱫᱷᱚᱢ ᱵᱟᱝᱟ, ᱱᱚᱰᱮ ᱫᱚ ᱟᱹᱞᱤᱧ ᱦᱚᱸ ᱚᱱᱟ ᱤᱭᱩᱴᱩᱵᱽ ᱨᱮᱜᱮ ᱧᱮᱞ ᱠᱟᱛᱮ ᱱᱚᱰᱮ ᱫᱚ ᱥᱮᱴᱮᱨ ᱦᱩᱭ ᱟᱠᱟᱱᱟ᱾ ᱡᱟᱦᱟᱸ ᱵᱷᱤᱰᱤᱭᱳ ᱱᱟᱜ ᱵᱷᱟᱭᱨᱟᱞ ᱟᱠᱟᱱᱟ ᱱᱚᱰᱮᱱᱟᱜ᱾ ᱦᱳᱭ᱾ ᱟᱪᱪᱷᱟ, ᱚᱱᱟ ᱵᱷᱤᱰᱤᱭᱳ ᱧᱮᱞ ᱠᱟᱛᱮ ᱜᱮ ᱱᱟᱜ ᱵᱤᱱ ᱦᱮᱡ ᱟᱠᱟᱱᱟ? ᱦᱳᱭ᱾ ᱛᱤᱱ ᱡᱚᱠᱷᱚᱱ ᱵᱚ ᱦᱮᱡ ᱟᱠᱟᱱᱟ ᱮᱱᱠᱷᱟᱱ? ᱟᱞᱮ ᱫᱚ ᱚᱱᱠᱟ ᱫᱚ ᱧᱤᱫᱟᱹ 4ᱴᱟ ᱨᱮᱞᱮ ᱚᱰᱚᱠ ᱟᱠᱟᱱᱟ᱾ ᱟᱪᱪᱷᱟ, ᱛᱤ ᱨᱮᱵᱚ ᱥᱮᱴᱮᱨ ᱟᱠᱟᱱᱟ? ᱱᱚᱰᱮ 6ᱴᱟ 15 ᱞᱮᱠᱟ᱾ 6ᱴᱟ 15 ᱞᱮᱠᱟ? ᱦᱳᱭ᱾ ᱛᱚ ᱦᱩᱭ ᱵᱟᱲᱟᱭᱮᱱᱟ ᱵᱚᱸᱜᱟ ᱵᱩᱨᱩ ᱠᱟᱹᱢᱤ ᱦᱚᱨᱟ ᱠᱚ ᱟᱨᱟᱢᱵᱷᱚ? ᱵᱟᱭ ᱦᱩᱭ ᱟᱠᱟᱱᱟ, ᱚᱱᱠᱟ ᱢᱟ ᱟᱞᱮᱭᱟᱜ ᱥᱤᱨᱤᱭᱟᱞ ᱟᱹᱰᱤ ᱦᱟᱱᱮ 181᱾ 181᱾ ᱦᱳᱭ᱾ ᱟᱪᱪᱷᱟ᱾ ᱴᱷᱤᱠ ᱜᱮ, ᱦᱮᱡ ᱟᱠᱟᱱᱟ ᱵᱤᱱ, ᱢᱟᱱᱮ ᱱᱟᱜ ᱱᱟᱯᱟᱭ ᱠᱟᱛᱮ ᱜᱮ ᱱᱟᱜ ᱥᱮᱱᱚᱜ ᱟᱹᱵᱤᱱ᱾ ᱦᱳᱭ, ᱚᱱᱠᱟ ᱜᱮ ᱩᱭᱦᱟᱹᱨᱚᱜ ᱠᱟᱱᱟ᱾ ᱛᱚ, ᱱᱤᱛᱚᱜ ᱡᱚᱠᱷᱚᱱ ᱵᱤᱱ ᱦᱮᱡ ᱟᱠᱟᱱᱟ ᱪᱮ ᱢᱟᱲᱟᱝ ᱠᱷᱚᱱ ᱵᱤᱱ ᱦᱮᱡ ᱵᱟᱲᱟ? ᱵᱟᱝ, ᱱᱤᱛᱚᱜ ᱜᱮ ᱯᱷᱟᱥᱴ᱾ ᱟᱪᱪᱷᱟ, ᱚᱱᱟ ᱯᱷᱟᱥᱴ᱾ ᱦᱳᱭ, ᱟᱪᱪᱷᱟ, ᱟᱡ ᱡᱟᱦᱟᱸ ᱦᱤᱥᱟᱹᱵ ᱱᱟᱜ ᱮ ᱞᱟᱹᱭ ᱟᱠᱟᱜᱼᱟ, ᱦᱳᱭ, ᱚᱱᱟ ᱦᱤᱥᱟᱹᱵ ᱜᱮ ᱱᱟᱜ ᱯᱮ ᱦᱮᱡ ᱟᱠᱟᱱ ᱜᱮᱭᱟ ᱥᱮ? ᱦᱳᱭ᱾ ᱦᱳᱭ᱾ ᱛᱚ ᱯᱮᱥᱮᱱᱴ ᱫᱚ ᱱᱟᱜ ᱟᱹᱵᱤᱱ ᱥᱮ ᱚᱲᱟᱜ ᱨᱮ? ᱵᱟᱝᱟ, ᱟᱹᱞᱤᱧ ᱫᱚ ᱵᱟᱝ, ᱟᱹᱞᱤᱧ ᱞᱤᱧ ᱟᱹᱜᱩ ᱟᱠᱟᱫᱟ ᱠᱩᱞᱟᱹᱭ ᱵᱤᱨᱟᱹ ᱨᱮ᱾ ᱟᱪᱪᱷᱟ, ᱠᱩᱞᱟᱹᱭ ᱵᱤᱨᱟᱹ ᱨᱮ᱾ ᱦᱳᱭ᱾ ᱡᱟᱦᱟᱸ ᱱᱚᱣᱟ ᱤᱭᱟᱹ ᱠᱩᱞᱟᱹᱭ ᱵᱤᱨᱟᱹ? ᱡᱟᱦᱟᱸ ᱛᱩᱭᱩ ᱠᱩᱞᱟᱹᱭ ᱵᱤᱨᱟᱹ ᱠᱚ ᱢᱮᱱᱟ᱾ ᱟᱪᱪᱷᱟ, ᱞᱟᱴᱷᱮ ᱠᱩᱞᱟᱹᱭ ᱵᱤᱨᱟᱹ᱾ ᱵᱟᱝᱟ, ᱞᱟᱴᱷᱮ ᱠᱩᱞᱟᱹᱭ ᱵᱤᱨᱟᱹ᱾ ᱤᱭᱟᱹ, ᱦᱟᱱᱟ ᱟᱨ ᱢᱤᱫᱴᱤᱡ ᱠᱩᱫᱷᱟᱢᱥᱟ ᱥᱩᱨ ᱠᱩᱞᱟᱹᱭ ᱵᱤᱨᱟᱹ᱾ ᱟᱪᱪᱷᱟ᱾ ᱥᱟᱱ ᱠᱩᱞᱟᱹᱭ ᱵᱤᱨᱟᱹ᱾ ᱦᱳᱭ, ᱦᱳᱭ, ᱥᱟᱱ ᱠᱩᱞᱟᱹᱭ ᱵᱤᱨᱟᱹ ᱠᱷᱚᱱᱟᱜ᱾ ᱦᱳᱭ᱾ ᱟᱪᱪᱷᱟ, ᱢᱟᱱᱮ ᱱᱚᱝᱠᱟ ᱤᱭᱟᱹ ᱟᱡᱟᱨ ᱵᱮᱢᱟᱨ ᱛᱮ ᱥᱮ ᱚᱱᱠᱟ ᱪᱮᱫ ᱫᱳᱥ ᱠᱚ ᱢᱮᱱᱟᱜ ᱟᱠᱟᱫ ᱱᱚᱝᱠᱟ? ᱚᱱᱟ ᱫᱳᱥ ᱠᱟᱛᱷᱟ ᱢᱟ ᱵᱟᱭ ᱢᱮᱱᱚᱜ ᱠᱟᱱᱟ᱾ ᱦᱳᱭ, ᱚᱱᱟ ᱢᱟ ᱵᱟᱵᱚ ᱢᱮᱱ ᱠᱮ ᱠᱟᱱᱟ᱾ ᱦᱳᱭ᱾ ᱦᱳᱭᱛᱳ᱾ ᱡᱟᱦᱳ, ᱚᱱᱠᱟ ᱢᱟ ᱫᱳᱥ ᱠᱚᱦᱚᱸ ᱠᱟᱹᱢᱤ ᱵᱟᱲᱟ ᱟᱠᱟᱱ ᱜᱮᱭᱟ, ᱠᱤᱱᱛᱩ ᱮᱱ ᱨᱮᱦᱚᱸ ᱵᱟᱹᱠᱤᱱ ᱴᱷᱤᱠ ᱟᱠᱟᱱᱟ᱾ ᱵᱟᱹᱠᱤᱱ ᱴᱷᱤᱠ ᱟᱠᱟᱱᱟ᱾ ᱦᱳᱭ᱾ ᱟᱫᱚ ᱱᱚᱝᱠᱟ ᱱᱚᱨᱢᱟᱞ ᱫᱷᱟᱨᱟ ᱤᱭᱟᱹ ᱜᱮ ᱪᱮ ᱱᱚᱝᱠᱟ? ᱵᱟᱝᱟ, ᱩᱱᱠᱤᱱ ᱱᱚᱣᱟ ᱰᱟᱸᱰᱟ ᱠᱷᱚᱱ ᱱᱟᱛᱮ ᱵᱟᱹᱠᱤᱱ ᱫᱟᱲᱮᱭᱟᱜᱼᱟ᱾ ᱟᱪᱪᱷᱟ, ᱰᱟᱸᱰᱟ ᱠᱷᱚᱱ ᱱᱟᱛᱮ ᱞᱟᱛᱟᱨ ᱥᱮᱫ? ᱦᱳᱭ, ᱞᱟᱛᱟᱨ ᱥᱮᱫ᱾ ᱢᱟᱱᱮ ᱛᱤᱱᱟᱹᱜ ᱤᱭᱟᱹ ᱜᱟᱱ ᱦᱩᱭᱩᱜ ᱠᱟᱱᱟ ᱛᱟᱹᱠᱤᱱᱟ ᱟᱹᱠᱤᱱᱟᱜ? ᱦᱳᱭ, ᱵᱟᱝᱟ, ᱛᱤᱱᱟᱹᱜ ᱫᱤᱱ ᱱᱟᱜ ᱠᱤᱱ ᱦᱩᱭᱱᱟ ᱟᱹᱠᱤᱱ ᱫᱚ ᱚᱱᱟ ᱠᱟᱱᱟ ᱠᱤᱱ ᱡᱟᱦᱳ 1.5-2 ᱵᱚᱪᱷᱚᱨ ᱜᱟᱱ ᱦᱩᱭᱩᱜ ᱠᱟᱱᱟ᱾ ᱟᱪᱪᱷᱟ᱾ ᱡᱚᱲᱟ ᱛᱟᱹᱠᱤᱱ᱾ ᱴᱷᱤᱠ ᱜᱮᱭᱟ, ᱡᱚᱠᱷᱚᱱ ᱦᱟᱸᱜ ᱱᱚᱰᱮ ᱱᱟᱜ ᱯᱮ ᱟᱹᱜᱩ ᱟᱠᱟᱫ ᱫᱮᱭᱟ ᱱᱚᱰᱮ ᱟᱭᱳ ᱴᱷᱮᱱ, ᱠᱷᱩᱫ ᱟᱡ ᱦᱚᱸ ᱱᱟᱜ ᱳᱯᱮᱱ ᱪᱮᱞᱮᱧᱡᱽ ᱮ ᱮᱢ ᱟᱠᱟᱫᱼᱟ᱾ ᱮᱢ ᱟᱠᱟᱫᱼᱟ, ᱦᱳᱭ, ᱡᱟᱦᱟᱸ ᱛᱤᱱᱟᱹᱜ ᱜᱮ ᱱᱟᱜ ᱯᱮ ᱦᱤᱡᱩᱜᱼᱟ, ᱡᱚᱛᱚ ᱜᱮ ᱱᱟᱜ ᱮ ᱵᱮᱥ ᱵᱚᱱᱟ᱾ ᱵᱮᱥ ᱵᱚᱱᱟ, ᱚᱱᱟ ᱟᱥᱟ ᱛᱮᱜᱮ ᱱᱟᱜ ᱱᱚᱰᱮ ᱢᱟ ᱦᱮᱡ ᱦᱩᱭ ᱟᱠᱟᱱᱟ᱾ ᱦᱳᱭ, ᱦᱳᱭ, ᱦᱳᱭ᱾ ᱴᱷᱤᱠ ᱜᱮᱭᱟ, ᱱᱚᱜᱼᱚ ᱱᱚᱝᱠᱟᱱᱟᱜ ᱞᱟᱹᱭ ᱵᱟᱲᱟ ᱧᱚᱜ ᱠᱮᱜᱼᱟ ᱱᱟᱜ ᱠᱤᱱ ᱢᱤᱫ ᱵᱟᱨ ᱯᱚᱫ᱾ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ ᱟᱵᱚ ᱥᱮᱫ ᱠᱷᱚᱱ᱾ ᱴᱷᱤᱠ ᱜᱮᱭᱟ, ᱛᱟᱵᱚᱱ ᱟᱨᱦᱚᱸ ᱚᱱᱠᱟ ᱜᱮ ᱱᱚᱛᱮ ᱨᱮᱱᱟᱜ ᱢᱮᱱᱟᱜ ᱟᱠᱟᱫ ᱠᱤᱱᱟ ᱱᱩᱠᱤᱱ ᱟᱭᱳ ᱛᱟᱹᱠᱤᱱ, ᱱᱩᱠᱤᱱ ᱥᱟᱞᱟᱜ ᱵᱚ ᱜᱟᱯᱟᱞᱢᱟᱨᱟᱣ ᱧᱚᱜᱚᱜᱼᱟ, ᱥᱮ ᱚᱠᱟ ᱠᱷᱚᱱᱟᱜ ᱦᱮᱡ ᱥᱮᱴᱮᱨ ᱟᱠᱟᱱᱟ ᱠᱤᱱ ᱱᱚᱰᱮ ᱱᱚᱣᱟ ᱜᱳᱵᱤᱱᱫᱯᱩᱨ ᱛᱮ ᱱᱚᱰᱮ᱾ ᱟᱹᱛᱩ ᱫᱚ, ᱟᱹᱛᱩ ᱵᱟᱲᱟ ᱞᱮᱠᱟ ᱛᱟᱞᱮ ᱫᱚ᱾ ᱚᱠᱟ ᱥᱮᱫ? ᱪᱟᱱᱰᱤᱞ ᱮᱨᱤᱭᱟ? ᱦᱳᱭ, ᱪᱟᱱᱰᱤᱞ ᱮᱨᱤᱭᱟ ᱠᱟᱱᱟ᱾ ᱟᱪᱪᱷᱟ᱾ ᱡᱷᱟᱲᱠᱷᱚᱸᱰ᱾ ᱡᱷᱟᱲᱠᱷᱚᱸᱰ ᱠᱟᱱᱟ᱾ ᱦᱳᱭ᱾ ᱛᱤᱨᱮ ᱱᱟᱦᱟᱜ ᱵᱚ ᱦᱮᱡ ᱟᱠᱟᱱᱟ? ᱦᱮᱡ ᱫᱚ 6 ᱵᱟᱡᱟᱨ ᱞᱤᱧ ᱦᱮᱡ ᱟᱠᱟᱱᱟ᱾ 6 ᱵᱟᱡᱮ ᱨᱮ? ᱦᱳᱭ᱾ ᱟᱪᱪᱷᱟ, ᱛᱚ ᱱᱚᱢᱵᱚᱨ ᱛᱮᱫ ᱞᱤᱧ ᱦᱟᱛᱟᱣ ᱟᱠᱟᱫᱼᱟ, ᱱᱚᱢᱵᱚᱨ ᱛᱮᱫ ᱞᱤᱧ ᱧᱟᱢ ᱟᱠᱟᱫᱼᱟ᱾ ᱱᱚᱢᱵᱚᱨ 150 ᱞᱤᱧ ᱧᱟᱢ ᱟᱠᱟᱫᱼᱟ᱾ 150 ᱨᱮ? ᱦᱮᱸ᱾ ᱛᱚ ᱟᱹᱣᱨᱤᱭᱟᱜᱼᱟ ᱯᱟᱞᱮᱱᱚᱜ? ᱟᱹᱣᱨᱤᱭᱟᱜᱼᱟ᱾ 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 ᱟᱨ ᱫᱮᱠᱷᱟᱣ ᱟᱹᱣᱨᱤ ᱞᱤᱧ ᱫᱮᱠᱷᱟᱣᱟ᱾ ᱛᱚ ᱟᱭᱳ ᱴᱷᱮᱱ ᱥᱮᱴᱮᱨ ᱦᱚᱸ ᱟᱹᱣᱨᱤ ᱞᱤᱧ ᱥᱮᱴᱮᱨᱚᱜᱼᱟ᱾ ᱟᱹᱣᱨᱤ ᱵᱤᱱ ᱥᱮᱴᱮᱨᱚᱜᱼᱟ᱾ ᱟᱹᱣᱨᱤ ᱞᱤᱧ ᱥᱮᱴᱮᱨᱚᱜᱼᱟ᱾ ᱟᱪᱪᱷᱟ᱾ ᱛᱚ ᱯᱮᱥᱮᱱᱴ ᱫᱚ ᱦᱟᱸᱜ ᱢᱟᱱᱮ ᱯᱮᱥᱮᱱᱴ ᱫᱚ ᱟᱹᱞᱤᱧ ᱜᱮ᱾ ᱟᱹᱵᱤᱱ ᱜᱮ? ᱦᱳᱭ᱾ ᱟᱪᱪᱷᱟ, ᱱᱚᱝᱠᱟ ᱪᱷᱳᱴᱟ ᱢᱳᱴᱟ ᱫᱷᱟᱨᱟ ᱜᱮ ᱥᱮ ᱚᱱᱠᱟ ᱠᱟᱹᱴᱤᱡ? ᱦᱮᱸ, ᱠᱟᱹᱴᱤᱡ ᱢᱟᱨᱟᱝ ᱜᱮ, ᱢᱟᱱᱮ ᱰᱷᱮᱨ ᱫᱤᱱ ᱠᱷᱚᱱ ᱱᱤᱛᱚᱜ 2-3 ᱢᱟᱹᱦᱱᱟᱹ ᱠᱷᱚᱱ ᱞᱤᱧ ᱯᱮᱥᱮᱱᱴ ᱟᱠᱟᱱᱟ, ᱢᱟᱱᱮ ᱪᱟᱞᱛᱮ ᱯᱷᱤᱨᱛᱮ ᱫᱚ ᱠᱟᱹᱴᱤᱡ ᱞᱤᱧ ᱤᱱᱠᱟᱹ ᱞᱤᱧ ᱫᱟᱬᱟᱱ ᱠᱟᱱ ᱜᱮᱭᱟ᱾ ᱟᱪᱪᱷᱟ᱾ ᱛᱚ ᱯᱮᱥᱮᱱᱴ ᱫᱚ ᱯᱮᱥᱮᱱᱴ ᱜᱮ᱾ ᱧᱟᱢ ᱠᱟᱜ ᱞᱤᱧ, ᱚᱱᱟ ᱪᱤᱠᱟᱹ ᱞᱤᱧ ᱦᱮᱡ ᱟᱠᱟᱱᱟ, ᱱᱚᱰᱮ ᱠᱚ ᱵᱷᱟᱹᱞᱤᱜ ᱠᱟᱱᱟ᱾ ᱟᱪᱪᱷᱟ, ᱦᱳᱭ᱾ ᱟᱪᱪᱷᱟ, ᱛᱚ ᱱᱚᱰᱮ ᱫᱚ ᱱᱟᱦᱟᱜ ᱠᱚ ᱞᱟᱹᱭᱟᱫ ᱵᱮᱱᱟ ᱪᱮ ᱚᱱᱟ ᱵᱷᱤᱰᱤᱭᱳ ᱧᱮᱞ ᱠᱟᱛᱮ ᱜᱮᱵᱮᱱ ᱦᱮᱡ ᱟᱠᱟᱱᱟ? ᱵᱷᱤᱰᱤᱭᱳ ᱧᱮᱞ ᱠᱟᱛᱮ ᱜᱮ᱾ ᱚᱱᱟ ᱵᱷᱤᱰᱤᱭᱳ ᱧᱮᱞ ᱠᱟᱛᱮ ᱜᱮ? ᱦᱳᱭ᱾ ᱱᱚᱜᱼᱚ ᱱᱚᱝᱠᱟ ᱡᱟᱦᱟᱸ ᱛᱤᱱᱟᱹᱜ ᱜᱮ ᱱᱟᱦᱟᱜ ᱠᱚ ᱞᱟᱹᱭ ᱠᱮᱜᱼᱟ, ᱡᱚᱛᱚ ᱵᱷᱤᱰᱤᱭᱳ ᱧᱮᱞ ᱠᱟᱛᱮ ᱜᱮ ᱱᱟᱦᱟᱜ ᱠᱚ ᱛᱮᱦᱮᱧ ᱱᱟᱦᱟᱜ ᱠᱚ ᱦᱮᱡ ᱥᱮᱴᱮᱨ ᱟᱠᱟᱱᱟ ᱟᱨ ᱵᱟᱝ ᱱᱟᱦᱟᱜ ᱦᱮᱡ ᱟᱠᱟ ᱜᱮ ᱢᱮᱱᱟᱜ ᱟᱠᱟᱫ ᱠᱚᱣᱟ᱾ ᱦᱳᱭ, ᱦᱳᱭ᱾ ᱡᱚᱛᱚ ᱚᱱᱠᱟ ᱮᱴᱟᱜ ᱠᱚᱨᱮ ᱰᱟᱠᱛᱚᱨ ᱚᱲᱟᱜ ᱠᱚ ᱪᱮ ᱚᱱᱠᱟ ᱚᱡᱷᱟ ᱚᱲᱟᱜ ᱠᱚᱫᱚ ᱚᱱᱠᱟ ᱵᱟᱹᱵᱤᱱ ᱥᱮᱱ ᱵᱟᱲᱟ ᱟᱠᱟᱱᱟ? ᱦᱮᱸ, ᱥᱮᱱ ᱵᱟᱲᱟ ᱟᱠᱟᱱ ᱜᱮᱭᱟᱞᱤᱧ, ᱢᱟᱱᱮ ᱰᱟᱠᱛᱚᱨ ᱚᱲᱟᱜ ᱞᱤᱧ ᱥᱮᱱ ᱵᱟᱲᱟ ᱟᱠᱟᱱᱟ, ᱚᱡᱷᱟ ᱚᱲᱟᱜ ᱠᱚᱫᱚ ᱚᱱᱠᱟ ᱚᱡᱷᱟ ᱚᱲᱟᱜ ᱫᱚ ᱵᱟᱝ? ᱚᱲᱟᱜ ᱫᱚ ᱵᱟᱹᱞᱤᱧ ᱥᱮᱱ ᱟᱠᱟᱱᱟ᱾ ᱟᱪᱪᱷᱟ᱾ ᱟᱫᱚ ᱱᱚᱰᱮ ᱞᱤᱧ ᱟᱸᱡᱚᱢ ᱧᱟᱢ ᱠᱮᱫᱟ, ᱦᱟᱯᱮ ᱥᱮ ᱱᱚᱰᱮ ᱞᱤᱧ ᱥᱮᱱ ᱦᱤᱡᱩᱜᱼᱟ ᱢᱮᱱᱛᱮ᱾ ᱦᱳᱭ, ᱦᱳᱭ, ᱱᱤᱦᱟᱹᱛᱤ ᱟᱡ ᱦᱚᱸ ᱱᱟᱦᱟᱜ ᱵᱷᱤᱰᱤᱭᱳ ᱨᱮ ᱱᱟᱦᱟᱜ ᱮ ᱨᱚᱲ ᱟᱠᱟᱫᱼᱟᱭ᱾ ᱨᱚᱲ ᱟᱠᱟᱫᱼᱟᱭ᱾ ᱟᱭᱳ ᱢᱟᱱᱮ ᱵᱮᱥ ᱠᱚᱣᱟᱭ ᱢᱮᱱᱛᱮ᱾ ᱦᱳᱭ, ᱦᱳᱭ᱾ ᱚᱱᱟ ᱜᱮᱞᱤᱧ ᱟᱸᱡᱚᱢ ᱠᱮᱫ ᱠᱷᱟᱱ ᱦᱟᱯᱮ ᱥᱮᱱ ᱦᱤᱡᱩᱜ ᱟᱹᱞᱤᱧ᱾ ᱵᱤᱱᱟᱹ ᱥᱮᱱ ᱦᱮᱡ ᱛᱮᱫᱚ ᱪᱤᱠᱟᱹ ᱵᱤᱱ ᱵᱟᱲᱟᱭᱟ? ᱦᱳᱭ, ᱦᱳᱭ᱾ ᱵᱤᱱᱟᱹ ᱥᱮᱴᱮᱨ ᱛᱮᱫᱚ ᱪᱤᱠᱟᱹ ᱵᱤᱱ ᱵᱟᱲᱟᱭᱟ? ᱦᱚᱲᱟᱜ ᱞᱟᱹᱭ ᱠᱟᱛᱷᱟ ᱛᱮ ᱟᱨ ᱵᱷᱤᱰᱤᱭᱳ ᱧᱮᱞ ᱛᱮᱢᱟ ᱯᱟᱹᱛᱭᱟᱹᱣ ᱢᱟ ᱵᱟᱭ ᱦᱩᱭᱩᱜ ᱠᱟᱱᱟ᱾ ᱦᱳᱭ, ᱱᱤᱦᱟᱹᱛᱤ ᱥᱮᱱ ᱫᱚᱨᱠᱟᱨ ᱠᱟᱱ ᱜᱮᱭᱟ᱾ ᱦᱳᱭ᱾ ᱵᱮᱥ ᱠᱟᱱᱟ ᱪᱮ ᱵᱟᱝ? ᱵᱮᱥ ᱠᱟᱱᱟ ᱪᱮ ᱵᱟᱝ ᱠᱟᱱᱟ, ᱟᱨ ᱚᱱᱟ ᱡᱟᱭᱜᱟᱴᱟᱜ ᱞᱮᱵᱮᱫ ᱦᱩᱭᱩᱜᱼᱟ, ᱛᱚᱵᱮ ᱥᱮ ᱵᱟᱲᱟᱭᱚᱜᱼᱟ᱾ ᱚᱱᱠᱟ ᱛᱤᱱᱟᱹᱜ ᱥᱟᱺᱜᱤᱧ ᱜᱟᱱ ᱱᱟᱜ ᱦᱮᱡ ᱟᱠᱟᱱᱟ? ᱦᱮᱡ ᱫᱚ ᱦᱮᱡ ᱟᱠᱟᱱᱟᱞᱤᱧ ᱵᱟᱝ, ᱟᱨ ᱚᱠᱚᱭ ᱢᱤᱫᱴᱤᱡ ᱜᱟᱹᱰᱤ ᱛᱮ᱾ ᱟᱹᱵᱤᱱ ᱦᱟᱸᱜ ᱵᱤᱱ ᱦᱮᱡ ᱟᱠᱟᱱᱟ, ᱱᱤᱦᱟᱹᱛᱤ ᱟᱹᱵᱤᱱ ᱱᱟᱜ ᱵᱮᱥᱚᱜ ᱜᱮ ᱦᱟᱸᱜ ᱟᱹᱵᱤᱱ ᱡᱚᱠᱷᱚᱱ ᱟᱭᱳ ᱱᱟᱜ ᱟᱡ ᱮ ᱞᱟᱹᱭ ᱟᱠᱟᱫᱼᱟᱭ᱾ ᱦᱳᱭ, ᱞᱟᱹᱭ ᱟᱠᱟᱫᱼᱟᱭ, ᱟᱸᱡᱚᱢ ᱤᱭᱟᱹ ᱛᱮᱞᱤᱧ ᱦᱮᱡ ᱟᱠᱟᱱ ᱜᱮᱭᱟ, ᱦᱮᱸ᱾ ᱟᱨ ᱵᱮᱥᱚᱜ ᱢᱮᱱᱛᱮ ᱜᱮᱞᱤᱧ ᱦᱮᱡ ᱟᱠᱟᱱᱟ᱾ ᱵᱮᱥᱚᱜ ᱠᱷᱟᱱ ᱞᱤᱧ ᱢᱟ ᱱᱟᱯᱟᱭ ᱜᱮ᱾ ᱟᱡ ᱡᱚᱠᱷᱚᱱ ᱠᱷᱩᱫ ᱮ ᱢᱮᱱ ᱟᱠᱟᱫᱼᱟ, ᱦᱮᱸ᱾ ᱵᱮᱥᱚᱜ ᱜᱮᱭᱟ ᱱᱟᱦᱟᱜ, ᱵᱮᱥᱚᱜ ᱜᱮᱭᱟ᱾ ᱦᱳᱭ, ᱟᱫᱚ ᱟᱡ ᱱᱟᱦᱟᱜ ᱚᱠᱟ ᱞᱮᱠᱟ ᱱᱟᱦᱟᱜ ᱮ ᱢᱮᱛᱟ ᱵᱤᱱᱟ, ᱛᱤᱱᱟᱹᱜ ᱫᱤᱱ ᱦᱮᱡ ᱠᱚ, ᱪᱮᱫ ᱠᱚ ᱵᱟᱨᱚᱱ ᱠᱚ ᱡᱩᱫᱤ ᱢᱮᱱᱟᱜ ᱟᱠᱟᱫ, ᱪᱮᱫ ᱞᱮᱠᱟ ᱢᱮᱱᱟᱜ ᱟᱠᱟᱫ? ᱦᱳᱭ, ᱟᱭᱟᱜ ᱪᱮᱫ ᱞᱮᱠᱟ ᱥᱤᱥᱴᱮᱢ ᱠᱟᱱᱟ, ᱚᱱᱟ ᱢᱟ ᱱᱤᱛᱚᱜ ᱟᱹᱣᱨᱤ ᱞᱤᱧ ᱵᱟᱲᱟᱭᱟ᱾ ᱦᱳᱭ᱾ ᱵᱚᱞᱚ ᱜᱮ ᱟᱹᱣᱨᱤ ᱞᱤᱧ ᱵᱚᱞᱚᱜ ᱫᱚ ᱟᱭᱟᱜ ᱴᱷᱮᱱ᱾ ᱚᱱᱟ ᱪᱤᱠᱟᱹ ᱦᱟᱸᱜ ᱵᱟᱹᱞᱤᱧ ᱵᱟᱲᱟᱭᱟ᱾ ᱱᱚᱝᱠᱟ ᱜᱟᱯᱟᱞ ᱢᱟᱨᱟᱣ ᱧᱚᱜ ᱮᱱᱟ ᱱᱟᱦᱟᱜ ᱟᱵᱚ ᱱᱩᱠᱤᱱ ᱫᱚ, ᱟᱹᱠᱤᱱ ᱫᱚ ᱪᱟᱱᱰᱤᱞ ᱮᱨᱤᱭᱟ ᱠᱷᱚᱱᱟᱜ ᱠᱤᱱ ᱦᱮᱡ ᱟᱠᱟᱱᱟ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱦᱟᱜ ᱵᱚᱱ ᱪᱟᱞ ᱟᱹᱠᱤᱱ ᱠᱟᱱᱟ᱾ ᱴᱷᱤᱠ ᱜᱮᱭᱟ, ᱚᱱᱠᱟ ᱜᱮ ᱟᱨᱦᱚᱸ ᱱᱚᱛᱮ ᱱᱟᱦᱟᱜ ᱢᱮᱱᱟᱜ ᱠᱤᱱᱟ ᱱᱩᱠᱤᱱ ᱫᱟᱫᱟ ᱛᱟᱹᱠᱤᱱ, ᱜᱟᱯᱟᱞ ᱢᱟᱨᱟᱣ ᱧᱚᱜᱚᱜᱼᱟ ᱵᱚ ᱥᱮ ᱚᱠᱟ ᱠᱷᱚᱱᱟᱜ ᱠᱤᱱ ᱦᱮᱡ ᱟᱠᱟᱱᱟ᱾ ᱟᱪᱪᱷᱟ, ᱟᱹᱵᱤᱱᱟᱜ ᱚᱲᱟᱜ ᱫᱚ ᱚᱠᱟᱨᱮ? ᱟᱹᱞᱤᱧᱟᱜ ᱚᱲᱟᱜ ᱫᱚ ᱵᱚᱦᱲᱟᱜᱩᱲᱟᱹ ᱵᱞᱚᱠ, ᱟᱹᱛᱩ ᱫᱚ ᱱᱮᱠᱲᱟᱢ ᱰᱩᱝᱜᱽᱨᱤ, ᱟᱨ ᱰᱤᱥᱴᱨᱤᱠᱴ ᱤᱥᱴ ᱥᱤᱝᱵᱷᱩᱢ, ᱡᱷᱟᱲᱠᱷᱚᱸᱰ᱾ ᱟᱨ ᱱᱚᱰᱮ ᱦᱟᱸᱜ ᱢᱟᱲᱟᱝ ᱦᱚᱸᱞᱤᱧ ᱦᱮᱡ ᱜᱮᱭᱟ᱾ ᱟᱪᱪᱷᱟ, ᱛᱚ ᱟᱨ ᱥᱳᱢᱵᱟᱨ ᱦᱤᱞᱳᱜ ᱦᱚᱸᱞᱤᱧ ᱦᱮᱡᱼᱟ ᱱᱚᱰᱮ᱾ ᱟᱪᱪᱷᱟ᱾ ᱩᱱ ᱦᱤᱞᱳᱜ ᱟᱹᱞᱤᱧ ᱵᱟᱝᱠᱚ ᱧᱮᱞᱮᱫ ᱠᱚ ᱛᱟᱦᱮᱸᱫ, ᱮᱱᱦᱚᱸ ᱛᱚᱛᱷᱟᱯᱤ ᱜᱩᱨᱩ ᱟᱭᱳ ᱥᱟᱞᱟᱜ ᱜᱟᱯᱟᱞᱢᱟᱨᱟᱣ ᱠᱟᱛᱮ ᱞᱤᱧ ᱟᱹᱞᱤᱧ ᱯᱮᱥᱮᱱᱴ ᱞᱤᱧ ᱧᱮᱞ ᱦᱚᱪᱚ ᱠᱮᱫᱮᱭᱟ᱾ ᱟᱨ ᱛᱟᱭᱚᱢ ᱫᱤᱱ ᱫᱷᱟᱨᱡᱚ ᱠᱟᱛᱮ ᱛᱮᱦᱮᱧ ᱦᱮᱡ ᱟᱠᱟᱱᱟ᱾ ᱟᱫᱚ ᱱᱚᱝᱠᱟ ᱠᱚ ᱵᱷᱤᱲ ᱜᱚᱫᱚᱜᱼᱟ ᱢᱮᱱᱛᱮ ᱟᱹᱞᱤᱧ ᱦᱚᱸ ᱵᱟᱹᱞᱤᱧ ᱴᱷᱟᱹᱣᱠᱟᱹ ᱟᱱ ᱛᱟᱦᱮᱸᱫ᱾ ᱟᱨ ᱱᱩᱱᱟᱹᱜ ᱥᱚᱠᱛᱚ ᱱᱚᱰᱮᱱᱟᱜ ᱫᱟᱲᱮ ᱢᱮᱱᱟᱜᱼᱟ, ᱟᱹᱰᱤ ᱢᱟᱨᱟᱝ ᱫᱟᱲᱮ ᱢᱮᱱᱟᱜᱼᱟ᱾ ᱱᱚᱣᱟ ᱫᱚ ᱥᱚᱛᱚ ᱪᱮᱛᱟᱱ ᱨᱮᱭᱟᱜ, ᱥᱟᱹᱨᱤ ᱪᱮᱛᱟᱱ ᱨᱮᱭᱟᱜ, ᱵᱤᱥᱣᱟᱥ ᱪᱮᱛᱟᱱ ᱨᱮᱭᱟᱜ, ᱵᱷᱚᱨᱥᱟ ᱪᱮᱛᱟᱱ ᱨᱮᱭᱟᱜ ᱠᱟᱛᱷᱟ ᱠᱟᱱᱟ᱾ ᱪᱤᱠᱟᱹᱛᱮ ᱚᱱᱟ ᱠᱷᱟᱹᱛᱤᱨ ᱛᱮ ᱟᱹᱞᱤᱧ ᱢᱟᱲᱟᱝ ᱦᱚᱸᱞᱤᱧ ᱦᱮᱡ ᱟᱠᱟᱱᱟ, ᱵᱮᱥ ᱟᱠᱟᱱᱟᱞᱤᱧ᱾ ᱟᱨᱚ ᱚᱱᱟ ᱵᱷᱚᱨᱥᱟ, ᱟᱥᱟ ᱵᱷᱚᱨᱥᱟ ᱤᱫᱤ ᱠᱟᱛᱮ ᱜᱮ ᱟᱹᱞᱤᱧ ᱛᱮᱦᱮᱧ ᱯᱮᱥᱮᱱᱴ ᱦᱚᱸᱞᱤᱧ ᱟᱹᱜᱩ ᱟᱠᱟᱫᱮᱭᱟ᱾ ᱦᱮᱸ ᱪᱮ? ᱟᱫᱚ ᱱᱚᱰᱮ ᱡᱟᱦᱟᱸᱭ ᱠᱚ ᱦᱮᱡ ᱟᱠᱟᱱᱟ, ᱫᱩᱠ ᱡᱟᱞᱟ, ᱡᱤᱣᱤ ᱡᱟᱞᱟ ᱛᱮ ᱜᱚᱴᱟ ᱰᱟᱠᱛᱚᱨ ᱚᱲᱟᱜ ᱠᱚᱵᱚ ᱫᱟᱬᱟ ᱟᱠᱟᱫᱼᱟ, ᱮᱱᱦᱚᱸ ᱟᱵᱚᱣᱟᱜ ᱵᱟᱭ ᱥᱟᱠᱥᱮᱥ ᱟᱠᱟᱱᱟ᱾ ᱟᱵᱚᱣᱟᱜ ᱩᱭᱦᱟᱹᱨ ᱨᱮ, ᱢᱚᱱᱮ ᱨᱮ ᱢᱮᱱᱟᱜᱼᱟ ᱡᱮ ᱱᱚᱰᱮ ᱵᱚ ᱪᱟᱞᱟᱣ ᱞᱮᱠᱷᱟᱱ ᱫᱚ ᱟᱵᱚᱣᱟᱜ ᱥᱟᱠᱥᱮᱥᱚᱜᱼᱟ᱾ ᱚᱱᱟ ᱠᱷᱟᱹᱛᱤᱨ ᱛᱮ ᱩᱱᱟᱹᱜ ᱥᱟᱺᱜᱤᱧ ᱠᱷᱚᱱ ᱱᱚᱰᱮ ᱵᱚ ᱥᱮᱴᱮᱨ ᱟᱠᱟᱱᱟ᱾ ᱟᱨ ᱱᱤᱭᱟᱹ ᱠᱚ ᱢᱮᱱ ᱠᱟᱛᱮ ᱜᱮ ᱟᱹᱞᱤᱧ ᱦᱟᱸᱜ ᱱᱚᱰᱮ ᱞᱤᱧ ᱢᱩᱪᱟᱹᱫᱮᱜᱼᱟ᱾ ᱟᱨ ᱱᱩᱠᱤᱱ ᱜᱚᱢᱠᱮ ᱛᱟᱹᱠᱤᱱ ᱛᱤᱱᱟᱹᱜ ᱠᱤᱞᱳᱢᱤᱴᱟᱨ ᱜᱟᱱ ᱚᱱᱠᱟ ᱜᱟᱱ ᱦᱩᱭᱩᱜ ᱠᱟᱱᱟ ᱟᱹᱵᱤᱱᱟᱜ ᱚᱲᱟᱜ ᱠᱷᱚᱱ ᱱᱚᱰᱮ? ᱚᱱᱠᱟ ᱫᱚ ᱦᱩᱭᱩᱜᱼᱟ 140᱾ 140? 140᱾ 140 ᱛᱚ ᱮᱱᱠᱷᱟᱱ ᱟᱹᱰᱤ ᱡᱤᱞᱤᱧ ᱠᱷᱚᱱ ᱜᱮ? ᱟᱹᱰᱤ ᱡᱤᱞᱤᱧ ᱠᱷᱚᱱ ᱜᱮ᱾ 140 ᱦᱩᱭᱩᱜᱼᱟ᱾ ᱚᱠᱟ ᱥᱟᱭᱤᱰ ᱫᱷᱟᱨᱮ ᱨᱮ ᱯᱟᱲᱟᱜ ᱠᱟᱱᱟ ᱮᱱᱠᱷᱟᱱ ᱚᱱᱟ ᱫᱚ ᱟᱹᱵᱤᱱᱟᱜ ᱟᱹᱛᱩ ᱫᱤᱥᱚᱢ ᱫᱚ? ᱮᱠᱫᱚᱢ ᱞᱤᱧ ᱞᱟᱹᱭ ᱟᱹᱵᱤᱱ ᱠᱟᱱᱟ, ᱱᱚᱣᱟ ᱵᱚᱝᱜᱟᱞ ᱵᱚᱰᱟᱨ ᱪᱤᱪᱲᱟᱹ᱾ ᱟᱪᱪᱷᱟ, ᱢᱟᱱᱮ ᱵᱚᱝᱜᱟᱞ, ᱡᱟᱦᱟᱸ ᱯᱮᱠᱚ ᱦᱟᱴ ᱠᱚ ᱢᱮᱛᱟᱜᱼᱟ᱾ ᱵᱟᱝᱜᱟᱞ ᱢᱟᱱᱮ ᱳᱭᱮᱥᱴ ᱵᱮᱝᱜᱚᱞ ᱥᱩᱨ? ᱳᱭᱮᱥᱴ ᱵᱮᱝᱜᱚᱞ, ᱮᱠᱫᱚᱢ ᱳᱭᱮᱥᱴ ᱵᱮᱝᱜᱚᱞ᱾ ᱯᱩᱨᱟᱹ ᱳᱭᱮᱥᱴ ᱵᱮᱝᱜᱚᱞ᱾ ᱢᱟᱱᱮ ᱟᱯᱮ ᱠᱷᱚᱱ ᱫᱚ ᱵᱮᱝᱜᱚᱞ ᱫᱚ ᱯᱩᱨᱟᱹ ᱥᱩᱨ ᱜᱮᱭᱟ? 1 ᱠᱤᱞᱳᱢᱤᱴᱟᱨ ᱦᱚᱸ ᱵᱟᱭ ᱞᱟᱜᱟᱜᱼᱟ᱾ ᱟᱪᱪᱷᱟ᱾ ᱠᱩᱞᱦᱤ ᱜᱮ ᱥᱤᱢᱟᱹ᱾ ᱚ, ᱠᱩᱞᱦᱤ ᱜᱮ ᱥᱤᱢᱟᱹ᱾ ᱢᱟᱱᱮ ᱟᱹᱵᱤᱱᱟᱜ ᱟᱹᱛᱩ ᱟᱨ ᱡᱟᱦᱟᱸ ᱵᱮᱝᱜᱚᱞ ᱫᱚ ᱢᱟᱱᱮ ᱠᱩᱞᱦᱤ ᱜᱮ ᱥᱤᱢᱟᱹ᱾ ᱠᱩᱞᱦᱤ ᱜᱮ ᱥᱤᱢᱟᱹ᱾ ᱟᱪᱪᱷᱟ, ᱱᱚᱜᱼᱚ ᱱᱚᱝᱠᱟ ᱟᱹᱰᱤ ᱡᱤᱞᱤᱧ ᱠᱷᱚᱱ ᱠᱤᱱ ᱦᱮᱡ ᱟᱠᱟᱱᱟ, ᱠᱤᱱ ᱞᱟᱹᱭ ᱠᱮᱜᱼᱟ 140 ᱠᱤᱞᱳᱢᱤᱴᱟᱨ ᱦᱟᱸᱜ ᱠᱤᱱ ᱞᱟᱹᱭ ᱠᱮᱜᱼᱟ᱾ ᱦᱳᱭ᱾ ᱟᱹᱰᱤ ᱡᱤᱞᱤᱧ ᱠᱷᱚᱱ ᱱᱚᱜᱼᱚ ᱱᱚᱝᱠᱟ ᱩᱱᱠᱩ ᱦᱚᱸ ᱫᱩᱠ ᱡᱟᱞᱟ ᱛᱮᱜᱮ ᱱᱟᱦᱟᱜ ᱠᱤᱱ ᱦᱮᱡ ᱟᱠᱟᱱᱟ ᱱᱚᱰᱮ ᱯᱮᱥᱮᱱᱴ ᱱᱟᱦᱟᱜ᱾ ᱯᱮᱥᱮᱱᱴ ᱫᱚ ᱚᱠᱚᱭ? ᱛᱮᱧᱟᱝ ᱠᱟᱱ ᱛᱟᱹᱞᱤᱧᱟ᱾ ᱛᱮᱧᱟᱝ? ᱚᱲᱟᱜ ᱡᱷᱤᱡ ᱧᱚᱜ ᱠᱚᱯᱮ, ᱡᱷᱚᱲᱟ ᱚᱲᱟᱜ ᱚᱸᱰᱮ᱾ ᱱᱚᱝᱠᱟ ᱟᱡᱟᱨ ᱵᱮᱢᱟᱨ ᱜᱮ ᱪᱮ ᱱᱚᱝᱠᱟ ᱢᱟᱱᱮ ᱪᱮᱫ ᱠᱚ? ᱟᱫᱚ ᱟᱭᱳ ᱢᱟᱭ ᱢᱮᱱ ᱟᱠᱟᱫ, ᱱᱚᱣᱟ ᱢᱟ ᱟᱡᱟᱨ ᱵᱮᱢᱟᱨ ᱫᱚ ᱵᱟᱝ ᱠᱟᱱᱟ, ᱱᱚᱣᱟ ᱫᱚ ᱢᱟᱹᱱᱢᱤ ᱵᱮᱢᱟᱨ ᱠᱟᱱᱟ, ᱚᱱᱟ ᱠᱷᱟᱹᱛᱤᱨ ᱛᱮ ᱦᱮᱡ ᱦᱩᱭ ᱟᱠᱟᱱᱟ᱾ ᱟᱨ ᱚᱱᱟ ᱢᱟᱲᱟᱝ ᱨᱮ ᱟᱹᱰᱤ ᱢᱟᱨᱟᱝ ᱢᱟᱨᱟᱝ ᱰᱟᱠᱛᱚᱨ ᱠᱚ ᱥᱟᱞᱟᱜ ᱦᱚᱸ ᱥᱚᱢᱯᱚᱨᱠᱚ ᱠᱟᱛᱮ ᱥᱤᱴᱤ ᱥᱠᱮᱱ, ᱯᱷᱤᱴᱤ ᱥᱠᱮᱱ ᱟᱹᱰᱤ ᱠᱤᱪᱷᱩ ᱦᱩᱭ ᱟᱠᱟᱱᱟ᱾ ᱟᱪᱪᱷᱟ᱾ ᱮᱱᱦᱚᱸ ᱱᱩᱭᱟᱜ ᱵᱚᱦᱚᱜ ᱦᱟᱹᱥᱩ ᱜᱮ ᱛᱟᱭ ᱱᱚᱨᱢᱟᱞ ᱵᱟᱹᱱᱩᱜ ᱛᱟᱭᱟ ᱛᱮᱦᱮᱧ ᱫᱷᱟᱹᱵᱤᱡ᱾ ᱟᱪᱪᱷᱟ, ᱢᱟᱱᱮ ᱵᱚᱦᱚᱜ ᱦᱟᱹᱥᱩ ᱜᱮ ᱱᱟᱦᱟᱜ ᱩᱱᱤᱭᱟᱜ ᱫᱚ ᱮᱠᱫᱚᱢ, ᱮᱠᱫᱚᱢ᱾ 6-7 ᱵᱟᱡᱮ ᱵᱚᱦᱚᱜ ᱦᱟᱹᱥᱩ ᱠᱟᱛᱮ ᱵᱟᱭ ᱪᱟᱵᱟᱜ ᱠᱟᱱᱟ᱾ ᱵᱟᱭ ᱪᱟᱵᱟᱜ ᱠᱟᱱᱟ᱾ ᱩᱱ ᱦᱤᱞᱳᱜ ᱟᱭᱳ ᱴᱷᱮᱱ ᱞᱤᱧ ᱟᱹᱜᱩ ᱞᱮᱫᱮᱭᱟ᱾ ᱟᱭᱳ ᱛᱩᱱᱩᱢ ᱵᱟᱲᱟ ᱠᱟᱛᱮ ᱪᱟᱵᱟ ᱞᱮᱱ ᱛᱟᱭᱟ᱾ ᱟᱨᱚ ᱚᱲᱟᱜ ᱨᱮ 6-7 ᱵᱟᱡᱮ ᱠᱷᱚᱱ ᱜᱮ ᱟᱨ 12-1 ᱵᱟᱡᱮ ᱦᱟᱹᱵᱤᱡ ᱜᱮ ᱦᱟᱹᱥᱩᱭᱟ, ᱟᱫᱚ ᱵᱟᱭ ᱦᱟᱹᱥᱩᱭᱟ᱾ ᱟᱪᱪᱷᱟ᱾ ᱛᱚ ᱱᱤᱛᱚᱜ ᱫᱚ ᱢᱟᱲᱟᱝ ᱚᱯᱮᱠᱷᱟ ᱫᱚ ᱵᱚᱦᱚᱜ ᱦᱟᱹᱥᱩ ᱫᱚ ᱱᱟᱜ ᱪᱟᱵᱟ ᱟᱠᱟᱱᱟ? ᱦᱳᱭ, ᱩᱱᱟᱹᱜ ᱩᱛᱟᱹᱨ ᱫᱚ ᱦᱟᱸᱜ ᱟᱹᱣᱨᱤ ᱤᱭᱟᱹᱜᱼᱟ᱾ ᱟᱫᱚ ᱟᱭᱳ ᱦᱚᱸᱭ ᱢᱮᱱ ᱟᱠᱟᱫ ᱢᱤᱫ ᱫᱷᱟᱣ ᱛᱮᱫᱚ ᱵᱟᱹᱧ ᱪᱟᱵᱟ ᱟᱠᱟᱫ ᱛᱟᱭᱟ᱾ ᱟᱨ ᱞᱟᱹᱭᱮᱫ ᱛᱮᱦᱮᱧ ᱫᱚ ᱤᱧ ᱨᱮᱱ ᱚᱱᱠᱟ ᱤᱭᱟᱹ ᱦᱚᱸ ᱵᱟᱠᱚ ᱦᱮᱡ ᱟᱠᱟᱱᱟ, ᱟᱨ ᱚᱱᱟ ᱤᱫᱤ ᱠᱟᱛᱮ ᱞᱟᱹᱭᱮᱫ ᱯᱨᱟᱭᱵᱷᱮᱴ ᱞᱮᱠᱟ ᱜᱮ ᱦᱟᱸᱜ ᱛᱮᱦᱮᱧ ᱫᱚ ᱠᱟᱹᱴᱤᱡ ᱤᱧ ᱛᱩᱱᱩᱢ ᱵᱟᱲᱟᱭ ᱠᱟᱱᱟ᱾ ᱟᱨ ᱟᱪᱪᱷᱟ᱾ ᱦᱤᱡᱩᱜ ᱛᱟᱵᱚᱱ ᱯᱮ ᱱᱚᱝᱠᱟ ᱜᱮ, ᱟᱵᱚᱣᱟᱜ ᱡᱟᱦᱟᱸ ᱛᱤᱱᱟᱹᱜ ᱤᱧ ᱨᱮᱱ ᱪᱮᱞᱟ ᱠᱚᱠᱚ ᱦᱤᱡᱩᱜᱼᱟ, ᱩᱱ ᱡᱚᱦᱚᱜ ᱫᱚ ᱡᱚᱛᱚ ᱦᱚᱲ ᱛᱮᱵᱚ ᱥᱟᱸᱜᱮᱭᱟ᱾ ᱟᱪᱪᱷᱟ, ᱛᱚ ᱛᱮᱦᱮᱧ ᱥᱟᱞᱟᱜ ᱫᱚ ᱵᱟᱨ ᱫᱷᱟᱣ ᱱᱟᱜ ᱯᱟᱞᱮᱱ ᱛᱮᱦᱮᱧ ᱥᱟᱞᱟᱜ ᱫᱚ ᱦᱟᱸᱜ ᱵᱟᱨᱥᱤᱧ, ᱟᱫᱚ ᱦᱚᱸᱜᱼᱚᱭ ᱱᱤᱛᱚᱜ ᱣᱮᱴᱤᱝ ᱨᱮᱜᱮ ᱢᱮᱱᱟᱜ ᱞᱤᱧᱟ, ᱞᱟᱭᱤᱱ ᱫᱚ ᱟᱹᱣᱨᱤ ᱞᱤᱧ ᱧᱟᱢᱟ᱾ ᱟᱪᱪᱷᱟ᱾ ᱮᱱᱦᱚᱸ ᱢᱮᱱᱟᱜ ᱵᱚᱱ ᱜᱮᱭᱟ ᱡᱟᱨᱢᱟᱜ ᱛᱟᱨᱢᱟᱜ᱾ ᱦᱳᱭ, ᱦᱳᱭ, ᱢᱮᱱᱟᱜ ᱟᱠᱟᱫ ᱵᱚᱱ ᱜᱮᱭᱟ᱾ ᱟᱹᱰᱤ ᱜᱟᱱ ᱜᱮ ᱱᱟᱜ ᱠᱚ ᱟᱹᱜᱩ ᱟᱠᱟᱫ ᱠᱚᱣᱟ ᱯᱮᱥᱮᱱᱴ ᱠᱚ ᱱᱚᱰᱮ, ᱦᱳᱭ᱾ ᱡᱟᱦᱟᱸ ᱛᱤᱱᱟᱹᱜ ᱜᱮ ᱱᱟᱜ ᱟᱡᱟᱨ ᱵᱤᱢᱟᱨ ᱟᱠᱟᱱᱟ ᱠᱚ ᱫᱤᱥᱚᱢ ᱦᱚᱲ ᱠᱚ ᱡᱚᱛᱚ ᱜᱮ᱾ ᱫᱤᱥᱚᱢ ᱦᱚᱲ ᱠᱚ ᱟᱨ ᱱᱚᱰᱮ ᱠᱷᱚᱱ ᱡᱚᱛᱚ ᱜᱮ ᱵᱮᱥ ᱠᱟᱛᱮ ᱵᱚ ᱪᱟᱞᱟᱜ ᱢᱟ, ᱟᱹᱞᱤᱧᱟᱜ ᱟᱥᱟ ᱱᱤᱭᱟᱹ ᱢᱮᱱᱟᱜᱼᱟ᱾ ᱦᱳᱭ, ᱦᱳᱭ᱾ ᱟᱨ ᱱᱚᱝᱠᱟ ᱜᱮ ᱟᱨᱚ ᱵᱚᱱ ᱦᱮᱡ ᱥᱮᱴᱮᱨᱚᱜ ᱢᱟ, ᱜᱩᱨᱩ ᱟᱭᱳᱣᱟᱜ ᱫᱟᱲᱮ ᱛᱮ ᱟᱵᱚ ᱵᱚᱱ ᱱᱟᱯᱟᱭᱚᱜ ᱢᱟ᱾ ᱱᱤᱭᱟᱹ ᱠᱚ ᱢᱮᱱ ᱠᱟᱛᱮ ᱜᱮ ᱟᱹᱞᱤᱧ ᱱᱚᱰᱮ ᱜᱮᱞᱤᱧ ᱢᱩᱪᱟᱹᱫᱮᱜᱼᱟ᱾ ᱴᱷᱤᱠ ᱜᱮᱭᱟ, ᱱᱚᱜᱼᱚ ᱱᱚᱝᱠᱟ ᱟᱹᱰᱤ ᱱᱟᱯᱟᱭ ᱠᱟᱛᱷᱟ ᱜᱮᱠᱤᱱ ᱞᱟᱹᱭ ᱠᱮᱜᱼᱟ ᱱᱩᱠᱤᱱ ᱫᱟᱫᱟ ᱛᱟᱹᱠᱤᱱ, ᱟᱹᱰᱤ ᱡᱤᱞᱤᱧ ᱠᱷᱚᱱ ᱜᱮ ᱱᱚᱜᱼᱚ ᱱᱚᱝᱠᱟᱱᱟᱜ ᱠᱤᱱ ᱦᱮᱡ ᱟᱠᱟᱱᱟ᱾ ᱡᱟᱦᱟᱸ ᱢᱤᱫᱴᱟᱝ ᱱᱤᱛᱚᱜ ᱦᱚᱸᱵᱚ ᱧᱮᱞᱮᱫ ᱜᱮᱭᱟ, ᱟᱹᱰᱤ ᱜᱟᱱ ᱦᱚᱲ ᱜᱮ ᱵᱚᱦᱚᱜ ᱠᱚ ᱦᱟᱹᱥᱩᱭᱮᱫ ᱵᱚᱱᱟ, ᱚᱠᱚᱭ ᱪᱚᱝ ᱚᱠᱟ ᱥᱟᱦᱟ ᱠᱚᱪᱚᱝ ᱦᱟᱹᱥᱩᱭᱮᱫ ᱵᱚᱱᱟ, ᱵᱟᱭ ᱪᱟᱵᱟᱜ ᱠᱟᱱᱟ᱾ ᱛᱚ ᱱᱩᱠᱤᱱ ᱡᱟᱦᱟᱸ ᱛᱮᱧᱟᱝ ᱦᱚᱲ ᱱᱟᱜ ᱠᱤᱱ ᱟᱹᱜᱩ ᱞᱮᱫᱮᱭᱟ, ᱩᱱᱤ ᱱᱤᱛᱚᱜ ᱫᱚ ᱱᱟᱜ ᱴᱷᱤᱠ ᱧᱚᱜ ᱟᱠᱟᱱᱟ᱾ ᱛᱚ ᱛᱟᱞᱟᱨᱮ ᱛᱟᱞᱟᱨᱮ ᱱᱟᱜ ᱚᱱᱟ ᱦᱟᱹᱥᱩ ᱛᱟᱦᱮᱸ ᱧᱚᱜᱚᱜ ᱠᱟᱱ ᱜᱮᱭᱟ᱾ ᱛᱚ ᱡᱟᱦᱟᱸ ᱛᱤᱱᱟᱹᱜ ᱫᱤᱱ ᱱᱟᱜ ᱢᱮᱱ ᱟᱠᱟᱫ ᱠᱤᱱᱟ ᱜᱩᱨᱩ ᱟᱭᱳ, ᱤᱱᱟᱹᱜ ᱫᱤᱱ ᱱᱟᱜ ᱟᱹᱣᱨᱤ ᱯᱩᱨᱩᱱᱚᱜ ᱤᱫᱤ ᱛᱮ ᱱᱤᱛᱚᱜ ᱱᱟᱜ ᱱᱟᱥᱮ ᱱᱟᱥᱮ ᱢᱮᱱᱟᱜ ᱧᱚᱜ ᱟᱠᱟᱫ ᱜᱮᱭᱟ᱾ ᱢᱮᱱᱟᱜ ᱜᱮᱭᱟ᱾ ᱦᱳᱭ, ᱦᱳᱭ᱾ ᱛᱚ ᱚᱱᱟ ᱱᱟᱜ ᱦᱩᱭ ᱫᱟᱲᱮᱭᱟᱜᱼᱟ, ᱡᱟᱦᱟᱸ ᱛᱤᱱᱟᱹᱜ ᱫᱤᱱ ᱱᱟᱜ ᱮ ᱢᱮᱱ ᱟᱠᱟᱫ ᱠᱤᱱᱟ, ᱤᱱᱟᱹ ᱯᱩᱨᱟᱹᱣ ᱛᱮᱫᱚ ᱦᱩᱭ ᱫᱟᱲᱮᱭᱟᱜᱼᱟ ᱱᱟᱜ ᱪᱟᱵᱟᱜ ᱜᱮᱪᱚᱝ᱾ ᱟᱨ ᱡᱚᱠᱷᱚᱱ ᱟᱭᱳ ᱠᱷᱩᱫ ᱟᱡ ᱮ ᱢᱮᱱ ᱟᱠᱟᱫ ᱜᱮᱭᱟ, ᱡᱟᱦᱟᱸ ᱛᱤᱱᱟᱹᱜ ᱠᱚ ᱦᱤᱡᱩᱜᱼᱟ, ᱡᱚᱛᱚ ᱦᱚᱲ ᱜᱮ ᱱᱟᱜ ᱤᱧ ᱵᱮᱥᱮᱫ ᱠᱚᱣᱟ ᱢᱮᱱᱛᱮ᱾ ᱦᱳᱭ, ᱴᱷᱤᱠ ᱜᱮᱭᱟ, ᱱᱚᱜᱼᱚ ᱱᱚᱝᱠᱟ ᱟᱹᱰᱤ ᱟᱭᱢᱟ ᱥᱟᱨᱦᱟᱣ᱾ ᱚᱱᱟ ᱴᱳᱠᱮᱱ ᱵᱟᱨᱮ ᱛᱮᱜᱮ ᱱᱤᱱᱟᱹᱜ ᱵᱟᱡᱮ ᱵᱷᱳᱨ ᱱᱟᱜ ᱧᱟᱢᱚᱜᱼᱟ, ᱚᱱᱟ ᱥᱮᱛᱟᱜ ᱫᱤᱱ ᱛᱟᱦᱮᱱᱟ, ᱮᱱᱦᱚᱸ ᱩᱱᱤ ᱵᱟᱭ ᱪᱟᱵᱟ ᱪᱟᱵᱟ᱾ ᱫᱟᱲᱮᱭᱟᱜ ᱠᱟᱱ ᱜᱮᱭᱟ ᱯᱮ, ᱱᱤᱛᱚᱜ ᱚᱠᱛᱚ ᱱᱤᱛᱚᱜ 2:30ᱴᱟ ᱦᱩᱭᱩᱜ ᱠᱟᱱ ᱜᱮᱭᱟ᱾ ᱱᱤᱛᱚᱜ ᱫᱷᱟᱹᱵᱤᱡ ᱛᱮ ᱥᱮᱱ ᱟᱠᱟᱱᱟ 30-32 ᱴᱤ ᱜᱮ ᱥᱮᱱ ᱟᱠᱟᱱᱟ ᱥᱤᱨᱤᱭᱟᱞ, ᱟᱨᱦᱚᱸ ᱢᱮᱱᱟᱜ ᱟᱠᱟᱫ ᱠᱚᱜᱮᱭᱟ ᱴᱳᱴᱟᱞ 300-400 ᱴᱤ᱾ ᱛᱚ ᱛᱤᱨᱮ ᱠᱚᱢᱯᱞᱤᱴᱚᱜᱼᱟ, ᱟᱹᱰᱤ ᱫᱩᱠ ᱵᱩᱡᱷᱟᱹᱜ ᱠᱟᱱᱟ᱾ ᱱᱚᱣᱟ ᱠᱚᱨᱮ ᱢᱮᱱᱟᱜ ᱟᱠᱟᱫ ᱠᱚᱜᱮᱭᱟ ᱚᱱᱠᱟ ᱜᱮ, ᱧᱮᱞ ᱧᱚᱜ ᱠᱚᱯᱮ, ᱱᱚᱣᱟ ᱠᱚᱨᱮ ᱠᱚ ᱫᱩᱲᱩᱵ ᱟᱠᱟᱱᱟ᱾ ᱮᱱᱟᱝ ᱨᱮ᱾ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱᱟᱹᱧ, ᱡᱟᱦᱟᱸ ᱱᱚᱰᱮ ᱵᱚ ᱦᱮᱡ ᱥᱮᱴᱮᱨ ᱞᱮᱱᱟ ᱜᱚᱢᱤᱛᱯᱩᱨ, ᱱᱚᱰᱮ ᱡᱟᱦᱟᱸ ᱛᱟᱵᱚᱱ ᱜᱩᱨᱩ ᱟᱭᱳ ᱟᱹᱰᱤ ᱥᱚᱠᱛᱚᱭ ᱵᱷᱟᱭᱨᱟᱞ ᱞᱮᱱᱟ, ᱛᱚ ᱟᱡᱟᱜ ᱚᱲᱟᱜ ᱵᱚ ᱦᱮᱡ ᱥᱮᱴᱮᱨ ᱞᱮᱱ ᱜᱮᱭᱟ᱾ ᱱᱚᱜᱼᱚᱭ ᱱᱚᱝᱠᱟ ᱟᱹᱰᱤ ᱥᱚᱠᱛᱚ ᱜᱮ ᱵᱷᱤᱲ ᱧᱮᱞ ᱠᱮᱫ ᱜᱮᱭᱟ ᱯᱮ, ᱜᱚᱴᱟ ᱦᱚᱨ ᱫᱷᱟᱨᱮ ᱠᱚᱛᱮ ᱜᱟᱹᱰᱤ ᱢᱚᱴᱚᱨ ᱠᱚ ᱯᱩᱨᱟᱹ ᱠᱚ ᱛᱤᱸᱜᱩ ᱟᱠᱟᱫ, ᱟᱹᱰᱤ ᱥᱚᱠᱛᱚ ᱠᱚ ᱦᱮᱡ ᱟᱠᱟᱱᱟ᱾ ᱚᱱᱟ ᱥᱟᱶᱛᱮ ᱡᱟᱦᱟᱸ ᱱᱚᱰᱮ ᱠᱩᱞᱦᱤ ᱢᱮᱱᱟᱜ ᱟᱠᱟᱫ, ᱱᱚᱰᱮ ᱠᱩᱞᱦᱤ ᱱᱚᱣᱟ ᱠᱚᱨᱮ ᱦᱚᱸ ᱜᱟᱹᱰᱤ ᱢᱚᱴᱚᱨ ᱠᱚᱛᱮ ᱟᱹᱰᱤ ᱥᱚᱠᱛᱚ ᱠᱚ ᱦᱮᱡ ᱟᱠᱟᱱᱟ᱾ ᱦᱟᱱᱛᱮ ᱠᱩᱞᱦᱤ ᱦᱟᱱᱛᱮ ᱠᱚᱦᱚᱸ ᱜᱚᱴᱟ ᱜᱮ, ᱚᱱᱛᱮ ᱫᱚ ᱱᱟᱦᱟᱜ ᱵᱟᱹᱧ ᱫᱮᱠᱷᱟᱣᱟᱫ ᱵᱚᱱ ᱜᱮᱭᱟ᱾ ᱟᱨ ᱱᱚᱜᱼᱚ ᱱᱚᱝᱠᱟ ᱵᱚᱸᱜᱟ ᱵᱩᱨᱩ ᱠᱚᱫᱚ ᱯᱩᱨᱟᱹ ᱪᱟᱹᱞᱩ ᱟᱠᱟᱱᱟ, ᱚᱲᱟᱜ ᱠᱚᱨᱮ ᱦᱚᱸ ᱵᱟᱠᱚ ᱥᱟᱦᱚᱵ ᱠᱟᱱᱟ, ᱯᱩᱨᱟᱹ ᱠᱚ ᱯᱮᱨᱮᱡ ᱟᱠᱟᱱᱟ᱾ ᱡᱟᱦᱟᱸ ᱛᱤᱱᱟᱹᱜ ᱜᱮ ᱟᱡᱟᱨ ᱵᱮᱢᱟᱨ ᱟᱠᱟᱱᱟ ᱠᱚ, ᱦᱩᱭ ᱫᱟᱲᱮᱭᱟᱜᱼᱟ ᱦᱤᱥᱟᱹ ᱥᱩᱭᱟᱹ ᱠᱚᱛᱮ, ᱟᱨ ᱵᱟᱝ ᱱᱟᱜ ᱡᱟᱦᱟᱸ ᱫᱚᱥ ᱠᱚᱛᱮ, ᱚᱱᱟ ᱠᱚᱦᱚᱸ ᱵᱟᱵᱚ ᱢᱮᱱ ᱠᱮ ᱠᱟᱱᱟ᱾ ᱦᱮᱸ ᱥᱮ, ᱛᱚ ᱟᱹᱰᱤᱜᱟᱱ ᱠᱚ ᱦᱮᱡ ᱟᱠᱟᱱᱟ ᱱᱚᱰᱮ ᱯᱮᱥᱮᱱᱴ ᱠᱚᱫᱚ᱾ ᱱᱚᱜᱼᱚ ᱱᱚᱝᱠᱟ ᱟᱹᱰᱤᱜᱟᱱ ᱜᱮ ᱫᱤᱥᱚᱢ ᱦᱚᱲ ᱠᱚᱫᱚ ᱱᱚᱜᱼᱚ ᱱᱚᱝᱠᱟ ᱟᱹᱰᱤ ᱱᱟᱯᱟᱭ ᱜᱮ ᱪᱟᱹᱞᱩ ᱟᱠᱟᱱᱟ᱾ ᱟᱨ ᱫᱩᱠ ᱫᱚ ᱱᱚᱣᱟ ᱵᱩᱡᱷᱟᱹᱜ ᱠᱟᱱᱟ, ᱱᱤᱛᱚᱜ ᱫᱷᱟᱹᱵᱤᱡ ᱛᱮ ᱚᱠᱛᱚ 3ᱴᱟ ᱦᱩᱭᱩᱜ ᱠᱟᱱ ᱜᱮᱭᱟ, ᱟᱵᱚ ᱦᱚᱸ ᱢᱮᱱᱟᱜ ᱟᱠᱟᱫ ᱵᱚᱱ ᱜᱮᱭᱟ ᱱᱤᱛᱚᱜ ᱫᱷᱟᱹᱵᱤᱡ ᱛᱮ᱾ ᱱᱤᱛᱚᱜ ᱫᱷᱟᱹᱵᱤᱡ ᱛᱮ 35ᱴᱤ ᱜᱟᱱ ᱜᱮ ᱥᱮᱱ ᱟᱠᱟᱱᱟ, ᱡᱟᱦᱟᱸ ᱥᱤᱨᱤᱭᱟᱞ ᱟᱠᱟᱫ ᱠᱚᱣᱟ ᱠᱚ, ᱥᱤᱨᱤᱭᱟᱞ ᱱᱚᱢᱵᱚᱨ ᱚᱱᱩᱥᱟᱨᱮ ᱴᱚᱠᱚᱱ ᱟᱠᱟᱫ ᱠᱚᱣᱟ ᱱᱟᱦᱟᱜ ᱠᱚ, ᱦᱮᱸ ᱥᱮ᱾ ᱛᱚ ᱚᱱᱠᱟ ᱫᱚ ᱟᱹᱰᱤ ᱜᱟᱱ ᱜᱮ ᱱᱟᱦᱟᱜ ᱵᱚ ᱠᱩᱞᱤ ᱵᱟᱲᱟ ᱧᱚᱜ ᱠᱮᱫ ᱠᱚᱜᱮᱭᱟ, ᱚᱠᱚᱭᱟᱜ ᱴᱚᱠᱚᱱ ᱪᱚᱝ 200, 200 ᱯᱞᱟᱥ, 300 ᱚᱱᱠᱟ ᱦᱚᱸ ᱢᱮᱱᱟᱜ ᱟᱠᱟᱫ ᱠᱚᱜᱮᱭᱟ, ᱟᱹᱰᱤ ᱡᱤᱞᱤᱧ ᱡᱤᱞᱤᱧ ᱫᱷᱟᱹᱵᱤᱡ ᱜᱮ᱾ ᱛᱚ ᱩᱱᱠᱩᱣᱟᱜ ᱛᱤᱱ ᱨᱮ ᱦᱩᱭᱩᱜᱼᱟ, ᱚᱱᱟ ᱠᱚᱜᱮ ᱱᱟᱦᱟᱜ ᱟᱹᱰᱤ ᱫᱩᱠ ᱢᱟ ᱵᱩᱡᱷᱟᱹᱜ ᱠᱟᱱ ᱜᱮᱭᱟ᱾ ᱪᱮᱫᱟᱜ ᱥᱮ ᱢᱤᱫ ᱫᱤᱱ ᱨᱮ ᱛᱤᱱᱟᱹᱜ ᱥᱚᱢᱵᱷᱚᱵᱚᱜᱼᱟ ᱵᱟᱭ ᱥᱚᱢᱵᱷᱚᱵᱚᱜᱼᱟ, ᱚᱱᱟ ᱢᱟ ᱱᱟᱦᱟᱜ ᱟᱵᱚ ᱵᱟᱵᱚ ᱞᱟᱹᱭ ᱠᱟᱱᱟ᱾ ᱱᱚᱜᱼᱚᱭ ᱱᱚᱝᱠᱟ ᱡᱟᱦᱟᱸ ᱦᱤᱥᱟᱹᱵ ᱵᱷᱤᱰᱤᱭᱳ ᱵᱷᱟᱭᱨᱟᱞ ᱟᱠᱟᱱᱟ, ᱚᱱᱠᱟ ᱜᱮ ᱵᱷᱤᱰᱤᱭᱳ ᱧᱮᱞ ᱠᱟᱛᱮ, ᱵᱟᱲᱟᱭ ᱠᱟᱛᱮ ᱱᱚᱜᱼᱚᱭ ᱱᱚᱝᱠᱟ ᱟᱹᱰᱤ ᱡᱤᱞᱤᱧ ᱡᱤᱞᱤᱧ ᱠᱷᱚᱱ ᱠᱚ ᱦᱮᱡ ᱟᱠᱟᱱᱟ᱾ ᱟᱵᱚ ᱵᱚ ᱠᱩᱞᱤ ᱵᱟᱲᱟ ᱧᱚᱜ ᱠᱚᱜᱮᱭᱟ, ᱚᱠᱚᱭ ᱪᱟᱱᱰᱤᱞ ᱥᱮᱫ ᱠᱷᱚᱱ, ᱚᱠᱚᱭ ᱦᱟᱱᱮ ᱳᱭᱮᱥᱴ ᱵᱮᱝᱜᱚᱞ ᱥᱟᱭᱤᱰ ᱥᱮᱫ ᱠᱷᱚᱱ, ᱚᱠᱚᱭ ᱦᱟᱱᱮ ᱨᱟᱭᱨᱚᱝᱯᱩᱨ, ᱡᱚᱥᱤᱯᱩᱨ, ᱟᱨ ᱵᱟᱝ ᱦᱟᱱᱛᱮ ᱦᱟᱱᱮ ᱵᱟᱫᱟᱢ ᱯᱟᱦᱟᱲ ᱥᱟᱭᱤᱰ ᱥᱮᱫ ᱠᱷᱚᱱ ᱦᱚᱸᱠᱚ ᱦᱮᱡ ᱥᱮᱴᱮᱨ ᱟᱠᱟᱱᱟ᱾ ᱱᱚᱜᱼᱚᱭ ᱱᱚᱝᱠᱟ ᱯᱮᱥᱮᱱᱴ ᱠᱚ ᱟᱹᱜᱩ ᱠᱟᱛᱮ ᱱᱚᱜᱼᱚᱭ ᱱᱚᱝᱠᱟ ᱟᱹᱰᱤ ᱫᱩᱠ ᱵᱩᱡᱷᱟᱹᱜ ᱠᱟᱱᱟ ᱱᱤᱛᱚᱜ ᱱᱚᱣᱟ ᱚᱵᱚᱥᱛᱷᱟ ᱨᱮ᱾ ᱱᱤᱛᱚᱜ ᱢᱟᱱᱮ ᱡᱟᱦᱟᱸ ᱛᱤᱱᱟᱹᱜ ᱱᱤᱛᱚᱜ ᱥᱞᱳ ᱫᱷᱟᱨᱟ ᱥᱮᱱᱚᱜ ᱠᱟᱱᱟ, ᱛᱚ ᱥᱤᱥᱴᱮᱢᱮᱴᱤᱠ ᱫᱷᱟᱨᱟ ᱡᱩᱫᱤ ᱠᱚᱨᱟᱣ ᱠᱷᱟᱱ ᱟᱹᱰᱤ ᱱᱟᱯᱟᱭᱚᱜᱼᱟ᱾ ᱡᱟᱦᱟᱸ ᱞᱮᱠᱟ ᱢᱤᱫ ᱫᱤᱱ ᱨᱮ ᱛᱤᱱᱟᱹᱜ ᱴᱤ ᱜᱟᱱ ᱯᱮᱥᱮᱱᱴᱟᱜ ᱦᱩᱭ ᱫᱟᱲᱮᱭᱟᱜᱼᱟ ᱴᱨᱤᱴᱢᱮᱱᱴ, ᱚᱱᱟᱜᱮ ᱟᱹᱰᱤ ᱱᱟᱯᱟᱭᱚᱜᱼᱟ᱾ ᱟᱨ ᱴᱳᱠᱚᱱ ᱦᱚᱸ, ᱦᱳᱭ, ᱢᱟᱱᱮ ᱴᱳᱠᱚᱱ ᱦᱚᱸ ᱚᱱᱟ ᱦᱤᱥᱟᱹᱵ ᱜᱮ ᱮᱢ ᱫᱚᱨᱠᱟᱨᱚᱜᱼᱟ, ᱢᱟᱱᱮ ᱢᱤᱫ ᱫᱤᱱ ᱨᱮ ᱛᱤᱱᱟᱹᱜ ᱦᱚᱲ ᱜᱟᱱ ᱥᱚᱢᱵᱷᱚᱵᱚᱜᱼᱟ, ᱦᱮᱸ ᱥᱮ᱾ ᱚᱱᱟ ᱠᱷᱟᱱ ᱫᱚ ᱟᱹᱰᱤ ᱱᱟᱯᱟᱭᱚᱜᱼᱟ, ᱦᱚᱲ ᱠᱚᱦᱚᱸ ᱵᱟᱠᱚ ᱚᱥᱩᱵᱤᱫᱷᱟᱜᱼᱟ, ᱵᱟᱠᱚ ᱦᱚᱭᱨᱟᱱᱚᱜᱼᱟ᱾ ᱱᱚᱜᱼᱚ ᱱᱚᱝᱠᱟ ᱟᱹᱰᱤ ᱡᱤᱞᱤᱧ ᱠᱷᱚᱱ ᱠᱚ ᱦᱮᱡ ᱥᱮᱴᱮᱨ ᱟᱠᱟᱱᱟ ᱜᱟᱹᱰᱤ ᱢᱚᱴᱚᱨ ᱨᱤᱡᱟᱨᱵᱷ ᱟᱛᱮ᱾ ᱱᱚᱜᱼᱚ ᱱᱚᱝᱠᱟ ᱟᱹᱰᱤ ᱫᱩᱠ ᱵᱩᱡᱷᱟᱹᱜ ᱠᱟᱱᱟ᱾ ᱟᱨ ᱱᱚᱜᱼᱚ ᱱᱚᱝᱠᱟ ᱟᱵᱚ ᱦᱚᱸ ᱜᱩᱨᱩ ᱟᱭᱳ ᱥᱟᱞᱟᱜ ᱱᱟᱦᱟᱜ ᱚᱱᱠᱟ ᱢᱟᱱᱮ ᱨᱚᱯᱚᱲ ᱠᱚ ᱵᱟᱭ ᱦᱩᱭ ᱫᱟᱲᱮᱭᱟᱫᱟ, ᱱᱚᱣᱟ ᱦᱚᱸ ᱟᱹᱰᱤ ᱫᱩᱠ ᱫᱷᱟᱨᱟ ᱜᱮ ᱱᱟᱦᱟᱜ ᱵᱩᱡᱷᱟᱹᱣᱮᱱᱟ᱾ ᱢᱟᱱᱮ ᱩᱱᱟᱹᱜ ᱥᱚᱠᱛᱚ ᱵᱷᱤᱲ ᱪᱮ, ᱢᱟᱱᱮ ᱟᱠᱚ ᱴᱨᱤᱴᱢᱮᱱᱴ ᱜᱮ ᱵᱟᱠᱚ ᱫᱟᱲᱮᱭᱟᱠᱚ ᱠᱟᱱ ᱜᱮᱭᱟ᱾ ᱡᱟᱦᱟᱸ ᱛᱤᱱᱟᱹᱜ ᱠᱚ ᱦᱤᱡᱩᱜ ᱠᱟᱱᱟ ᱠᱚ, ᱟᱨ ᱚᱸᱰᱮᱱᱟᱜ ᱠᱚ ᱟᱹᱜᱩ ᱟᱠᱟᱫ ᱠᱚᱣᱟ, ᱡᱟᱦᱟᱸ ᱛᱤᱱᱟᱹᱜ ᱜᱮ ᱟᱡᱟᱨ ᱟᱡᱟᱨ ᱵᱮᱢᱟᱨ ᱟᱠᱟᱱᱟ ᱠᱚ, ᱡᱟᱦᱟᱸ ᱛᱤᱱᱟᱹᱜ ᱜᱮ ᱫᱤᱥᱚᱢ ᱦᱚᱲ ᱠᱷᱚᱱᱟᱜ ᱱᱚᱰᱮ ᱱᱟᱜ ᱠᱚ ᱟᱹᱜᱩ ᱟᱠᱟᱫ ᱠᱚᱣᱟ, ᱩᱱᱠᱩ ᱴᱨᱤᱴᱢᱮᱱᱴ ᱜᱮ ᱵᱟᱠᱚ ᱫᱟᱲᱮᱭᱟᱠᱚ ᱠᱟᱱᱟ᱾ ᱟᱨ ᱟᱵᱚ ᱢᱟ ᱫᱩᱨ ᱠᱟᱛᱷᱟ, ᱟᱵᱚ ᱥᱟᱞᱟᱜ ᱨᱚᱯᱚᱲ ᱢᱟ ᱥᱚᱢᱚᱭ ᱜᱮ ᱴᱳᱴᱟᱞ ᱜᱮ ᱵᱟᱠᱚ ᱧᱟᱢ ᱫᱟᱲᱮᱭᱟᱜ ᱠᱟᱱᱟ᱾ ᱱᱚᱜᱼᱚᱭ ᱱᱚᱝᱠᱟ᱾ ᱛᱚ ᱴᱷᱤᱠ ᱜᱮᱭᱟ, ᱡᱟᱦᱟᱸ ᱛᱤᱱᱟᱹᱜ ᱜᱮ ᱱᱟᱜ ᱵᱚᱱ ᱧᱮᱞᱮᱜᱼᱟ ᱱᱚᱣᱟ ᱵᱷᱤᱰᱤᱭᱳ, ᱟᱯᱮ ᱦᱚᱸ ᱡᱩᱫᱤ ᱱᱚᱰᱮ ᱦᱮᱡ ᱨᱮᱱᱟᱜ ᱢᱮᱱᱟᱜ ᱟᱠᱟᱫ, ᱡᱟᱦᱟᱸ ᱛᱤᱱᱟᱹᱜ ᱜᱮ ᱟᱡᱟᱨ ᱵᱮᱢᱟᱨ ᱟᱠᱟᱱᱟ ᱵᱚ ᱠᱤᱝᱵᱟ ᱡᱟᱦᱟᱱᱟᱜ ᱤᱫᱤ ᱠᱟᱛᱮ ᱜᱮ ᱱᱟᱜ ᱯᱨᱚᱵᱞᱮᱢ ᱚᱥᱩᱵᱤᱫᱷᱟ ᱠᱚ ᱢᱮᱱᱟᱜ ᱟᱠᱟᱫ ᱵᱚ, ᱮᱱᱠᱷᱟᱱ ᱫᱚ ᱱᱤᱦᱟᱹᱛᱤ ᱩᱱᱤ ᱜᱩᱨᱩ ᱟᱭᱳ ᱥᱟᱞᱟᱜ ᱠᱚᱱᱴᱟᱠᱴ ᱡᱳᱜᱟᱡᱳᱜᱽ ᱠᱟᱛᱮ ᱜᱮ ᱦᱤᱡᱩᱜ ᱢᱟ᱾ ᱚᱱᱟ ᱵᱷᱤᱰᱤᱭᱳ ᱨᱮᱱᱟᱜ ᱟᱹᱠᱤᱱᱟᱜ ᱱᱚᱢᱵᱚᱨ ᱱᱟᱦᱟᱜ ᱚᱸᱰᱮ ᱱᱟᱦᱟᱜ ᱞᱤᱧ ᱮᱢ ᱠᱟᱜ ᱠᱟᱱᱟ᱾ ᱟᱯᱮ ᱚᱱᱟ ᱱᱚᱢᱵᱚᱨ ᱨᱮ ᱯᱷᱳᱱ ᱠᱟᱛᱮ ᱱᱤᱦᱟᱹᱛᱤ ᱯᱮ ᱥᱮᱴᱮᱨᱚᱜᱼᱟ, ᱟᱨ ᱵᱟᱠᱷᱟᱱ ᱱᱚᱜᱼᱚ ᱱᱚᱝᱠᱟ ᱦᱟᱭᱨᱟᱱᱚᱜᱼᱟ ᱯᱮ᱾ ᱟᱨ ᱡᱟᱦᱟᱸ ᱱᱚᱣᱟ ᱵᱚᱸᱜᱟ ᱵᱩᱨᱩ ᱠᱚ ᱛᱩᱱᱩᱢ ᱠᱚ, ᱱᱚᱣᱟ ᱫᱚ ᱵᱟᱨ ᱫᱚ ᱚᱱᱠᱟ ᱫᱚ 3 ᱫᱤᱱ ᱜᱮ ᱱᱟᱦᱟᱜ ᱢᱮᱱᱟᱜ ᱟᱠᱟᱫᱼᱟ᱾ ᱤᱱᱟᱹ ᱱᱚᱣᱟ 3 ᱫᱤᱱ ᱜᱮ ᱱᱟᱦᱟᱜ ᱚᱱᱠᱟ ᱫᱚ ᱱᱟᱦᱟᱜ ᱨᱟᱱ ᱢᱩᱨᱜᱟᱹᱱᱮᱫ ᱠᱚᱣᱟ᱾ ᱛᱮᱦᱮᱧ ᱫᱚ ᱱᱟᱦᱟᱜ ᱡᱟᱦᱟᱸ ᱵᱩᱫᱷᱵᱟᱨ ᱠᱟᱱᱟ, ᱟᱨ ᱥᱚᱱᱤᱵᱟᱨ ᱟᱨ ᱨᱚᱵᱤᱵᱟᱨ, ᱱᱚᱣᱟ 3 ᱫᱤᱱ ᱜᱮ ᱱᱟᱦᱟᱜ ᱚᱱᱠᱟ ᱫᱚ ᱱᱟᱦᱟᱜ ᱨᱟᱱ ᱢᱩᱨᱜᱟᱹᱱᱮᱫ ᱠᱚᱣᱟ ᱱᱟᱦᱟᱜ᱾ ᱚᱱᱟ ᱠᱚᱦᱚᱸ ᱱᱟᱦᱟᱜ ᱮ ᱞᱟᱹᱭ ᱟᱠᱟᱫ ᱜᱮᱭᱟ ᱩᱱᱫᱤᱱᱟᱜ ᱵᱷᱤᱰᱤᱭᱳ ᱠᱚᱨᱮ ᱦᱚᱸ, ᱦᱮᱸ ᱥᱮ᱾ ᱟᱨ ᱱᱚᱜᱼᱚ ᱱᱚᱝᱠᱟ ᱱᱟᱦᱟᱜ ᱠᱚ ᱞᱟᱹᱭ ᱵᱟᱲᱟ ᱠᱮᱫ ᱜᱮᱭᱟ, ᱡᱟᱦᱟᱸ ᱛᱤᱱᱟᱹᱜ ᱱᱚᱰᱮ ᱱᱟᱦᱟᱜ ᱠᱚ ᱦᱮᱡ ᱥᱮᱴᱮᱨ ᱟᱠᱟᱱᱟ, ᱱᱩᱠᱩ ᱫᱤᱥᱚᱢ ᱯᱮᱲᱟ ᱠᱚ ᱱᱟᱦᱟᱜ ᱱᱚᱜᱼᱚ ᱱᱚᱝᱠᱟ ᱠᱩᱞᱤ ᱵᱟᱲᱟ ᱧᱚᱜ ᱠᱮᱫ ᱜᱮᱭᱟ᱾ ᱟᱨ ᱱᱚᱝᱠᱟ ᱟᱵᱚ ᱱᱤᱛᱚᱜ ᱫᱷᱟᱹᱵᱤᱡ ᱛᱮ ᱢᱮᱱᱟᱜ ᱟᱠᱟᱫ ᱵᱚᱱ ᱜᱮᱭᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱵᱟᱹᱲᱛᱤ ᱠᱷᱚᱱ ᱵᱟᱹᱲᱛᱤ ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱱᱟᱦᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ ᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱱᱚᱝᱠᱟ ᱜᱮ ᱟᱨᱦᱚᱸ ᱱᱟᱦᱟᱜ ᱦᱤᱡᱩᱜ ᱞᱟᱹᱜᱤᱫ ᱱᱟᱦᱟᱜ ᱞᱤᱧ ᱪᱮᱥᱴᱟᱭᱟ ᱟᱹᱠᱤᱱ ᱥᱟᱞᱟᱜ ᱜᱟᱯᱟᱞᱢᱟᱨᱟᱣ ᱞᱟᱹᱜᱤᱫ ᱱᱟᱦᱟᱜ᱾ ᱛᱮᱦᱮᱧ ᱢᱟ ᱱᱟᱦᱟᱜ ᱵᱟᱭ ᱜᱟᱱ ᱞᱟᱝ ᱜᱮᱭᱟ ᱜᱟᱯᱟᱞᱢᱟᱨᱟᱣ ᱠᱚᱦᱚᱸ ᱱᱟᱯᱟᱭ ᱫᱷᱟᱨᱟ ᱚᱠᱟ ᱞᱮᱠᱟ ᱥᱤᱥᱴᱮᱢᱮᱴᱤᱠ ᱛᱮ ᱠᱚᱨᱟᱣ ᱠᱷᱟᱱ ᱟᱹᱰᱤ ᱱᱟᱯᱟᱭᱚᱜᱼᱟ, ᱦᱚᱲ ᱠᱚᱦᱚᱸ ᱠᱚ ᱥᱩᱵᱤᱫᱷᱟ ᱟᱠᱚ, ᱵᱟᱠᱚ ᱦᱚᱭᱨᱟᱱᱚᱜᱼᱟ᱾ ᱱᱚᱜᱼᱚ ᱱᱚᱝᱠᱟ ᱟᱹᱰᱤ ᱡᱤᱞᱤᱧ ᱡᱤᱞᱤᱧ ᱠᱷᱚᱱ ᱠᱚ ᱦᱤᱡᱩᱜ ᱠᱟᱱ ᱜᱮᱭᱟ᱾ ᱟᱯᱮ ᱠᱚᱦᱚᱸ ᱱᱟᱦᱟᱜ ᱯᱮ ᱧᱮᱞ ᱠᱮᱫ ᱜᱮᱭᱟ, ᱱᱤᱛᱚᱜ ᱫᱷᱟᱹᱵᱤᱡ ᱛᱮ ᱟᱹᱰᱤ ᱠᱚᱢ ᱜᱮ ᱥᱤᱨᱤᱭᱟᱞ ᱥᱮᱱ ᱟᱠᱟᱱ ᱜᱮᱭᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾